ᱦᱮᱸ ᱠᱟᱠᱟ, ᱥᱮᱛᱟᱜ ᱥᱟᱹᱜᱩᱱ, ᱥᱟᱹᱨᱤ ᱫᱷᱚᱨᱚᱢ, ᱥᱟᱹᱨᱤ ᱢᱟᱱᱚᱛ ᱡᱚᱦᱟᱨ᱾ ᱦᱳᱭ, ᱦᱳᱭ᱾ ᱟᱨ ᱪᱮᱫ ᱞᱮᱠᱟ ᱦᱮᱱᱟᱢᱟ, ᱱᱟᱯᱟᱭ ᱜᱮᱛᱚ? ᱦᱮᱸ, ᱱᱟᱯᱟᱭ ᱜᱮ᱾ ᱦᱮᱸ ᱛᱚ᱾ ᱤᱧ ᱠᱟᱹᱴᱤᱡ ᱜᱟᱞᱢᱟᱨᱟᱣ ᱤᱧ ᱢᱮᱱᱮᱫ ᱛᱟᱦᱮᱸᱫ, ᱥᱟᱹᱨᱤ ᱫᱷᱚᱨᱚᱢ ᱠᱚᱲᱟ ᱠᱟᱱ ᱜᱤᱭᱟᱹᱧ᱾ ᱤᱧ ᱫᱚ ᱞᱟᱦᱟ ᱛᱮᱦᱚᱧ ᱯᱷᱳᱱ ᱵᱟᱲᱟ ᱟᱠᱟᱫ ᱢᱮᱭᱟ ᱚᱵᱚᱥᱥᱚ᱾ ᱧᱩᱛᱩᱢ ᱠᱟᱹᱴᱤᱡ ᱞᱟᱹᱭ ᱢᱮ, ᱵᱟᱹᱧ ᱫᱤᱥᱟᱹ ᱫᱟᱲᱮᱭᱟᱛᱟᱢ ᱠᱟᱱᱟ ᱟᱲᱟᱝ᱾ ᱟᱪᱪᱷᱟ, ᱟᱪᱪᱷᱟ, ᱟᱪᱪᱷᱟ᱾ ᱧᱩᱛᱩᱢ ᱫᱚ ᱢᱚᱧᱡᱩᱲᱟ ᱦᱮᱢᱵᱨᱚᱢ᱾ ᱚ, ᱟᱪᱪᱷᱟ ᱠᱚ ᱧᱩᱛᱩᱢ ᱠᱟᱜ ᱢᱮᱭᱟ᱾ ᱦᱮᱸ, ᱪᱮᱫᱟᱜ, ᱪᱤᱠᱟᱹᱛᱤᱧ ᱢᱮᱱᱟ ᱚᱱᱟ ᱫᱚ? ᱜᱚ ᱵᱟᱵᱟᱣᱟᱜ ᱤᱭᱟᱹ ᱛᱚ, ᱠᱩᱥᱤ ᱛᱚ᱾ ᱦᱮᱸ, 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 ᱦᱮᱸ᱾ ᱟᱨ ᱢᱟᱹᱭ ᱵᱟᱹᱵᱩ ᱛᱟᱠᱚ ᱫᱚ ᱵᱟᱹᱱᱩᱜ ᱠᱚ ᱛᱟᱢᱟ? ᱵᱚᱭᱦᱟ ᱠᱚ, ᱵᱩᱦᱤᱱ ᱠᱚ ᱵᱟᱹᱱᱩᱜ ᱠᱚ ᱛᱟᱢᱟ? ᱢᱮᱱᱟᱜ ᱠᱚᱣᱟ᱾ ᱟᱨ ᱵᱟᱹᱵᱩ ᱠᱚᱲᱟ ᱢᱤᱫᱴᱟᱝ ᱦᱮᱱᱟᱭᱟ᱾ ᱦᱮᱸ? ᱤᱧ ᱨᱮᱱ ᱵᱟᱹᱵᱩ ᱠᱚᱲᱟ ᱢᱤᱫᱴᱟᱝ ᱦᱮᱱᱟᱭᱟ ᱜᱚᱢᱠᱮ᱾ ᱚ᱾ ᱵᱟ, ᱟᱯᱮ ᱵᱚᱭᱦᱟ ᱵᱩᱦᱤᱱ ᱛᱤᱱᱟᱹᱜ ᱟᱯᱮ? ᱟᱞᱮ ᱫᱚ ᱯᱩᱱᱭᱟᱜ ᱟᱞᱮ ᱡᱚᱛᱚ ᱠᱚᱛᱮ ᱫᱚ᱾ ᱚ, ᱟᱨ ᱵᱟᱨ ᱵᱚᱭᱦᱟ, ᱵᱟᱨᱭᱟ ᱢᱤᱥᱨᱟ᱾ ᱚ᱾ ᱟᱫᱚ ᱚᱱᱟ ᱛᱮᱜᱮ ᱤᱭᱟᱹ ᱫᱚ, ᱴᱨᱩ ᱠᱚᱞᱟᱨ ᱫᱚ ᱨᱟᱠᱟᱵ ᱮᱱ ᱛᱟᱢᱟ, ᱢᱚᱧᱡᱩᱲᱟ ᱦᱮᱢᱵᱨᱚᱢ᱾ ᱢᱮᱱᱫᱟᱹᱧ, ᱚᱠᱟᱨᱮᱱ ᱜᱚᱜᱚ ᱦᱚᱲᱮ ᱯᱷᱳᱱ ᱮᱫᱟ? ᱦᱮᱸ, ᱜᱚᱜᱚ ᱦᱚᱲ ᱫᱚ ᱵᱟᱝ ᱠᱟᱹᱱᱟᱹᱧ ᱚᱵᱚᱥᱥᱚ, ᱵᱟᱵᱟ ᱦᱚᱲ ᱠᱟᱱ ᱜᱤᱭᱟᱹᱧ᱾ ᱦᱮᱸ, ᱟᱫᱚ ᱧᱩᱛᱩᱢ ᱫᱚ ᱚᱱᱠᱟ ᱜᱮ ᱵᱩᱡᱩᱜ ᱠᱟᱱᱟ ᱛᱚ, ᱟᱞᱮ ᱴᱷᱮᱱ ᱢᱤᱫᱴᱮᱱ ᱢᱚᱧᱡᱩᱲᱟ ᱴᱩᱰᱩᱭ ᱛᱟᱦᱮᱸ ᱞᱮᱱᱟ, ᱵᱩᱡᱽ ᱫᱟᱢ᱾ ᱟᱪᱪᱷᱟ, ᱟᱪᱪᱷᱟ, ᱦᱮᱸ᱾ ᱟᱫᱚ ᱛᱟᱦᱞᱮ ᱦᱮᱸ, ᱦᱮᱸ᱾ ᱟᱪᱪᱷᱟ, ᱴᱷᱤᱠ ᱜᱮᱭᱟ᱾ ᱱᱚᱣᱟ ᱧᱩᱛᱩᱢ ᱠᱚ ᱫᱚᱢᱮ ᱦᱮᱱᱟᱜ ᱠᱚᱜᱮᱭᱟ ᱚᱵᱚᱥᱥᱚ, ᱟᱞᱮ ᱠᱚᱨᱮ ᱫᱚᱢᱮ ᱜᱤᱧ ᱧᱟᱢᱮᱫ ᱠᱚᱣᱟ᱾ ᱦᱮᱸ, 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 ᱟᱫᱚ ᱠᱚᱱᱯᱷᱤᱭᱩᱡᱽ ᱜᱚᱫᱚᱜ ᱜᱮᱭᱟ ᱠᱚ ᱮᱴᱟᱜ ᱠᱚᱫᱚ᱾ ᱦᱮᱸ, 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 ᱦᱮᱸ᱾ ᱦᱮᱸ, ᱟᱫᱚ ᱠᱟᱛᱷᱟ ᱫᱚ ᱚᱵᱚᱥᱥᱚ ᱞᱟᱦᱟ ᱛᱮᱦᱚᱸ ᱢᱤᱫ ᱫᱷᱟᱣ ᱩᱯᱨᱩᱢ ᱫᱚᱧ ᱮᱢ ᱟᱠᱟᱫ ᱢᱮᱭᱟ, ᱟᱨ ᱱᱤᱭᱟᱹ ᱵᱟᱨ ᱟᱫᱚ ᱱᱤᱛᱚᱜ ᱫᱚᱧ ᱫᱤᱥᱟᱹ ᱠᱮᱫᱟ, ᱦᱮᱸ ᱥᱮ? ᱦᱳᱭ, ᱟᱫᱚ ᱤᱧ ᱫᱚ ᱦᱩᱲᱟᱹ ᱛᱷᱟᱱᱟᱧ ᱯᱟᱲᱟᱜ ᱠᱟᱱᱟ ᱛᱚ᱾ ᱦᱮᱸ, ᱦᱮᱸ, ᱢᱟ ᱞᱟᱹᱭ ᱛᱟᱞᱟᱝ ᱢᱮ᱾ ᱟᱫᱚ ᱱᱩᱭ ᱡᱟᱦᱟᱸᱭ ᱱᱤᱥᱟᱠᱚᱨ ᱢᱩᱨᱢᱩ ᱫᱚᱢ ᱵᱟᱲᱟᱭ ᱜᱮᱭᱟ ᱛᱚ, ᱜᱟᱛᱮ ᱠᱚᱲᱟ ᱠᱟᱱ ᱛᱟᱢᱟᱭ ᱟᱢᱨᱮᱱ ᱦᱚᱸ᱾ ᱦᱮᱸ, ᱜᱟᱛᱮ ᱠᱚᱲᱟ ᱠᱟᱱ ᱜᱮᱭᱟᱭ᱾ ᱦᱮᱸ, ᱯᱷᱟᱭᱴᱟᱨ ᱜᱨᱩᱯ ᱨᱮ ᱡᱚᱯᱲᱟᱣ ᱟᱠᱟᱱ ᱜᱮᱭᱟ᱾ ᱦᱮᱸ, ᱦᱮᱸ, ᱦᱮᱸ᱾ ᱟᱫᱚ ᱤᱧ ᱦᱚᱸ ᱚᱵᱚᱥᱥᱚ ᱩᱱᱠᱩ ᱟᱛᱳ ᱥᱩᱨ ᱠᱟᱱ ᱜᱤᱭᱟᱹᱧ᱾ ᱟᱪᱪᱷᱟ, ᱟᱪᱪᱷᱟ᱾ ᱛᱤᱱᱟᱹᱜ ᱛᱚᱯᱷᱟᱛ ᱟᱯᱮ? ᱦᱮᱸ, ᱵᱟᱝ, ᱵᱮᱥᱤ ᱫᱚ ᱵᱟᱝ, ᱳᱭ 5 ᱠᱤᱞᱳᱢᱤᱴᱟᱨ᱾ ᱟᱹᱞᱤᱧ ᱫᱚᱞᱤᱧ ᱧᱟᱯᱟᱢ ᱜᱮᱭᱟ, ᱮᱵᱚᱝ ᱱᱚᱜᱼᱚᱭ ᱵᱚᱨᱚ ᱯᱟᱛᱟ ᱨᱮ ᱵᱟ ᱡᱟᱦᱟᱸ ᱡᱷᱟᱢᱮᱞᱟ ᱯᱟᱲᱟᱣ ᱞᱮᱱᱟ ᱵᱟᱝ? ᱦᱮᱸ, ᱦᱮᱸ, ᱦᱮᱸ᱾ ᱡᱟᱦᱟᱸᱭ ᱢᱚᱦᱟᱫᱮᱵ ᱢᱟᱱᱰᱤ ᱡᱷᱚᱜᱽᱲᱟᱭ ᱮᱦᱚᱵ ᱞᱮᱫ᱾ ᱦᱮᱸ, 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 ᱦᱮᱸ᱾ ᱟᱫᱚ ᱚᱱᱟ ᱨᱮᱦᱚᱸ ᱵᱚᱨᱚᱝ ᱟᱹᱞᱤᱧ ᱞᱤᱧ ᱪᱟᱞᱟᱣ ᱞᱮᱱᱟ ᱵᱤᱪᱟᱹᱨ ᱨᱮᱫᱚ, ᱤᱧ ᱟᱨ ᱱᱤᱥᱟᱠᱚᱨ ᱜᱮ᱾ ᱟᱪᱪᱷᱟ, ᱟᱪᱪᱷᱟ, ᱟᱪᱪᱷᱟ᱾ ᱦᱮᱸ, ᱩᱱ ᱥᱚᱢᱚᱭ ᱜᱮ ᱩᱱᱤ ᱢᱚᱦᱟᱫᱮᱵ ᱢᱟᱱᱰᱤ ᱮᱢᱟᱱ ᱟᱨᱚ ᱩᱱᱠᱩ ᱟᱢᱫᱟ ᱠᱤᱪᱷᱩ ᱯᱷᱟᱭᱴᱟᱨ ᱜᱨᱩᱯ ᱠᱚᱨᱮᱱ ᱠᱚ ᱛᱟᱦᱮᱸ ᱠᱟᱱᱟ, ᱟᱢᱫᱟ ᱥᱚᱸᱜᱮ ᱜᱮ ᱩᱯᱨᱩᱢ ᱫᱚ ᱦᱩᱭᱱᱟ ᱟᱨᱚ᱾ ᱦᱮᱸ, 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 ᱦᱮᱸ᱾ ᱟᱨ ᱤᱧ ᱦᱚᱸ ᱚᱱᱟ ᱩᱱᱠᱩ ᱥᱚᱸᱜᱮ ᱜᱮ ᱡᱚᱯᱲᱟᱣ ᱦᱤᱱᱟᱹᱧᱟ, ᱵᱷᱟᱨᱚᱛ ᱡᱟᱠᱟᱛ ᱥᱚᱸᱜᱮ ᱜᱮ᱾ ᱦᱮᱸ, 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 ᱦᱮᱸ᱾ ᱟᱨ ᱟᱛᱳ ᱞᱮᱠᱟᱱᱟᱜ ᱯᱚᱨᱤᱪᱚᱭ ᱛᱮᱫᱚ ᱥᱮᱭ ᱟᱛᱳ ᱨᱮᱱ ᱫᱚ ᱢᱤᱫᱴᱟᱝ ᱱᱤᱛᱚᱜ ᱫᱚᱧ ᱜᱚᱰᱮᱛ ᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱨ ᱯᱮᱥᱟ ᱫᱚ ᱠᱟᱱ ᱛᱤᱧᱟᱹ ᱨᱟᱡᱽ ᱢᱤᱥᱛᱨᱤ᱾ ᱚ, ᱡᱟᱠ, ᱮᱠᱷᱚᱱ ᱥᱚᱝᱥᱟᱨ ᱪᱟᱞᱟᱣ ᱞᱟᱹᱜᱤᱫ ᱛᱮ ᱡᱟᱦᱟᱱᱟᱜ ᱜᱮᱛᱚ ᱦᱟᱛᱮᱨ ᱠᱚᱨᱢᱚ ᱫᱚ ᱦᱮᱸ, ᱠᱤᱪᱷᱩ ᱛᱚ ᱠᱚᱨᱟᱣ ᱜᱮ ᱞᱟᱜᱟᱜᱼᱟ ᱥᱮ᱾ ᱦᱮᱸ᱾ ᱵᱮᱠᱟᱨ ᱛᱟᱦᱮᱸ ᱠᱟᱛᱮ ᱫᱚ ᱡᱚᱢᱟᱜ ᱫᱚ ᱵᱟᱝ ᱧᱟᱢᱚᱜᱼᱟ ᱥᱮ᱾ ᱵᱟᱝ᱾ ᱦᱮᱸ, ᱟᱫᱚ ᱚᱱᱟ ᱯᱮᱥᱟ ᱫᱚ ᱚᱱᱟᱜᱮ ᱨᱟᱡᱽ ᱢᱤᱥᱛᱨᱤ ᱠᱟᱱᱟ᱾ ᱡᱟᱠ, ᱟᱫᱚ ᱡᱚᱛᱚ ᱦᱚᱲ ᱜᱤᱧ ᱥᱟᱨᱦᱟᱣ ᱯᱮᱭᱟ, ᱠᱟᱨᱚᱱ ᱱᱩᱠᱩ ᱡᱮ ᱥᱮᱸᱜᱮᱞ ᱚᱵᱷᱤᱡᱟᱱ ᱢᱟᱹᱡᱷᱤ ᱵᱚᱫᱚᱞ ᱯᱟᱹᱭᱠᱟᱹᱨ ᱠᱚ ᱫᱮᱠᱷᱟᱜ ᱠᱟᱱᱟ᱾ ᱦᱮᱸ, ᱛᱮᱦᱮᱧ ᱟᱠᱚ ᱫᱚ ᱦᱟᱴ ᱯᱟᱛᱟ ᱠᱚᱨᱮ ᱢᱟᱹᱡᱷᱤ ᱠᱚ ᱵᱚᱫᱚᱞᱮᱫ ᱠᱚᱣᱟ, ᱡᱟᱹᱱᱤᱡ ᱚᱱᱟ ᱫᱚᱢᱮ ᱠᱚ ᱠᱷᱮᱪᱚ ᱵᱩᱪᱟᱹ ᱟᱠᱟᱱ ᱛᱟᱵᱚᱱᱟ᱾ ᱦᱳᱭ᱾ ᱦᱮᱸ, ᱟᱫᱚ ᱚᱱᱟᱨᱮ ᱵᱤᱨᱳᱫᱷ ᱨᱮᱜᱮ ᱦᱤᱱᱟᱹᱧᱟ ᱤᱧ ᱫᱚ᱾ ᱵᱤᱨᱳᱫᱷ ᱫᱚᱨᱠᱟᱨ ᱠᱟᱱ ᱜᱮᱭᱟ᱾ ᱱᱩᱠᱩ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱠᱚ ᱮᱲᱮ ᱫᱷᱚᱨᱚᱢ ᱮᱫᱟ, ᱵᱩᱡᱽ ᱫᱟᱢ? ᱦᱮᱸ, ᱦᱮᱸ᱾ ᱦᱮᱸ, ᱟᱫᱚ ᱢᱟᱱᱮ ᱱᱚᱜᱼᱚ ᱱᱟ ᱜᱮ ᱤᱧ ᱫᱚ ᱟᱹᱰᱤ ᱫᱤᱱ ᱨᱮᱜᱮ ᱱᱚᱜᱼᱚ ᱱᱚᱝᱠᱟᱱᱟᱜ ᱛᱟᱜᱽᱲᱟ ᱥᱚᱝᱜᱚᱴᱷᱚᱱ ᱮᱵᱚᱝ ᱛᱟᱜᱽᱲᱟ ᱯᱨᱚᱛᱤᱨᱳᱫᱷ ᱨᱮᱱᱟᱜ ᱤᱧ ᱪᱤᱱᱛᱟᱹ ᱵᱷᱟᱵᱽᱱᱟᱭᱮᱫ ᱛᱟᱦᱮᱱᱟ᱾ ᱩᱱ ᱥᱚᱢᱚᱭ ᱫᱚ ᱱᱚᱝᱠᱟ ᱩᱱᱟᱹᱜ ᱜᱚᱲᱚ ᱜᱚᱯᱚᱲᱚ ᱵᱟᱝ ᱵᱚᱱ ᱛᱟᱦᱮᱸ ᱠᱟᱱ ᱛᱟᱦᱮᱱᱟ, ᱟᱨ ᱩᱱᱟᱹᱜ ᱦᱚᱭᱛᱳ ᱫᱷᱚᱨᱚᱢ ᱤᱫᱤ ᱠᱟᱛᱮ ᱡᱮ ᱱᱚᱝᱠᱟ ᱢᱤᱫ ᱫᱤᱱ ᱦᱤᱞᱳᱜ ᱟᱵᱚ ᱢᱤᱫᱴᱤᱡ ᱟᱵᱚ ᱟᱵᱚ ᱵᱚᱱ ᱛᱟᱯᱟᱢ ᱛᱩᱯᱩᱫᱟ, ᱠᱷᱟᱹᱯᱟᱹᱨᱤᱜᱼᱟ, ᱱᱚᱣᱟ ᱢᱤᱫᱴᱤᱡ ᱫᱷᱟᱨᱚᱱᱟ ᱵᱟᱝ ᱛᱟᱦᱮᱸ ᱞᱮᱱ ᱛᱟᱵᱚᱱᱟ᱾ ᱡᱟᱠ, ᱱᱚᱣᱟ ᱢᱤᱫᱴᱮᱱ ᱱᱤᱛᱚᱜ ᱵᱚᱱ ᱡᱩᱢᱤᱫ ᱨᱮᱵᱚᱱ ᱦᱮᱡ ᱟᱠᱟᱱᱟ᱾ ᱟᱫᱚ ᱤᱧ ᱯᱟᱦᱴᱟ ᱥᱮᱱ ᱠᱷᱚᱱ ᱫᱚ ᱥᱟᱱᱟᱢ ᱠᱚᱜᱮ ᱥᱟᱭ ᱥᱟᱭ ᱥᱟᱨᱦᱟᱣ ᱜᱮ, ᱟᱨ ᱱᱚᱝᱠᱟ ᱜᱮ ᱡᱩᱢᱤᱫ ᱨᱮᱵᱚᱱ ᱛᱟᱦᱮᱱᱟ, ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱞᱮᱠᱟ ᱠᱟᱛᱮᱫ᱾ ᱦᱮᱸ᱾ ᱦᱳᱭ᱾ ᱟᱨ ᱚᱱᱟᱜᱮ ᱜᱚᱢᱠᱮ, ᱟᱫᱚ ᱟᱹᱰᱤ ᱫᱤᱱ ᱠᱷᱚᱱ ᱤᱧ ᱧᱮᱞᱮᱫ ᱛᱟᱠᱚᱣᱟ, ᱱᱩᱠᱩᱣᱟᱜ ᱦᱚᱸ, ᱟᱵᱚᱣᱟᱜ ᱦᱚᱸ, ᱟᱫᱚ ᱱᱩᱜᱼᱩ ᱱᱩᱠᱩ ᱮᱛᱚ ᱦᱚᱲ ᱠᱚ ᱠᱚᱱᱯᱷᱤᱭᱩᱡᱽ ᱮᱫ ᱠᱚᱣᱟ, ᱱᱤᱡᱮ ᱵᱟᱭ ᱵᱟᱲᱟᱭᱟ, ᱚᱱᱟ ᱦᱚᱛᱮᱡ ᱛᱮ ᱦᱚᱲ ᱱᱚᱣᱟ ᱠᱷᱟᱨᱟᱯ ᱦᱚᱨ ᱨᱮ ᱤᱫᱤᱭᱮ ᱠᱟᱱᱟ, ᱮᱴᱟᱜ ᱫᱷᱚᱨᱚᱢ ᱨᱮ ᱤᱫᱤᱭᱮ ᱠᱟᱱᱟ᱾ ᱦᱮᱸ, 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 ᱦᱮᱸ᱾ ᱦᱮᱸ, ᱟᱫᱚ ᱤᱧ ᱫᱚ ᱤᱧᱟᱹᱜ ᱳᱯᱮᱱᱤᱭᱚᱱ ᱞᱮᱠᱟ ᱫᱚ ᱱᱚᱝᱠᱟᱧ ᱢᱮᱱ ᱦᱚᱪᱚᱭᱮᱫ ᱛᱟᱞᱟᱝᱟ᱾ ᱦᱮᱸ, ᱦᱮᱸ, ᱦᱮᱸ᱾ ᱢᱮᱱᱫᱟᱹᱧ, ᱞᱟᱦᱟ ᱫᱷᱚᱨᱢᱚ ᱪᱮᱫ ᱠᱟᱱᱟ, ᱚᱱᱟ ᱞᱟᱦᱟᱛᱮ ᱵᱟᱲᱟᱭ ᱞᱟᱜᱟᱜᱼᱟ᱾ ᱚᱱᱟ ᱫᱷᱚᱨᱚᱢ ᱫᱚ ᱚᱠᱟ ᱠᱷᱚᱡ ᱦᱮᱡ ᱮᱱᱟ? ᱦᱮᱸ, ᱦᱮᱸ, ᱤᱧ ᱫᱚ ᱚᱱᱮ ᱚᱱᱟᱜᱮ ᱤᱧᱟᱹᱜ ᱵᱮᱠᱛᱤᱜᱚᱛᱚ ᱳᱯᱤᱱᱤᱭᱚᱱ, ᱚᱱᱟ ᱫᱚᱧ ᱢᱮᱱᱫᱟ᱾ ᱟᱫᱚ ᱡᱩᱫᱤ ᱵᱷᱩᱞ ᱵᱷᱨᱟᱱᱛᱤ ᱦᱩᱭᱩᱜᱼᱟ, ᱚᱱᱟ ᱨᱮᱫᱚ ᱤᱠᱟᱹᱧ ᱠᱷᱚᱡᱚᱜ ᱠᱟᱱᱟ ᱥᱟᱱᱟᱢ ᱦᱚᱲ ᱴᱷᱮᱱ ᱜᱮ᱾ ᱦᱮᱸ, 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 ᱦᱮᱸ᱾ ᱞᱟᱦᱟᱛᱮ ᱤᱧ ᱫᱚ ᱚᱱᱟᱜᱮ ᱤᱧ ᱫᱚ ᱵᱤᱥᱞᱮᱥᱚᱱ ᱠᱟᱛᱮ ᱤᱧ ᱫᱚᱧ ᱩᱰᱩᱝ ᱮᱫᱟ᱾ ᱟᱫᱚ ᱱᱚᱝᱠᱟᱱᱟᱜ ᱫᱚ ᱦᱟᱸᱜ ᱚᱠᱚᱭ ᱴᱷᱮᱡ ᱦᱚᱸ ᱵᱟᱹᱧ ᱟᱸᱡᱚᱢ ᱟᱠᱟᱫ ᱛᱮ, ᱱᱚᱝᱠᱟᱱ ᱡᱟᱦᱟᱸ ᱦᱟᱸᱜ ᱤᱧᱤᱧ ᱨᱚᱲ ᱦᱚᱪᱚᱭᱮᱫᱟ, ᱦᱮᱸ, ᱦᱮᱸ, ᱦᱮᱸ᱾ ᱚᱠᱚᱭ ᱴᱷᱮᱡ ᱦᱚᱸ ᱵᱟᱹᱧ ᱟᱸᱡᱚᱢ ᱟᱠᱟᱫ ᱛᱮ, ᱚᱱᱟ ᱤᱧᱟᱹᱜ ᱳᱯᱤᱱᱤᱭᱚᱱ ᱛᱮᱦᱮᱧ ᱮᱢᱚᱜ ᱥᱟᱱᱟᱧ ᱠᱟᱱᱟ᱾ ᱢᱟᱱᱮ ᱵᱟᱝ, ᱵᱟᱝ, ᱞᱟᱦᱟᱛᱮ ᱫᱚᱨᱠᱟᱨ ᱠᱟᱱ ᱜᱮᱭᱟ᱾ ᱱᱚᱣᱟ ᱡᱚᱛᱚ ᱦᱚᱲᱟᱜ ᱵᱟᱲᱟᱭ ᱞᱟᱹᱠᱛᱤ ᱠᱟᱱᱟ, ᱚᱠᱚᱭ ᱴᱷᱮᱡ ᱡᱮ ᱚᱠᱟᱴᱟᱜ ᱥᱮᱪᱮᱫ ᱢᱮᱱᱟᱜᱼᱟ᱾ ᱦᱮᱸ, ᱵᱟᱝ ᱞᱟᱹᱭ ᱫᱟᱲᱮᱭᱟᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱟᱵᱚ ᱡᱮ ᱱᱚᱜᱼᱚᱭ ᱢᱤᱫᱴᱟᱝ ᱦᱮᱱᱟᱜ ᱛᱟᱵᱚᱱᱟ ᱫᱷᱚᱨᱚᱢ᱾ ᱦᱮᱸ, ᱦᱮᱸ, ᱦᱮᱸ᱾ ᱦᱮᱸ, ᱫᱷᱚᱨᱚᱢ ᱫᱚ ᱚᱠᱟ ᱠᱷᱚᱡ ᱦᱮᱡ ᱮᱱᱟ? ᱦᱮᱸ᱾ ᱟᱫᱚ ᱤᱧᱟᱹᱜ ᱳᱯᱤᱱᱤᱭᱚᱱ ᱫᱚ ᱦᱩᱭᱩᱜ ᱠᱟᱱᱟ, ᱡᱚᱠᱷᱚᱱ ᱱᱚᱣᱟ ᱫᱩᱱᱤᱭᱟᱹ ᱪᱮᱫ ᱜᱮ ᱵᱟᱝ ᱛᱟᱦᱮᱸ ᱠᱟᱱᱟ, ᱦᱮᱸ, ᱦᱮᱸ᱾ ᱥᱩᱫᱷᱩ ᱠᱚ ᱢᱮᱛᱟᱜ ᱠᱟᱱᱟ, ᱚᱣᱟᱝ ᱠᱚ ᱢᱮᱛᱟᱜ ᱠᱟᱱᱟ, ᱱᱚᱣᱟ ᱫᱩᱱᱤᱭᱟᱹ ᱚᱣᱟᱝ ᱠᱚ ᱢᱮᱛᱟᱜ ᱠᱟᱱᱟ᱾ ᱡᱚᱠᱷᱚᱱ ᱪᱮᱫ ᱜᱮ ᱵᱟᱝ ᱛᱟᱦᱮᱸ ᱠᱟᱱᱟ, ᱱᱚᱣᱟ ᱫᱩᱱᱤᱭᱟᱹ ᱫᱚ ᱚᱣᱟᱝ ᱠᱚ ᱢᱮᱛᱟᱜ ᱠᱟᱱ ᱛᱟᱦᱮᱸᱫ᱾ ᱦᱮᱸ, ᱦᱮᱸ, ᱦᱮᱸ᱾ ᱩᱱᱨᱮ ᱢᱤᱫ ᱦᱚᱲ ᱜᱮᱭ ᱛᱟᱦᱮᱸ ᱠᱟᱱᱟ, ᱥᱮ ᱩᱱᱤ ᱜᱮ ᱦᱩᱭᱩᱜ ᱠᱟᱱᱟ ᱫᱷᱚᱨᱢᱚ ᱫᱚ᱾ ᱦᱮᱸ, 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 ᱦᱮᱸ᱾ ᱟᱨ ᱩᱱᱤ ᱫᱷᱚᱨᱢᱚ ᱴᱷᱮᱡ ᱠᱷᱚᱡ ᱜᱮ ᱱᱚᱣᱟ ᱫᱷᱚᱨᱚᱢ ᱫᱚ ᱦᱮᱡ ᱟᱠᱟᱱᱟ᱾ ᱦᱮᱸ, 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 ᱦᱮᱸ᱾ ᱟᱪᱪᱷᱟ, ᱚᱱᱮ ᱡᱮ ᱯᱮᱭᱟ ᱚᱠᱠᱷᱚᱨ ᱛᱮ ᱢᱮᱱᱟᱜᱼᱟ, ᱫᱷᱚ ᱟᱨ ᱨᱚ ᱟᱨ ᱢᱚ᱾ ᱦᱮᱸ᱾ ᱦᱮᱸ, ᱱᱚᱜᱼᱚ ᱱᱚᱣᱟ ᱨᱮᱱᱟᱜ ᱤᱧ ᱫᱚ ᱵᱤᱥᱞᱮᱥᱚᱱ ᱠᱟᱛᱮᱧ ᱩᱰᱩᱝ ᱮᱫᱟ ᱱᱚᱝᱠᱟ, ᱦᱮᱸ᱾ ᱡᱮ ᱫᱷᱚᱨᱚᱢ ᱢᱮᱱᱛᱮ ᱫᱚᱠᱚ ᱢᱮᱱ ᱜᱚᱫᱟ ᱫᱩᱜ ᱫᱚᱦᱚ ᱨᱮᱱᱟᱜ ᱠᱟᱛᱷᱟ ᱠᱟᱱᱟ᱾ ᱦᱮᱸ, ᱦᱮᱸ᱾ ᱟᱫᱚ ᱤᱧ ᱫᱚ ᱟᱨᱚ ᱮᱴᱟᱜ ᱨᱚᱠᱚᱢ ᱛᱮ ᱵᱤᱥᱞᱮᱥᱚᱱ ᱠᱟᱛᱮᱧ ᱩᱰᱩᱝ ᱮᱫᱟ᱾ ᱦᱮᱸ᱾ ᱫᱷᱚ ᱢᱟᱱᱮ ᱫᱷᱟᱨᱚᱱ ᱢᱮ᱾ ᱦᱮᱸ, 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 ᱦᱮᱸ᱾ ᱫᱷᱟᱨᱚᱱ ᱞᱮᱠᱷᱟᱡ ᱫᱚ ᱦᱩᱭᱩᱜ ᱠᱟᱱᱟ, ᱛᱟᱨᱯᱚᱨᱮ ᱦᱤᱡᱩᱜ ᱠᱟᱱᱟ ᱨᱚ, ᱨᱚ ᱨᱮᱫᱚᱢ ᱨᱚᱠᱠᱷᱟᱜᱼᱟ ᱮᱵᱚᱝ ᱮᱢ ᱨᱚᱠᱠᱷᱟ ᱠᱚᱣᱟ᱾ ᱦᱮᱸ, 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 ᱦᱮᱸ᱾ ᱟᱨ ᱚᱱᱟ ᱡᱩᱫᱤ ᱱᱚᱣᱟ ᱫᱷᱟᱨᱚᱱ ᱠᱟᱛᱮ ᱟᱢ ᱨᱚᱠᱠᱷᱟ ᱠᱟᱛᱮ, ᱛᱟᱦᱚᱞᱮ ᱢᱩᱪᱟᱹᱫ ᱨᱮᱫᱚ ᱦᱮᱱᱟᱜ ᱢᱚ, ᱢᱚ ᱨᱮᱫᱚᱢ ᱢᱚᱦᱟᱱᱚᱜᱼᱟ᱾ ᱦᱮᱸ, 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 ᱦᱮᱸ᱾ ᱟᱫᱚ ᱱᱚᱜᱼᱚ ᱱᱚᱣᱟ ᱜᱮ ᱤᱧ ᱫᱚ ᱫᱷᱚᱨᱚᱢ ᱫᱚᱧ ᱢᱮᱛᱟᱜ ᱠᱟᱱᱟ᱾ ᱫᱷᱚ ᱨᱮᱫᱚ ᱫᱷᱟᱨᱚᱱ ᱢᱮ, ᱨᱚ ᱨᱮᱫᱚᱢ ᱨᱚᱠᱠᱷᱟᱜᱼᱟ, ᱦᱮᱸ, ᱦᱮᱸ᱾ ᱢᱚ ᱨᱮᱫᱚᱢ ᱢᱚᱦᱟᱱᱚᱜᱼᱟ᱾ ᱦᱮᱸ, ᱦᱮᱸ, ᱤᱧ ᱫᱚ ᱱᱚᱜᱼᱚ ᱱᱚᱣᱟ ᱜᱮ ᱦᱩᱭᱱᱟ ᱫᱷᱚᱨᱚᱢ ᱫᱚ᱾ ᱦᱮᱸ, ᱦᱮᱸ, ᱦᱮᱸ᱾ ᱦᱮᱸ, ᱟᱨ ᱱᱚᱜᱼᱚ ᱱᱚᱣᱟ ᱪᱷᱟᱲᱟ, ᱟᱫᱚ ᱱᱚᱣᱟ ᱫᱚ ᱚᱠᱚᱭ ᱩᱫᱩᱜ ᱟᱠᱟᱫᱟᱭ? ᱱᱚᱣᱟ ᱫᱚ ᱫᱷᱚᱨᱚᱢ ᱜᱮ ᱩᱫᱩᱜ ᱟᱠᱟᱫᱟ᱾ ᱫᱷᱚᱨᱚᱢ ᱫᱚᱭ ᱢᱮᱱᱫᱟ, ᱤᱧ ᱫᱚ ᱥᱟᱨᱟ ᱟᱯᱮ ᱥᱩᱨ ᱛᱮ ᱤᱧ ᱫᱚ ᱵᱟᱯᱮ ᱧᱮᱞ ᱧᱟᱢᱤᱧᱟ᱾ ᱦᱮᱸ, ᱦᱮᱸ, ᱤᱧ ᱫᱚ ᱟᱠᱟᱨ ᱦᱚᱸ ᱦᱮᱱᱟᱜ ᱛᱤᱧᱟᱹ, ᱱᱤᱨᱟᱠᱟᱨ ᱦᱚᱸ, ᱤᱧ ᱫᱚ ᱡᱚᱛᱚ ᱨᱚᱠᱚᱢ ᱦᱮᱱᱟᱜ ᱛᱤᱧᱟᱹ ᱤᱧᱟᱹᱜ ᱫᱚ᱾ ᱦᱮᱸ, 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 ᱦᱮᱸ᱾ ᱟᱨ ᱤᱧᱟᱹᱜ ᱱᱤᱡᱚᱥᱥᱚ ᱵᱚᱞᱮ ᱟᱠᱟᱨ ᱫᱚ ᱵᱟᱹᱱᱩᱜᱼᱟ᱾ ᱤᱧ ᱫᱚ ᱟᱠᱟᱨ ᱫᱚᱧ ᱵᱮᱱᱟᱣ ᱫᱟᱲᱮᱭᱟᱯᱮᱭᱟ, ᱦᱚᱨ ᱫᱚᱧ ᱩᱫᱩᱜ ᱫᱟᱲᱮᱭᱟᱯᱮᱭᱟ᱾ ᱦᱮᱸ, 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 ᱦᱮᱸ᱾ ᱡᱮ ᱱᱩᱠᱩ ᱡᱟᱦᱟᱸᱭ ᱠᱚ ᱦᱮᱡ ᱮᱱ ᱛᱟᱵᱚᱱ ᱫᱚ, ᱱᱩᱠᱩ ᱢᱟᱨᱟᱝ ᱵᱩᱨᱩ, ᱡᱟᱦᱮᱨ ᱟᱭᱳ, ᱦᱮᱸ᱾ ᱞᱤᱴᱷᱟᱹ ᱜᱚᱸᱥᱟᱭ, ᱦᱮᱸ᱾ ᱱᱩᱠᱩ ᱫᱚ ᱚᱠᱟ ᱠᱷᱚᱡ ᱠᱚ ᱦᱮᱡ ᱠᱟᱱᱟ? ᱱᱩᱠᱩ ᱫᱚ ᱫᱷᱚᱨᱚᱢ ᱴᱷᱮᱡ ᱠᱷᱚᱡ ᱜᱮᱠᱚ ᱦᱮᱡ ᱠᱟᱱᱟ ᱥᱮ? ᱦᱮᱸ, ᱦᱮᱸ᱾ ᱫᱷᱚᱨᱢᱚ ᱴᱷᱮᱡ ᱠᱷᱚᱡ ᱠᱚ ᱦᱮᱡ ᱠᱟᱱᱟ ᱥᱮ? ᱦᱮᱸ, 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 ᱦᱮᱸ᱾ ᱦᱮᱸ, ᱟᱫᱚᱭ ᱢᱮᱱᱫᱟ, ᱤᱧᱟᱹᱜ ᱟᱠᱟᱨ ᱫᱚ ᱵᱟᱹᱱᱩᱜ᱾ ᱦᱮᱸ᱾ ᱠᱤᱱᱛᱩ ᱟᱠᱟᱨ ᱫᱚᱧ ᱵᱮᱱᱟᱣ ᱟᱯᱮᱭᱟ᱾ ᱦᱮᱸ, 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 ᱦᱮᱸ᱾ ᱤᱧ ᱵᱮᱱᱟᱣ ᱯᱮᱭᱟ᱾ ᱦᱮᱸ᱾ ᱦᱮᱸ, ᱢᱟᱱᱮ ᱫᱷᱚᱨᱢᱚᱣᱟᱜ ᱫᱚ ᱟᱠᱟᱨ ᱫᱚ ᱵᱟᱹᱱᱩᱜᱼᱟ᱾ ᱵᱟᱹᱱᱩᱜᱼᱟ᱾ ᱵᱟᱹᱱᱩᱜᱼᱟ, ᱠᱤᱱᱛᱩ ᱩᱱᱤ ᱫᱚ ᱟᱠᱟᱨ ᱫᱚᱭ ᱵᱮᱱᱟᱣᱮᱫ ᱠᱚᱣᱟ᱾ ᱡᱮᱢᱚᱱ ᱢᱟᱨᱟᱝ ᱵᱩᱨᱩ, ᱡᱟᱦᱮᱨ ᱟᱭᱳ, ᱞᱤᱴᱟᱹ ᱜᱚᱸᱥᱟᱭ, ᱢᱚᱬᱮ ᱠᱚ ᱛᱩᱨᱩᱭ ᱠᱚ, ᱦᱮᱸ, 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 ᱱᱚᱜᱼᱚ ᱟᱠᱟᱨ ᱫᱚ ᱩᱱᱠᱩ ᱵᱮᱱᱟᱣᱮᱫ ᱠᱚᱣᱟᱭ, ᱠᱤᱱᱛᱩ ᱟᱭᱟᱜ ᱫᱚ ᱟᱠᱟᱨ ᱫᱚ ᱵᱟᱹᱱᱩᱜᱼᱟ᱾ ᱦᱮᱸ, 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 ᱦᱮᱸ᱾ ᱢᱮᱱᱠᱷᱟᱱ ᱩᱱᱤᱭᱟᱜ ᱠᱟᱛᱷᱟ ᱫᱚ ᱤᱧ ᱫᱚ ᱡᱚᱛᱚ ᱴᱷᱮᱡ ᱜᱮ ᱢᱤᱱᱟᱹᱧᱟ᱾ ᱦᱮᱸ, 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 ᱦᱮᱸ᱾ ᱵᱟᱦᱨᱮ ᱨᱮᱦᱚᱸ ᱦᱤᱱᱟᱹᱧᱟ, ᱚᱱᱛᱚᱨ ᱨᱮᱦᱚᱸ ᱢᱤᱱᱟᱹᱧᱟ᱾ ᱦᱮᱸ, ᱦᱮᱸ, ᱦᱮᱸ᱾ ᱟᱨ ᱩᱱᱤᱭᱟᱜ ᱦᱚᱨ ᱜᱮ ᱱᱚᱣᱟ ᱫᱚ ᱠᱟᱱᱟ᱾ ᱦᱮᱸ᱾ ᱡᱮ ᱤᱧ ᱫᱚ ᱱᱚᱜᱼᱚ ᱱᱚᱣᱟ ᱡᱟᱦᱟᱸᱭ ᱜᱮ ᱱᱚᱣᱟ ᱯᱮ ᱯᱟᱞᱚᱱᱟ, ᱦᱮᱸ᱾ ᱚᱱᱟ ᱩᱱᱤ ᱜᱮᱯᱮ ᱤᱧ ᱫᱚᱯᱮ ᱧᱟᱢᱤᱧᱟ᱾ ᱦᱮᱸ, ᱦᱮᱸ, ᱦᱮᱸ᱾ ᱦᱮᱸ, ᱟᱫᱚ ᱤᱧᱟᱹᱜ ᱫᱚ ᱟᱠᱟᱨ ᱵᱟᱹᱱᱩᱜ ᱤᱭᱟᱹ ᱨᱮᱜᱮ, ᱢᱟᱱᱮ, ᱠᱟᱛᱷᱟ ᱫᱚ ᱡᱮᱢᱚᱱ ᱫᱷᱚᱨᱚᱢ ᱠᱟᱛᱷᱟ ᱫᱚ ᱟᱢᱫᱟ ᱦᱚᱲ ᱴᱷᱮᱱ ᱥᱩᱫᱷᱩ ᱚᱱᱟ ᱥᱟᱹᱨᱤ ᱥᱟᱨᱱᱟ ᱱᱚᱣᱟ ᱫᱚ ᱵᱟᱝ ᱠᱟᱱᱟ᱾ ᱫᱷᱚᱨᱚᱢ ᱡᱮᱢᱚᱱ ᱦᱟᱲᱟᱢ ᱵᱩᱲᱦᱤ ᱢᱤᱫᱴᱟᱝ ᱫᱷᱚᱨᱚᱢ ᱦᱮᱱᱟᱜᱼᱟ᱾ ᱦᱮᱸ, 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 ᱦᱮᱸ᱾ ᱥᱮ ᱜᱤᱫᱽᱨᱟᱹ ᱟᱯᱟᱛᱟᱜ ᱢᱤᱫᱴᱟᱝ ᱫᱷᱚᱨᱚᱢ ᱦᱮᱱᱟᱜᱼᱟ᱾ ᱦᱮᱸ, ᱦᱮᱸ, ᱦᱮᱸ᱾ ᱦᱮᱸ, ᱠᱤᱝᱵᱟ ᱟᱨᱚ ᱢᱤᱫᱴᱟᱝ ᱟᱛᱛᱤᱭᱚ ᱥᱚᱡᱚᱱ ᱨᱮᱱᱟᱜ ᱫᱷᱚᱨᱚᱢ ᱦᱮᱱᱟᱜᱼᱟ᱾ ᱦᱮᱸ, ᱦᱮᱸ, ᱦᱮᱸ᱾ ᱱᱚᱜᱼᱚ ᱱᱚᱣᱟ ᱠᱟᱹᱢᱤ ᱦᱚᱨᱟ ᱜᱮᱛᱚ ᱫᱷᱚᱨᱚᱢ ᱠᱟᱹᱢᱤ ᱠᱟᱱ ᱛᱟᱵᱚᱱᱟ᱾ ᱫᱷᱚᱨᱚᱢ ᱠᱟᱱᱟ᱾ ᱤᱧᱟᱹᱜ ᱵᱮᱠᱛᱤᱜᱚᱛᱚ ᱚᱯᱤᱱᱤᱭᱚᱱ ᱫᱚ ᱚᱱᱟᱧ ᱢᱮᱱᱫᱟ᱾ ᱵᱟᱝ, ᱴᱷᱤᱠ ᱜᱮᱭᱟ, ᱡᱩᱠᱛᱤ ᱫᱚ ᱴᱷᱤᱠ ᱜᱮᱭᱟ᱾ ᱢᱟᱱᱮ ᱱᱚᱜᱼᱚᱭ ᱡᱮ ᱫᱷᱚᱨᱚᱢ, ᱫᱷᱚᱨᱚᱢ ᱫᱚ ᱫᱷᱤ ᱢᱚᱱᱮ ᱡᱤᱣᱤ ᱡᱟᱦᱟᱸ ᱫᱷᱟᱨᱚᱱ ᱫᱚᱦᱚᱭ ᱞᱟᱹᱜᱤᱫ, ᱫᱷᱤ ᱢᱚᱱᱮ ᱡᱤᱣᱤ, ᱢᱟᱱᱮ ᱱᱚᱣᱟ ᱫᱷᱟᱹᱨᱛᱤ ᱨᱮ ᱫᱷᱟᱨᱚᱱ ᱫᱚᱦᱚᱭ ᱞᱟᱹᱜᱤᱫ, ᱢᱟᱱᱮ ᱨᱚᱢᱚᱡᱽ ᱟᱛᱮ, ᱨᱟᱥᱟ ᱟᱛᱮ ᱡᱟᱦᱟᱸ ᱵᱚᱱ ᱨᱚᱠᱠᱷᱟ ᱫᱚᱦᱚᱭᱮᱫᱟ᱾ ᱦᱮᱸ, ᱦᱮᱸ᱾ ᱦᱮᱸ, ᱟᱨ ᱢᱟᱹᱱᱢᱤ ᱞᱮᱠᱟᱛᱮ ᱢᱚᱦᱟᱱᱚᱜ ᱠᱟᱱ ᱫᱚ, ᱢᱚᱱ ᱨᱮᱫᱚ ᱢᱟᱹᱱᱢᱤ ᱞᱮᱠᱟᱛᱮ ᱢᱚᱦᱟᱱᱚᱜ ᱠᱟᱱ ᱫᱚ᱾ ᱦᱮᱸ, ᱦᱮᱸ᱾ ᱱᱚᱣᱟ ᱫᱚ ᱩᱱᱤ ᱫᱷᱚᱨᱚᱢᱟᱜ ᱜᱮ ᱢᱟᱱᱮ ᱫᱟᱲᱮ ᱠᱟᱱᱟ᱾ ᱟᱫᱚ ᱱᱩᱭ ᱫᱷᱚᱨᱚᱢ ᱫᱚ ᱮᱲᱮ ᱠᱟᱱᱟᱭ ᱥᱮ ᱥᱟᱹᱨᱤ ᱠᱟᱱᱟᱭ? ᱥᱟᱹᱨᱤ ᱠᱟᱱᱟᱭ᱾ ᱦᱮᱸ, ᱟᱵᱚ ᱫᱚ ᱥᱟᱹᱨᱤ ᱠᱟᱱᱟ᱾ ᱦᱮᱸ, ᱟᱫᱚ ᱱᱚᱰᱮ ᱫᱚ ᱱᱩᱭ ᱫᱚ ᱫᱷᱚᱨᱚᱢ ᱫᱚ ᱚᱠᱟ ᱠᱷᱚᱱ ᱦᱮᱡ ᱮᱱᱟ? ᱛᱟᱦᱞᱮ ᱫᱷᱚᱨᱚᱢ ᱫᱚ ᱥᱟᱹᱨᱤ ᱠᱷᱚᱱ ᱦᱮᱡ ᱟᱠᱟᱱᱟ᱾ ᱦᱳᱭ, ᱢᱟᱱᱮ ᱥᱟᱹᱨᱤ ᱨᱮᱜᱮ ᱫᱷᱚᱨᱚᱢ ᱫᱚ ᱢᱮᱱᱟᱭᱟ᱾ ᱦᱮᱸ? ᱦᱮᱸ᱾ ᱛᱟᱦᱞᱮ ᱛᱮᱦᱮᱧ ᱡᱩᱫᱤ ᱥᱟᱹᱨᱤ ᱵᱚᱱ ᱮᱲᱮᱭᱟ, ᱛᱟᱦᱞᱮ ᱫᱩᱱᱤᱭᱟᱹ ᱮᱲᱮᱜᱼᱟ᱾ ᱫᱩᱱᱤᱭᱟᱹ ᱮᱲᱮᱜᱼᱟ, ᱦᱮᱸ᱾ ᱟᱨ ᱛᱮᱦᱮᱧ ᱫᱚ ᱮᱲᱮ ᱛᱮᱫᱚ ᱫᱷᱟᱹᱨᱛᱤ ᱫᱚ ᱵᱟᱝ ᱪᱟᱞᱟᱜ ᱠᱟᱱᱟ᱾ ᱵᱟᱝ, ᱵᱟᱝ, ᱥᱟᱹᱨᱤ ᱛᱮᱜᱮ᱾ ᱥᱟᱹᱨᱤ ᱛᱮᱜᱮ ᱪᱟᱞᱟᱜ ᱠᱟᱱᱟ᱾ ᱛᱟᱦᱞᱮ ᱫᱷᱚᱨᱚᱢ ᱫᱚ ᱥᱟᱹᱨᱤ ᱨᱮᱜᱮ ᱫᱷᱚᱨᱚᱢ ᱫᱚ ᱢᱮᱱᱟᱭᱟ, ᱮᱲᱮ ᱨᱮᱫᱚ ᱵᱟᱹᱱᱩᱜ ᱠᱟᱫᱮᱭᱟ᱾ ᱵᱟᱹᱱᱩᱭᱟ, ᱵᱟᱹᱱᱩᱭᱟ᱾ ᱦᱮᱸ, ᱚᱱᱟᱛᱮ ᱟᱵᱚ ᱫᱚ ᱥᱟᱹᱨᱤ ᱫᱷᱚᱨᱚᱢ᱾ ᱦᱮᱸ, ᱟᱨ ᱚᱱᱟᱜᱮ ᱤᱧᱦᱚᱸ ᱥᱮᱫᱟᱭ ᱠᱷᱚᱱ ᱜᱤᱧ ᱞᱟᱹᱭ ᱟᱠᱚ ᱠᱟᱱᱟ, ᱢᱟᱱᱮ ᱤᱧᱟᱹᱜ ᱡᱚᱛᱚ ᱠᱷᱚᱱ ᱜᱮ ᱱᱚᱣᱟ ᱜᱮᱭᱟᱱ ᱦᱮᱡ ᱟᱠᱟᱱᱟ ᱟᱨᱠᱤ, ᱦᱮᱸ, ᱦᱮᱸ, ᱦᱮᱸ᱾ ᱡᱮ ᱟᱵᱚ ᱫᱚ ᱥᱟᱹᱨᱤ ᱫᱷᱚᱨᱚᱢ ᱦᱚᱲ᱾ ᱟᱨ ᱱᱩᱜᱼᱩ ᱱᱩᱠᱩᱣᱟᱜ ᱡᱟᱦᱟᱸ ᱠᱟᱛᱷᱟ, ᱱᱩᱠᱩ ᱯᱨᱟᱭ ᱜᱤᱧ ᱟᱸᱡᱚᱢ ᱮᱫᱟ, ᱥᱟᱨᱱᱟ, ᱡᱟᱦᱟᱸᱭ ᱫᱚ ᱥᱟᱨᱱᱟ, ᱥᱟᱨᱱᱟ ᱠᱚ ᱞᱟᱹᱞᱟᱹᱭ ᱠᱟᱱᱟ, ᱟᱵᱚ ᱥᱟᱱᱛᱟᱲ ᱠᱚ, ᱮᱴᱟᱜ ᱠᱚᱫᱚ ᱵᱟᱝ, ᱥᱟᱱᱛᱟᱲ ᱠᱚ᱾ ᱦᱮᱸ, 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 ᱦᱮᱸ᱾ ᱟᱫᱚ ᱱᱩᱠᱩ ᱴᱷᱮᱱ ᱢᱤᱫᱴᱟᱝ ᱯᱨᱚᱥᱱᱚ ᱛᱟᱦᱮᱱ ᱠᱟᱱᱟ, ᱩᱱᱠᱩ ᱥᱟᱱᱟᱢ ᱥᱟᱱᱛᱟᱲ ᱥᱟᱨᱱᱟ ᱫᱷᱚᱨᱚᱢ ᱦᱚᱲ ᱠᱚ ᱡᱟᱦᱟᱸᱭ ᱠᱚ ᱢᱟᱱᱟᱣᱮᱫ ᱫᱚ, ᱦᱮᱸ, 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 ᱦᱮᱸ᱾ ᱢᱮᱱᱫᱟᱹᱧ, ᱱᱟ ᱨᱮᱱᱟᱜ ᱫᱚ ᱪᱮᱫᱟᱜ ᱱᱩᱱᱟᱹᱜ ᱢᱟᱱᱱᱚᱛᱟ ᱫᱚᱯᱮ ᱮᱢᱟᱣ ᱠᱟᱫᱟ? ᱚᱱᱮ ᱡᱮ ᱥᱟᱨ ᱠᱟᱱᱟ, ᱟᱥᱚᱞ ᱵᱚᱥᱛᱩ ᱛᱮᱫ ᱛᱚ ᱥᱟᱨ᱾ ᱦᱮᱸ, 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 ᱦᱮᱸ᱾ ᱚᱱᱟ ᱥᱟᱨ ᱡᱟᱭᱜᱟ ᱨᱮ ᱱᱟ ᱢᱤᱫᱴᱟᱝ ᱠᱚ ᱵᱟᱹᱭᱥᱟᱹᱣ ᱠᱟᱫᱟ, ᱥᱟᱨᱱᱟ᱾ ᱦᱮᱸ, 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 ᱦᱮᱸ᱾ ᱛᱟᱦᱞᱮ ᱚᱱᱟ ᱱᱟ ᱨᱮᱱᱟᱜ ᱱᱩᱱᱟᱹᱜ ᱢᱟᱱᱱᱚᱛᱟ ᱫᱚ ᱪᱮᱫᱟᱜ? ᱤᱧ ᱫᱚ ᱱᱚᱜᱼᱚ ᱱᱚᱰᱮ ᱱᱩᱠᱩ ᱴᱷᱮᱱ ᱢᱤᱫᱴᱟᱝ ᱠᱩᱠᱞᱤ ᱛᱟᱦᱮᱱ ᱠᱟᱱᱟ᱾ ᱠᱟᱛᱷᱟ ᱫᱚ ᱦᱩᱭᱩᱜ ᱠᱟᱱᱟ, ᱱᱚᱝᱠᱟᱧ ᱢᱮᱱ ᱦᱚᱪᱚᱭᱮᱫᱟ, ᱟᱯᱟᱛ ᱫᱚ ᱪᱤᱞᱤ ᱵᱚᱱ ᱢᱮᱛᱟ ᱠᱚᱣᱟ? ᱵᱟ᱾ ᱦᱮᱸ, ᱦᱮᱸ᱾ ᱛᱟᱦᱞᱮ ᱚᱱᱟᱨᱮ ᱡᱩᱫᱤ ᱱᱟᱢ ᱵᱟᱹᱭᱥᱟᱹᱣᱟ, ᱡᱳᱜᱽ ᱟᱢ, ᱛᱟᱦᱞᱮ ᱪᱤᱞᱤ ᱦᱩᱭᱩᱜᱼᱟ? ᱵᱟᱱᱟ᱾ ᱦᱮᱸ, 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 ᱦᱮᱸ᱾ ᱛᱟᱦᱞᱮ ᱵᱟᱱᱟ ᱢᱮᱱᱛᱮ ᱫᱚ ᱪᱤᱞᱤ ᱵᱩᱡᱷᱟᱹᱜᱼᱟ? ᱵᱤᱨ ᱨᱮᱱ ᱡᱟᱱᱣᱟᱨ᱾ ᱦᱮᱸ, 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 ᱦᱮᱸ᱾ ᱦᱮᱸ ᱵᱟᱝ? ᱦᱮᱸ, ᱦᱮᱸ, ᱦᱮᱸ᱾ ᱛᱟᱦᱞᱮ ᱦᱚᱸᱜᱼᱚ ᱱᱚᱝᱠᱟ ᱦᱤᱥᱟᱹᱵ ᱛᱮ ᱟᱫᱚᱧ ᱢᱮᱱᱫᱟ, ᱛᱟᱦᱞᱮ ᱩᱱᱤ ᱵᱟ ᱫᱚ ᱵᱟᱹᱲᱤᱡ ᱮᱱᱟ ᱟᱨ ᱵᱟᱱᱟ ᱜᱮ ᱛᱟᱦᱞᱮ ᱢᱚᱡᱽ ᱮᱱᱟ? ᱚᱱᱮ ᱡᱮᱦᱮᱛᱩ ᱱᱟ ᱨᱮ ᱱᱩᱱᱟᱹᱜ ᱢᱟᱱᱱᱚᱛᱟ᱾ ᱱᱩᱠᱩ ᱫᱚ ᱪᱮᱫ ᱤᱧ ᱞᱟᱹᱭᱟ, ᱤᱧ ᱫᱚ ᱧᱩᱛᱩᱢ ᱪᱮᱛᱟᱱ ᱨᱮᱜᱮ ᱯᱳᱭᱞᱳᱧ ᱜᱚᱵᱮᱥᱚᱱᱟ᱾ ᱧᱮᱞ ᱦᱟᱸᱜ, ᱵᱟᱨ ᱯᱮ ᱫᱤᱱ ᱞᱟᱦᱟᱧ ᱟᱲᱟᱜ ᱟᱠᱟᱫᱟ ᱡᱮ ᱥᱟᱱᱛᱟᱲ ᱫᱚ ᱫᱷᱚᱨᱚᱢ ᱧᱩᱛᱩᱢ ᱪᱮᱛᱟᱱ ᱨᱮ ᱟᱵᱚ ᱵᱚᱱ ᱠᱟᱹᱭᱡᱟᱹ ᱠᱷᱟᱹᱯᱟᱹᱨᱤᱜ ᱠᱟᱱᱟ, ᱠᱟᱬᱟ ᱦᱚᱲ ᱦᱟᱹᱛᱤ ᱟᱹᱛᱷᱟᱹᱲᱟᱹᱣ ᱠᱟᱛᱮ ᱧᱮᱞ ᱞᱮᱠᱟ᱾ ᱦᱮᱸ, ᱦᱮᱸ᱾ ᱚᱱᱟ ᱧᱮᱞ ᱢᱮ, ᱟᱲᱟᱜ ᱟᱠᱟᱫᱟᱹᱧ ᱦᱟᱸᱜ᱾ ᱦᱮᱸ ᱛᱚ, ᱟᱫᱚ ᱤᱧ ᱟᱸᱡᱚᱢ ᱠᱟᱫᱟᱹᱧ᱾ ᱟᱸᱡᱚᱢ ᱚᱱᱟ ᱡᱟᱦᱟᱸᱢ ᱞᱟᱹᱭ ᱫᱟ ᱥᱮ, ᱚᱱᱟ ᱵᱤᱥᱞᱮᱥᱚᱱ ᱫᱚ ᱤᱧ ᱯᱳᱭᱞᱳ 2006 ᱥᱟᱞ ᱨᱮ ᱢᱩᱨᱥᱤᱫᱟᱵᱟᱫ ᱯᱚᱞᱚᱥᱚᱱᱰᱟ ᱮᱥᱮᱠᱟ ᱥᱴᱮᱴ ᱠᱚᱱᱯᱷᱟᱨᱮᱱᱥ ᱨᱮ ᱱᱚᱣᱟ ᱠᱟᱛᱷᱟᱧ ᱞᱟᱹᱭ ᱞᱮᱫᱟ᱾ ᱦᱳᱭ᱾ ᱦᱮᱸ, ᱦᱮᱸ, ᱦᱮᱸ᱾ ᱢᱩᱞ ᱠᱟᱛᱷᱟ ᱦᱩᱭᱩᱜ ᱠᱟᱱᱟ ᱛᱚ ᱥᱟᱨ? ᱦᱮᱸ᱾ ᱟᱫᱚ ᱱᱟ ᱠᱟᱛᱷᱟ ᱨᱮ ᱪᱮᱫᱟᱜ ᱱᱩᱱᱟᱹᱜ ᱜᱩᱨᱩᱛᱛᱚ ᱫᱚ? ᱦᱳᱭ, ᱦᱳᱭ, ᱚᱱᱟᱜᱮ ᱤᱧ ᱦᱚᱧ ᱢᱮᱛᱟᱜ ᱠᱟᱱᱟ, ᱪᱮᱫᱟᱜ ᱱᱩᱱᱟᱹᱜ ᱢᱟᱱᱱᱚᱛᱟ ᱫᱚ? ᱡᱮᱢᱚᱱ ᱮᱸᱜᱟᱛ ᱫᱚᱵᱚᱱ ᱢᱮᱛᱟ ᱠᱚᱣᱟ ᱜᱚ᱾ ᱦᱮᱸ, ᱦᱮᱸ᱾ ᱛᱟᱦᱞᱮ ᱚᱱᱟ ᱨᱮᱦᱚᱸ ᱡᱳᱜᱽ ᱞᱟᱜᱟᱜᱼᱟ ᱱᱟ᱾ ᱦᱮᱸ᱾ ᱛᱟᱦᱞᱮ ᱚᱱᱟ ᱫᱚ ᱩᱱᱤ ᱫᱚ ᱦᱩᱭᱱᱟ ᱜᱚᱱᱟ᱾ ᱦᱮᱸ᱾ ᱟᱪᱪᱷᱟ, ᱟᱢ ᱵᱟᱨᱮᱛᱮᱫ ᱦᱚᱸᱵᱚᱱ ᱢᱮᱛᱟ ᱠᱚᱣᱟ, ᱥᱮ ᱵᱚᱭᱦᱟ ᱵᱚᱱ ᱢᱮᱛᱟ ᱠᱚᱣᱟ ᱫᱟᱫᱟ, ᱠᱤᱝᱵᱟ ᱟᱫᱚᱨ ᱛᱮᱫᱚ ᱫᱟ ᱦᱚᱸᱵᱚᱱ ᱦᱚᱦᱚ ᱠᱚᱣᱟ᱾ ᱦᱮᱸ, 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 ᱦᱮᱸ᱾ ᱛᱟᱦᱞᱮ ᱚᱱᱟᱨᱮ ᱟᱵᱟᱨ ᱚᱱᱟ ᱱᱟ ᱡᱳᱜᱽ ᱞᱟᱜᱟᱜᱼᱟ᱾ ᱦᱮᱸ, ᱦᱮᱸ᱾ ᱛᱟᱦᱞᱮ ᱩᱱᱤ ᱫᱚ ᱦᱩᱭᱩᱜ ᱠᱟᱱᱟ ᱫᱟᱱᱟ᱾ ᱦᱮᱸ, ᱦᱮᱸ, ᱦᱮᱸ᱾ ᱦᱮᱸ, ᱟᱫᱚᱧ ᱢᱮᱱᱫᱟ, ᱡᱚᱠᱷᱚᱱ ᱱᱟ ᱨᱮ ᱱᱩᱱᱟᱹᱜ ᱢᱟᱱᱱᱚᱛᱟ, ᱛᱟᱦᱞᱮ ᱱᱚᱣᱟ ᱠᱚᱨᱮ ᱦᱚᱸ ᱡᱳᱜᱽ ᱯᱮ᱾ ᱦᱮᱸ, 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 ᱦᱮᱸ᱾ ᱦᱮᱸ, ᱱᱟ ᱪᱷᱟᱲᱟ ᱡᱚᱠᱷᱚᱱ ᱫᱷᱚᱨᱢᱚ ᱵᱟᱝ ᱦᱩᱭ ᱞᱮᱱᱟ, ᱦᱮᱸ, ᱦᱮᱸ, ᱦᱮᱸ᱾ ᱛᱟᱦᱞᱮ ᱱᱚᱣᱟ ᱠᱚᱨᱮ ᱦᱚᱸ ᱡᱳᱜᱽ ᱞᱟᱜᱟᱣ ᱯᱮᱭᱟ, ᱟᱨ ᱚᱱᱟ ᱡᱳᱜᱽ ᱠᱟᱛᱮ ᱵᱷᱟᱞᱟ ᱪᱮᱫ ᱦᱩᱭᱩᱜ ᱠᱟᱱᱟ? ᱪᱮᱫ ᱢᱟᱱᱮ ᱛᱤᱸᱜᱩᱱ ᱠᱟᱱᱟ? ᱦᱮᱸ, ᱵᱟ ᱨᱮ ᱡᱩᱫᱤ ᱱᱟᱢ ᱡᱳᱜᱟ, ᱛᱟᱦᱞᱮ ᱦᱩᱭᱱᱟ ᱵᱟᱱᱟ᱾ ᱵᱟᱱᱟ ᱢᱮᱱᱛᱮ ᱫᱚ ᱪᱮᱫ ᱞᱮᱠᱟ ᱵᱩᱡᱟ? ᱵᱤᱨ ᱡᱟᱱᱣᱟᱨ᱾ ᱦᱮᱸ, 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 ᱦᱮᱸ᱾ ᱦᱮᱸ? ᱦᱮᱸ᱾ ᱛᱟᱦᱞᱮ ᱮᱵᱟᱨᱮ ᱟᱯᱟᱛ ᱫᱚ ᱠᱤ ᱵᱟᱱᱟ ᱠᱟᱱᱟᱭ? ᱦᱮᱸ, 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 ᱦᱮᱸ᱾ ᱟᱫᱚ ᱱᱚᱜᱼᱚ ᱱᱚᱣᱟ ᱜᱮ ᱤᱧ ᱫᱚ ᱠᱚᱱᱯᱷᱤᱭᱩᱡᱽ, ᱢᱮᱱᱫᱟᱹᱧ ᱱᱟ ᱨᱮᱫᱚ ᱪᱮᱫᱟᱜ? ᱢᱤᱫᱴᱟᱝ ᱟᱥᱚᱞ ᱵᱟᱝ, ᱵᱟᱝ, ᱱᱚᱣᱟ ᱫᱚ ᱟᱹᱰᱤ ᱪᱮᱦᱨᱟ ᱡᱩᱠᱛᱤ᱾ ᱱᱚᱜᱼᱚᱭ ᱡᱮ ᱧᱮᱞ ᱢᱮ, ᱚᱠᱚᱭ ᱦᱚᱸ ᱫᱷᱟᱹᱨᱛᱤ ᱨᱮ ᱟᱵᱚ ᱫᱚ ᱥᱟᱹᱨᱤ ᱫᱷᱚᱨᱚᱢ ᱜᱮ ᱟᱵᱚᱭ, ᱢᱟᱱᱮ ᱟᱵᱚ ᱫᱷᱟᱹᱨᱛᱤ ᱨᱮ ᱟᱹᱜᱩ ᱟᱠᱟᱫ ᱵᱚᱱᱟ᱾ ᱱᱚᱜᱼᱚᱭ ᱡᱮ ᱵᱟᱲᱟᱭ ᱠᱟᱛᱮ ᱛᱚ ᱟᱨ ᱵᱟᱵᱚᱱ ᱡᱚᱱᱢᱚ ᱟᱠᱟᱱᱟ, ᱟᱵᱚ ᱱᱤᱛᱚᱜ ᱵᱚᱱ ᱵᱟᱲᱟᱭᱮᱫᱟ᱾ ᱦᱮᱸ ᱥᱮ? ᱦᱮᱸ, ᱦᱮᱸ, ᱦᱮᱸ᱾ ᱦᱮᱸ, ᱢᱟᱱᱮ ᱵᱟᱲᱟᱭ ᱠᱟᱛᱮ ᱡᱩᱫᱤ ᱵᱚᱱ ᱡᱚᱱᱢᱚ ᱠᱚᱜ ᱠᱮᱭᱟ, ᱛᱟᱦᱞᱮ ᱱᱩᱱᱟᱹᱜ ᱫᱮᱨᱤ ᱵᱟᱝ ᱞᱟᱜᱟᱣ ᱠᱚᱜᱼᱟ᱾ ᱦᱮᱸ ᱥᱮ? ᱦᱳᱭ᱾ ᱛᱟᱦᱞᱮ ᱱᱤᱛᱚᱜ ᱟᱵᱚ ᱱᱚᱜᱼᱚᱭ ᱡᱮ ᱛᱮᱛᱮᱫ, ᱟᱢ ᱦᱚᱸ ᱡᱮᱢᱚᱱ ᱛᱮᱛᱮᱫ ᱠᱮᱫᱟ, ᱤᱧ ᱡᱮᱢᱚᱱ ᱩᱱ ᱥᱚᱢᱚᱭ ᱚᱸᱰᱮ 2006 ᱥᱟᱞ ᱢᱩᱨᱥᱤᱫᱟᱵᱟᱫ ᱯᱚᱞᱚᱥᱚᱱᱰᱟ ᱨᱮ ᱩᱱ ᱨᱤᱧ ᱞᱟᱹᱭ ᱠᱟᱱᱟ, ᱢᱩᱞ ᱠᱟᱛᱷᱟ ᱦᱩᱭᱩᱜ ᱠᱟᱱᱟ ᱥᱟᱨ᱾ ᱜᱚᱜᱚ ᱦᱚᱲ ᱫᱚ ᱱᱟ ᱠᱚ ᱢᱮᱥᱟᱜᱼᱟ, ᱥᱟᱨᱱᱟ, ᱥᱟᱨᱱᱟ ᱠᱟᱛᱷᱟ᱾ ᱦᱮᱸ᱾ ᱟᱨ ᱵᱟᱵᱟ ᱦᱚᱲ ᱫᱚ ᱭᱟ ᱠᱚ ᱢᱮᱥᱟᱜᱼᱟ, ᱥᱟᱨᱭᱟ᱾ ᱛᱟᱦᱞᱮ ᱥᱟᱨ ᱠᱷᱚᱱ ᱥᱟᱨ ᱠᱟᱛᱷᱟ ᱫᱚ ᱪᱮᱫ ᱮ ᱫᱳᱥ ᱠᱮᱫ ᱛᱮ ᱡᱮ ᱥᱟᱨ ᱠᱟᱛᱷᱟ ᱵᱟᱵᱚᱱ ᱠᱳᱰ ᱫᱟ ᱥᱟᱨ ᱫᱷᱚᱨᱚᱢ? ᱟᱨ ᱱᱚᱰᱮ ᱱᱟ ᱢᱮᱥᱟ ᱠᱟᱛᱮ ᱥᱟᱨᱱᱟ ᱫᱷᱚᱨᱚᱢ ᱵᱚᱱ ᱠᱳᱰ ᱮᱫᱟ, ᱛᱟᱦᱞᱮ ᱜᱚᱜᱚ ᱦᱚᱲᱟᱜ ᱠᱟᱛᱷᱟ ᱨᱮᱱᱟᱜ ᱱᱟᱢ ᱨᱮᱱᱟᱜ ᱫᱟᱢ ᱫᱚ ᱫᱚᱢᱮ ᱢᱮᱱᱟᱜᱼᱟ᱾ ᱫᱚᱢᱮ ᱢᱮᱱᱟᱜᱼᱟ᱾ ᱢᱟᱱᱮ ᱥᱟᱨ ᱠᱚ ᱥᱟᱱᱟᱨ, ᱵᱟᱵᱟ ᱦᱚᱲᱟᱜ ᱥᱟᱨ ᱠᱷᱚᱱ ᱥᱟᱨᱤᱭᱟ ᱠᱟᱛᱷᱟ ᱫᱚ ᱪᱮᱫ ᱮ ᱫᱳᱥ ᱠᱮᱫ ᱛᱮ ᱡᱮ ᱠᱚ ᱵᱟᱵᱟ ᱦᱚᱲᱟᱜ ᱠᱟᱛᱷᱟ ᱫᱚ ᱥᱟᱨᱤᱭᱟ ᱫᱷᱚᱨᱚᱢ ᱫᱚ ᱵᱟᱵᱚᱱ ᱠᱳᱰᱟ? ᱟᱨ ᱱᱩᱱᱟᱹᱜ ᱜᱮ ᱡᱩᱫᱤ ᱱᱟ ᱨᱮᱱᱟᱜ ᱢᱟᱱᱱᱚᱛᱟ ᱦᱮᱱᱟᱜ, ᱛᱟᱦᱚᱞᱮ ᱡᱚᱛᱚ ᱨᱮᱜᱮ ᱢᱮᱥᱟᱭ ᱯᱮ᱾ ᱦᱮᱸ, ᱦᱮᱸ, ᱦᱮᱸ᱾ ᱤᱧ ᱫᱚ ᱚᱱᱟᱧ ᱢᱮᱱᱫᱟ, ᱡᱚᱛᱚ ᱨᱮᱜᱮ ᱢᱮᱥᱟᱭ ᱯᱮ᱾ ᱤᱧ ᱫᱚ ᱥᱮᱫᱟᱭ ᱠᱷᱚᱡ ᱜᱤᱧ ᱞᱟᱹᱞᱟᱹᱭ ᱠᱟᱱᱟ, ᱫᱷᱚᱨᱚᱢ ᱧᱩᱛᱩᱢ ᱨᱮᱜᱮ ᱟᱵᱚ ᱫᱚᱵᱚᱱ ᱠᱟᱹᱯᱟᱹᱨᱤᱜ ᱠᱟᱱᱟ᱾ ᱟᱨ ᱵᱤᱥᱮᱥ ᱠᱚᱨᱮ ᱦᱩᱭᱩᱜ ᱠᱟᱱᱟ, ᱟᱵᱚ ᱱᱩᱠᱤᱱ ᱵᱟᱨᱭᱟ ᱦᱚᱲ ᱜᱮ, ᱱᱩᱠᱤᱱ ᱵᱟᱨᱭᱟ ᱢᱟᱱᱚᱛᱟᱱ ᱦᱚᱲ, ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱟᱨ ᱱᱩᱭ ᱥᱟᱞᱠᱷᱟᱱ ᱵᱟᱹᱵᱩ, ᱱᱩᱠᱤᱱ ᱵᱟᱨᱭᱟ ᱦᱚᱲ ᱜᱮ ᱵᱟᱨ ᱵᱷᱟᱜᱽ ᱦᱚᱴᱚ ᱠᱟᱫᱟ ᱠᱤᱱ ᱥᱚᱢᱟᱡᱽ ᱫᱚ᱾ ᱦᱮᱸ᱾ ᱠᱟᱨᱚᱱ 2001 ᱥᱟᱞ ᱨᱮ ᱦᱩᱜᱽᱞᱤ ᱛᱟᱞᱟᱨᱯᱟᱲ ᱨᱮ 16, 17, 18, ᱢᱟᱱᱮ ᱮᱯᱨᱤᱞ ᱨᱮ ᱱᱩᱠᱩ ᱢᱟᱨᱪ ᱥᱮ ᱮᱯᱨᱤᱞ ᱠᱟᱱᱟ, ᱤᱧ ᱴᱷᱮᱱᱟᱜ ᱞᱤᱯᱷᱞᱮᱴ ᱫᱚᱦᱚ ᱢᱮᱱᱟᱜᱼᱟ᱾ ᱱᱤᱛᱟᱹᱭ ᱵᱟᱹᱵᱩ ᱥᱟᱨᱱᱟ ᱫᱷᱚᱨᱢᱮ ᱯᱟᱥᱱᱟᱣ ᱦᱚᱴᱚ ᱠᱟᱫᱟ, ᱥᱟᱨᱱᱟ ᱠᱟᱛᱷᱟ, ᱵᱩᱡᱽ ᱫᱟᱢ? ᱦᱳᱭ᱾ ᱦᱮᱸ, ᱟᱨ ᱱᱩᱭ ᱦᱚᱸ ᱚᱱᱛᱮ ᱡᱚᱛᱚ ᱟᱹᱫᱤᱵᱟᱹᱥᱤ ᱠᱚᱣᱟᱜ ᱫᱷᱚᱨᱚᱢᱮ ᱠᱷᱚᱡᱚᱜ ᱠᱟᱱᱟ, ᱥᱟᱨᱱᱟ ᱫᱷᱚᱨᱚᱢ᱾ ᱟᱫᱚᱭ ᱢᱮᱱᱫᱟ, ᱟᱢ ᱫᱚ ᱪᱟᱦᱮ ᱫᱟᱜ ᱧᱩᱛᱩᱢ ᱛᱮᱢ ᱠᱷᱚᱡᱚᱜ, ᱫᱟᱜ ᱡᱚᱞ ᱧᱩᱛᱩᱢ ᱛᱮ ᱠᱷᱚᱡᱚᱜ, ᱣᱟᱴᱟᱨ ᱧᱩᱛᱩᱢ ᱛᱮ ᱠᱷᱚᱡᱚᱜ, ᱯᱟᱱᱤ ᱛᱮ, ᱤᱧ ᱫᱚ ᱫᱟᱜ ᱥᱮᱫ ᱪᱟᱹᱭ᱾ ᱦᱮᱸ᱾ ᱛᱟᱦᱞᱮ ᱫᱟᱜ ᱥᱮᱫ ᱪᱟᱹᱭ ᱠᱷᱟᱱ ᱥᱟᱞᱠᱷᱟᱱ ᱵᱟᱹᱵᱩ, ᱛᱟᱦᱞᱮ ᱟᱢ ᱫᱚ ᱡᱩᱢᱤ ᱫᱟᱜ ᱞᱮ ᱮᱢᱟᱢᱟ, ᱡᱩᱢᱤ ᱫᱟᱜ ᱮᱢ ᱧᱩᱭᱟ? ᱦᱮᱸ, ᱦᱮᱸ, ᱦᱮᱸ᱾ ᱦᱮᱸ? ᱞᱮᱴ ᱫᱟᱜ ᱠᱚ? ᱦᱮᱸ ᱛᱚ, ᱵᱟᱠᱷᱟᱡ ᱚᱱᱟ ᱫᱚ ᱪᱟᱜ ᱦᱩᱭᱩᱜᱼᱟ᱾ ᱦᱮᱸ, ᱪᱮᱫᱟᱜ ᱟᱫᱚ ᱩᱱ ᱫᱚ ᱛᱟᱦᱞᱮ, ᱩᱱ ᱫᱚ ᱢᱮᱱᱫᱟ, "ᱵᱟᱝ, ᱤᱧ ᱫᱚ ᱯᱷᱤᱞᱴᱟᱨ ᱠᱟᱛᱮ ᱤᱢᱟᱹᱧ ᱯᱮ ᱫᱟᱜ᱾" ᱥᱮᱭ ᱨᱚᱠᱚᱢ ᱜᱮ ᱟᱢ 2000, ᱥᱟᱞᱠᱷᱟᱱ ᱵᱟᱹᱵᱩ, ᱢᱟᱱᱮ ᱥᱟᱱᱛᱟᱞᱤ ᱵᱷᱟᱥᱟ ᱢᱳᱨᱪᱟ ᱨᱮᱱ ᱯᱨᱮᱥᱤᱰᱮᱱᱴ ᱞᱮᱫᱮᱭᱟ ᱵᱚᱱ, 350 ᱴᱤ ᱥᱚᱝᱜᱚᱴᱷᱚᱱ ᱢᱮᱥᱟ ᱠᱟᱛᱮ᱾ ᱱᱤᱛᱚᱜ ᱡᱮᱢᱚᱱ ᱥᱟᱹᱨᱤ ᱫᱷᱚᱨᱚᱢ ᱠᱳᱰ ᱠᱚᱢᱤᱴᱤ, 17-23 ᱴᱤ ᱥᱚᱝᱜᱚᱴᱷᱚᱱ ᱢᱮᱥᱟ ᱠᱟᱛᱮ ᱥᱟᱹᱨᱤ ᱫᱷᱚᱨᱚᱢ ᱠᱳᱰ ᱠᱚᱢᱤᱴᱤ ᱨᱮᱱ, ᱪᱤᱞᱤ ᱠᱚᱱᱵᱷᱮᱱᱟᱨ ᱠᱟᱫᱮᱭᱟ ᱵᱚᱱ ᱱᱩᱭ ᱥᱩᱵᱳᱫᱷ ᱵᱟᱹᱵᱩ, ᱦᱮᱸ? ᱩᱱ ᱦᱚᱸ ᱚᱱᱠᱟ ᱵᱮᱱᱟᱣ ᱦᱩᱭ ᱞᱮᱱᱟ, ᱯᱟᱹᱨᱥᱤ ᱥᱟᱜᱟᱲ ᱫᱚᱢᱮ ᱫᱟᱬᱟᱭᱮᱫ ᱛᱟᱦᱮᱱᱟ, ᱤᱧ ᱫᱚᱢᱮ ᱪᱤᱴᱷᱤ ᱮᱢ ᱵᱟᱲᱟ ᱟᱠᱟᱫᱤᱧᱟ, ᱵᱩᱡᱽ ᱫᱟᱢ? ᱦᱮᱸ᱾ ᱟᱫᱚ ᱛᱟᱦᱞᱮ ᱠᱷᱟᱱ ᱤᱧ ᱢᱮᱱᱫᱟᱹᱧ, ᱡᱚᱠᱷᱚᱱ ᱟᱢᱮᱢ ᱢᱮᱱᱫᱟ ᱫᱟᱜ ᱫᱚ ᱫᱟᱜ ᱜᱮ, ᱡᱟᱦᱟᱸ ᱣᱟᱴᱟᱨ ᱧᱩᱛᱩᱢ ᱛᱮ ᱦᱳᱠ, ᱯᱟᱱᱤ ᱧᱩᱛᱩᱢ ᱛᱮ ᱦᱳᱠ, ᱡᱚᱞ ᱧᱩᱛᱩᱢ ᱛᱮ ᱦᱳᱠ, ᱫᱟᱜ ᱧᱩᱛᱩᱢ ᱛᱮ ᱦᱳᱠ, ᱡᱟᱦᱟᱸᱴᱟᱜ ᱛᱮᱜᱮ ᱤᱢᱟᱹᱧ ᱠᱟᱱᱟ, ᱤᱧ ᱫᱚ ᱤᱢᱟᱹᱧ ᱢᱮ᱾ ᱛᱟᱦᱞᱮ ᱩᱱ ᱥᱚᱢᱚᱭ ᱫᱚ 2003 ᱥᱟᱞ 22 ᱰᱤᱥᱮᱢᱵᱚᱨ ᱨᱮ ᱪᱮᱫᱟᱜ ᱟᱢ ᱫᱚ ᱚᱱᱟ ᱚᱸᱰᱮ ᱯᱩᱱᱭᱟᱹ ᱢᱚᱬᱮ ᱜᱚᱴᱮᱡ ᱵᱷᱟᱥᱟ ᱥᱮᱞᱮᱫ ᱮᱱ ᱛᱟᱵᱚᱱᱟ, ᱢᱚᱱᱤᱯᱩᱨᱤ, ᱠᱚᱝᱠᱚᱱᱤ, ᱵᱳᱰᱳ ᱟᱨ ᱥᱟᱱᱛᱟᱞᱤ? ᱛᱟᱦᱞᱮ ᱩᱱ ᱥᱚᱢᱚᱭ ᱫᱚ ᱟᱢ ᱫᱚ ᱪᱮᱫᱟᱜ ᱵᱟᱢ ᱞᱟᱹᱭᱫᱟ? ᱥᱟᱱᱛᱟᱞᱤ ᱵᱷᱟᱥᱟ ᱢᱳᱨᱪᱟ ᱠᱚᱢ ᱞᱟᱹᱭ ᱠᱮᱫᱟ, ᱟᱹᱫᱤᱵᱟᱹᱥᱤ ᱵᱷᱟᱥᱟ ᱢᱳᱨᱪᱟᱢ ᱛᱮᱭᱟᱨ ᱠᱮᱫᱟ ᱥᱮ? ᱡᱮ ᱩᱱ ᱫᱚ ᱛᱟᱦᱞᱮ ᱢᱮᱱ ᱠᱮᱫᱟ, "ᱢᱚᱱᱤᱯᱩᱨᱤ ᱦᱩᱭᱩᱜ, ᱢᱚᱱᱤᱯᱩᱨ ᱦᱩᱭ ᱞᱮᱱ ᱨᱮᱦᱚᱸ ᱥᱟᱱᱛᱟᱲᱟᱜ ᱫᱚ ᱴᱷᱤᱠ ᱜᱮᱭᱟ, ᱠᱚᱝᱠᱚᱱᱤ ᱦᱩᱭ ᱞᱮᱱ ᱨᱮᱦᱚᱸ ᱵᱷᱟᱥᱟ ᱴᱷᱤᱠ ᱞᱮᱱ ᱜᱮᱭᱟ, ᱵᱳᱰᱳ ᱵᱷᱟᱥᱟ ᱦᱩᱭ ᱞᱮᱱ ᱨᱮᱦᱚᱸ ᱴᱷᱤᱠ ᱜᱮᱭᱟ᱾ ᱛᱟᱦᱞᱮ ᱪᱮᱫᱟᱜ ᱮᱢ ᱞᱟᱹᱭ ᱠᱮᱫᱟ ᱥᱟᱱᱛᱟᱲ ᱵᱷᱟᱥᱟ ᱟᱞᱟᱫᱟ ᱛᱮ, ᱟᱞᱮ ᱫᱚ ᱥᱟᱱᱛᱟᱲ ᱠᱟᱱᱟᱞᱮ, ᱥᱟᱱᱛᱟᱲ ᱵᱷᱟᱥᱟ ᱫᱮ?" ᱦᱮᱸ? ᱛᱟᱦᱞᱮ ᱩᱱ ᱫᱚ ᱵᱷᱟᱥᱟ ᱞᱟᱹᱜᱤᱫ ᱫᱚ ᱟᱢ ᱫᱚᱢ ᱥᱟᱱᱛᱟᱲᱤ ᱵᱷᱟᱥᱟ ᱢᱳᱨᱪᱟ ᱠᱟᱫᱟ, ᱟᱫᱚ ᱫᱷᱚᱨᱚᱢ ᱞᱟᱹᱜᱤᱫ ᱫᱚ ᱟᱨ ᱚᱠᱚᱭ ᱩᱱᱟᱹᱜ ᱟᱹᱫᱤᱵᱟᱹᱥᱤᱭᱟᱜ ᱫᱚᱨᱠᱟᱨ ᱢᱮᱱᱟᱜᱼᱟ? 720 ᱜᱳᱥᱴᱤ ᱵᱷᱟᱨᱚᱛ ᱵᱚᱨᱥᱚ ᱨᱮᱱ᱾ ᱟᱫᱚ ᱤᱧ ᱫᱚ ᱜᱚᱵᱮᱥᱚᱠ ᱞᱮᱠᱟᱛᱤᱧ ᱞᱟᱹᱞᱟᱹᱭ ᱠᱟᱱᱟ ᱡᱮ ᱥᱟᱱᱛᱟᱲ ᱵᱷᱟᱥᱟ ᱡᱚᱠᱷᱚᱱ 2003 ᱥᱟᱞ 22 ᱰᱤᱥᱮᱢᱵᱚᱨ ᱥᱟᱱᱛᱟᱲ ᱞᱮᱠᱟ ᱛᱮᱵᱚᱱ ᱧᱟᱢ ᱠᱟᱫᱟ, ᱥᱟᱱᱛᱟᱲ ᱞᱮᱠᱟ ᱠᱟᱛᱮ, ᱛᱟᱦᱞᱮ ᱮᱠ ᱡᱚᱱᱮᱢ ᱦᱩᱭᱩᱜ ᱟᱨ 10 ᱡᱚᱱᱮᱢ ᱦᱩᱭᱩᱜ ᱟᱨ 5 ᱞᱟᱠᱷᱮᱢ ᱦᱩᱭᱩᱜ, ᱟᱨ ᱥᱟᱱᱛᱟᱲ ᱞᱮᱠᱟ ᱠᱟᱛᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱫᱷᱚᱨᱚᱢ ᱠᱳᱰ ᱵᱚᱱ ᱧᱟᱢᱟ᱾ ᱛᱚᱵᱮ ᱥᱟᱱᱛᱟᱲ ᱥᱚᱢᱟᱡᱽ, ᱥᱟᱱᱛᱟᱲ ᱡᱟᱹᱛᱤ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱜᱚᱰᱮᱛ ᱵᱟᱵᱟ ᱠᱚ, ᱡᱟᱦᱟᱸ ᱛᱤᱱᱟᱹᱜ ᱢᱮᱱᱟᱜ ᱵᱚᱱ ᱥᱟᱱᱛᱟᱲ ᱨᱮᱱ, ᱱᱩᱜᱼᱩ ᱱᱩᱠᱩ ᱟᱵᱚ ᱢᱤᱫᱴᱟᱝ ᱦᱚᱨ, ᱢᱤᱫᱴᱟᱝ ᱥᱟᱹᱨᱤ ᱛᱮᱵᱚᱱ ᱢᱤᱫᱚᱜᱼᱟ, ᱥᱟᱹᱨᱤ ᱫᱷᱚᱨᱚᱢ᱾ ᱥᱟᱹᱨᱤ ᱫᱷᱚᱨᱚᱢ, ᱦᱮᱸ᱾ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱫᱷᱚᱨᱚᱢ ᱦᱩᱭᱩᱜ ᱠᱟᱱᱟ ᱥᱟᱹᱨᱤ ᱫᱷᱚᱨᱚᱢ᱾ ᱥᱟᱹᱨᱤ ᱫᱷᱚᱨᱚᱢ, ᱦᱮᱸ᱾ ᱦᱮᱸ, ᱟᱫᱚ ᱚᱱᱟ ᱞᱮᱠᱟ ᱠᱟᱛᱮ ᱱᱚᱜᱼᱚᱭ ᱡᱮ ᱟᱵᱚ ᱦᱚᱸ ᱢᱟᱹᱡᱷᱤ ᱵᱟᱵᱟ ᱠᱚ, ᱚᱱᱮ ᱡᱮᱢᱚᱱ ᱵᱷᱟᱨᱚᱛ ᱡᱟᱠᱟᱛ ᱢᱟᱹᱡᱷᱤ ᱢᱟᱰᱣᱟ, ᱵᱷᱟᱨᱚᱛ ᱡᱟᱠᱟᱛ ᱢᱟᱹᱡᱷᱤ ᱢᱟᱰᱣᱟ ᱱᱤᱛᱟᱹᱭ ᱵᱟᱹᱵᱩ ᱫᱤᱥᱚᱢ ᱢᱟᱹᱡᱷᱤ ᱛᱟᱦᱮᱸ ᱞᱮᱱᱟ᱾ ᱩᱱᱤ ᱛᱟᱦᱮᱸ ᱠᱟᱛᱮ ᱜᱚᱢᱠᱮ 2011 ᱥᱟᱞ ᱨᱮ ᱤᱧ ᱫᱚ ᱫᱩᱠᱤᱧ ᱵᱩᱡᱟ᱾ 11 ᱥᱟᱞ ᱨᱮ ᱥᱟᱱᱛᱟᱲᱟᱜ ᱫᱷᱚᱨᱚᱢ ᱧᱩᱛᱩᱢ ᱜᱚᱴᱟ ᱞᱟᱹᱜᱤᱫ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱢᱚᱛᱤᱞᱟᱞ ᱥᱚᱨᱮᱱ ᱫᱟᱫᱟ ᱛᱟᱠᱚ ᱠᱚ ᱚᱞ ᱤᱱᱰᱤᱭᱟ ᱠᱳᱚᱨᱰᱤᱱᱮᱥᱚᱱ ᱠᱚᱢᱤᱴᱤ ᱠᱷᱚᱱ ᱵᱚᱨᱫᱷᱚᱢᱟᱱ ᱟᱥᱟᱱᱥᱳᱞ ᱥᱚᱢᱯᱚᱛᱤ ᱵᱷᱚᱵᱚᱱ ᱨᱮᱠᱚ ᱰᱟᱠᱟᱣ ᱞᱮᱫᱟ, 1 ᱡᱟᱱᱩᱣᱟᱨᱤ, 2 ᱡᱟᱱᱩᱣᱟᱨᱤ᱾ ᱥᱟᱛ ᱡᱚᱱ ᱫᱷᱚᱨᱚᱢ ᱥᱯᱤᱠᱟᱨ ᱞᱮ ᱛᱟᱦᱮᱸ ᱞᱮᱱᱟ᱾ ᱤᱧᱤᱧ ᱛᱟᱦᱮᱸ ᱞᱮᱱᱟ ᱥᱚᱢᱟᱭ ᱠᱤᱥᱠᱩ ᱜᱩᱨᱩ ᱵᱟᱵᱟ, ᱚᱱᱛᱮ ᱥᱤ ᱟᱨ ᱢᱟᱹᱡᱷᱤ ᱢᱟᱱᱚᱛᱟᱱ ᱟᱨ ᱱᱩᱠᱩ ᱫᱤᱜᱚᱢᱵᱚᱨ ᱵᱟᱹᱵᱩ ᱟᱨ ᱩᱱᱠᱩ ᱞᱚᱠᱠᱷᱚᱱ ᱥᱚᱨᱮᱱ ᱮᱢᱟᱱ᱾ ᱚᱸᱰᱮ ᱟᱢ ᱡᱟᱦᱟᱸ ᱫᱷᱚᱨᱚᱢ ᱧᱩᱛᱩᱢ ᱴᱷᱮᱱ ᱠᱷᱚᱱ ᱵᱤᱥᱞᱮᱥᱚᱱ ᱢᱮ, ᱟᱨ ᱚᱱᱟ ᱫᱷᱚᱨᱚᱢ ᱪᱮᱫᱟᱜ ᱮᱢ ᱯᱟᱞᱚᱱ ᱮᱫᱟ, ᱚᱱᱟ ᱟᱢ ᱤᱭᱟᱹ ᱠᱟᱛᱮᱫ ᱟᱞᱮ ᱫᱚᱥᱟᱨ ᱦᱤᱞᱳᱜ, ᱢᱟᱱᱮ ᱠᱚ 750 ᱡᱚᱱ ᱰᱮᱞᱤᱜᱮᱴ ᱥᱮᱴᱮᱨ ᱞᱮ ᱛᱟᱦᱮᱸ ᱞᱮᱱᱟ᱾ 750 ᱰᱮᱞᱤᱜᱮᱴ ᱨᱮ ᱟᱢ ᱡᱟᱦᱟᱸ ᱫᱷᱚᱨᱚᱢ ᱧᱩᱛᱩᱢ ᱠᱟᱫᱟ, ᱚᱱᱟ ᱨᱮ ᱴᱤᱠ ᱢᱟᱨᱟᱣ ᱢᱮ᱾ ᱛᱚ ᱟᱞᱮ 750 ᱡᱚᱱ ᱰᱮᱞᱤᱜᱮᱴ ᱨᱮ 632 ᱡᱚᱱ ᱥᱟᱹᱨᱤ ᱫᱷᱚᱨᱚᱢ ᱨᱮ, 51 ᱡᱚᱱ ᱥᱟᱨᱱᱟ ᱫᱷᱚᱨᱚᱢ ᱧᱩᱛᱩᱢ ᱨᱮ, 14 ᱡᱚᱱ ᱠᱷᱮᱨᱣᱟᱞᱤᱡᱚᱢ ᱨᱮ, ᱟᱨ ᱯᱮ ᱦᱚᱲ ᱫᱚ ᱟᱫᱟᱨᱥ ᱨᱮ᱾ ᱩᱱᱤ ᱱᱤᱛᱟᱹᱭ ᱵᱟᱹᱵᱩ ᱚᱸᱰᱮ ᱵᱟᱭ ᱞᱟᱹᱭ ᱫᱟᱲᱮᱭᱟᱫᱟ, ᱱᱚᱜᱼᱚᱭ ᱡᱮ ᱥᱟᱱᱛᱟᱲ ᱞᱮᱠᱟ ᱠᱟᱛᱮ ᱵᱚᱱ ᱜᱚᱴᱟ ᱠᱮᱫᱟ ᱥᱟᱹᱨᱤ ᱫᱷᱚᱨᱚᱢ, ᱛᱟᱦᱞᱮ ᱥᱟᱹᱨᱤ ᱫᱷᱚᱨᱚᱢ ᱜᱮ ᱛᱟᱦᱮᱱᱟ᱾ ᱮᱠᱫᱚᱢ ᱜᱟᱫᱷᱟ ᱦᱟᱹᱛᱤ ᱞᱮᱠᱟᱭ ᱟᱬᱜᱚᱭᱮᱱᱟ ᱫᱚᱥᱟᱨ ᱦᱤᱞᱳᱜ᱾ ᱟᱨ ᱢᱚᱛᱤᱞᱟᱞ ᱵᱟᱹᱵᱩ ᱦᱚᱸ ᱱᱤᱛᱚᱜ ᱫᱚ ᱚᱱᱟ ᱰᱚᱠᱩᱢᱮᱱᱴ ᱟᱡ ᱴᱷᱮᱱ ᱱᱤᱛ ᱦᱚᱸ ᱧᱮᱞ ᱢᱮ, ᱜᱩᱜᱩᱞ ᱨᱮ ᱥᱟᱨᱪ ᱞᱮᱠᱷᱟᱱ ᱧᱟᱢᱟ᱾ ᱟᱢ ᱚᱞ ᱢᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ 2011, ᱟᱥᱟᱱᱥᱳᱞ ᱥᱚᱢᱯᱨᱤᱛᱤ ᱵᱷᱚᱵᱚᱱ᱾ ᱦᱮᱸ, 1 ᱡᱟᱱᱩᱣᱟᱨᱤ 2 ᱡᱟᱱᱩᱣᱟᱨᱤ, ᱮᱠᱫᱚᱢ ᱚᱱᱟ ᱚᱰᱚᱠᱚᱜᱼᱟ, ᱚᱱᱟ ᱡᱟᱦᱟᱸ ᱠᱚᱧ ᱞᱟᱹᱭᱮᱫᱟ, ᱵᱩᱡᱽ ᱫᱟᱢ? ᱦᱮᱸ ᱜᱚᱢᱠᱮ, ᱟᱫᱚ ᱟᱨ ᱢᱤᱫᱴᱟᱝ ᱤᱧ ᱢᱮᱱᱫᱟ, ᱢᱟᱱᱮ ᱤᱧ ᱫᱚ ᱡᱳᱨ ᱜᱚᱞᱟ ᱠᱟᱛᱮᱧ ᱢᱮᱱᱟ ᱱᱚᱝᱠᱟ, ᱥᱟᱹᱨᱤ ᱫᱷᱚᱨᱚᱢ ᱥᱟᱱᱛᱟᱲ ᱠᱚᱧ ᱢᱮᱛᱟ ᱠᱚᱣᱟ, ᱦᱮᱸ, ᱦᱮᱸ᱾ ᱥᱟᱵᱫᱷᱟᱱᱚᱜ ᱯᱮ, ᱥᱮᱸᱜᱮᱞ ᱥᱮᱫ ᱟᱞᱚᱯᱮ ᱵᱚᱞᱚᱜᱼᱟ᱾ ᱦᱮᱸ, ᱵᱟᱠᱷᱟᱱ ᱞᱚ ᱛᱚᱨᱚᱡᱚᱜᱼᱟ ᱯᱮ᱾ ᱢᱟᱱᱮ ᱠᱟᱛᱷᱟ ᱫᱚ ᱦᱩᱭᱩᱜ ᱠᱟᱱᱟ, ᱥᱮᱸᱜᱮᱞ ᱥᱮᱫ ᱮᱢ ᱵᱚᱞᱚ ᱞᱮᱱᱠᱷᱟᱱ ᱟᱢᱟᱜ ᱡᱟᱦᱟᱸ ᱚᱥᱛᱤᱛᱛᱚ, ᱚᱱᱟ ᱚᱥᱛᱤᱛᱛᱚ ᱡᱚᱛᱚ ᱪᱟᱵᱟᱜ ᱛᱟᱢᱟ᱾ ᱦᱮᱸ, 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 ᱦᱮᱸ᱾ ᱥᱟᱵ ᱢᱮ, ᱢᱤᱫᱴᱟᱝ ᱪᱩᱞᱦᱟᱹ ᱨᱮ ᱥᱮᱸᱜᱮᱞ ᱡᱩᱫᱤ ᱡᱩᱞᱩᱜ ᱠᱟᱱᱟ, ᱚᱸᱰᱮ ᱠᱟᱴ ᱮᱢ ᱴᱷᱮᱠᱟᱣ, ᱠᱟᱴ ᱨᱮᱱᱟᱜ ᱚᱥᱛᱤᱛᱛᱚ ᱪᱟᱵᱟᱜᱼᱟ᱾ ᱦᱮᱸ, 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 ᱦᱮᱸ᱾ ᱮᱭ ᱡᱮᱨᱮᱲ ᱥᱩᱱᱩᱢ ᱮᱢ ᱫᱩᱞ, ᱚᱱᱟ ᱨᱮᱱᱟᱜ ᱚᱥᱛᱤᱛᱛᱚ ᱪᱟᱵᱟᱜᱼᱟ᱾ ᱦᱮᱸ, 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 ᱦᱮᱸ᱾ ᱦᱮᱸ, ᱠᱚᱭᱞᱟᱢ ᱥᱟᱢᱵᱟᱣ, ᱠᱚᱭᱞᱟ ᱨᱮᱱᱟᱜ ᱚᱥᱛᱤᱛᱛᱚ ᱪᱟᱵᱟᱜᱼᱟ᱾ ᱦᱮᱸ, ᱦᱮᱸ, ᱦᱮᱸ᱾ ᱛᱮᱢᱱᱤ ᱚᱱᱟ ᱫᱚ ᱯᱨᱚᱢᱟᱱ ᱢᱤᱫᱴᱟᱝ᱾ ᱦᱮᱸ, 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 ᱦᱮᱸ᱾ ᱥᱮᱸᱜᱮᱞ ᱨᱮᱢ ᱵᱚᱞᱚ ᱞᱮᱱᱠᱷᱟᱱ ᱟᱢᱟᱜ ᱟᱹᱨᱤᱪᱟᱹᱞᱤ, ᱫᱷᱚᱨᱚᱢ ᱠᱚᱨᱚᱢ, ᱡᱟ ᱟᱢᱟᱜ ᱚᱥᱛᱤᱛᱛᱚ ᱢᱮᱱᱟᱜᱼᱟ, ᱚᱱᱟ ᱠᱚ ᱡᱚᱛᱚ ᱪᱟᱵᱟᱜ ᱛᱟᱢᱟ᱾ ᱪᱟᱵᱟᱜᱼᱟ᱾ ᱚᱱᱟ ᱫᱚ ᱮᱠᱫᱚᱢ ᱢᱟᱱᱮ ᱡᱤᱭᱚᱱᱛᱚ ᱯᱨᱚᱢᱟᱱ, ᱚᱱᱟ ᱫᱚ ᱮᱠᱫᱚᱢ᱾ ᱮᱠᱫᱚᱢ, ᱱᱚᱣᱟ ᱫᱚ ᱮᱠᱫᱚᱢ ᱥᱟᱹᱨᱤ ᱫᱷᱚᱨᱚᱢ ᱥᱟᱹᱨᱤ ᱠᱟᱛᱷᱟ, ᱱᱚᱰᱮ ᱮᱲᱮ ᱛᱮᱫ ᱜᱮ ᱵᱟᱹᱱᱩᱜᱼᱟ᱾ ᱵᱟᱹᱱᱩᱜᱼᱟ᱾ ᱦᱳᱭ ᱫᱚ᱾ ᱟᱨ ᱠᱟᱛᱷᱟ ᱫᱚ ᱦᱩᱭᱩᱜ ᱠᱟᱱᱟ, ᱢᱮᱱ ᱫᱚ ᱟᱹᱰᱤ ᱩᱛᱟᱹᱨ ᱠᱚ ᱢᱮᱱ ᱦᱚᱪᱚ ᱠᱚᱣᱟ, ᱠᱤᱱᱛᱩ ᱵᱤᱵᱮᱠ ᱨᱮ ᱞᱟᱦᱟᱛᱮ ᱜᱷᱟᱱᱴᱟ ᱞᱟᱦᱟ ᱞᱮᱢ, ᱛᱟᱨᱯᱚᱨᱮᱢ ᱪᱟᱞᱟᱜᱼᱟ᱾ ᱦᱮᱸ, ᱦᱮᱸ, ᱦᱮᱸ᱾ ᱟᱞᱮᱭᱟᱜ ᱵᱷᱟᱹᱜᱤ, ᱢᱟᱱᱮ ᱥᱟᱹᱨᱤ ᱵᱷᱟᱹᱜᱤ ᱥᱮ ᱥᱟᱨᱱᱟ ᱵᱷᱟᱹᱜᱤ ᱥᱮ ᱵᱤᱫᱤᱱ ᱵᱷᱟᱹᱜᱤ ᱥᱮ ᱢᱩᱥᱞᱤᱢ ᱵᱷᱟᱹᱜᱤ, ᱥᱮ ᱟᱹᱫᱤᱵᱟᱹᱥᱤ ᱵᱷᱟᱹᱜᱤ, ᱥᱮ ᱟᱹᱫᱤᱵᱟᱹᱥᱤ ᱫᱷᱚᱨᱚᱢ ᱵᱷᱟᱹᱜᱤ᱾ ᱟᱹᱫᱤᱵᱟᱹᱥᱤ ᱵᱷᱟᱹᱜᱤ, ᱡᱟᱦᱟᱸ ᱜᱮᱢ ᱪᱟᱞᱟᱜ᱾ ᱦᱮᱸ, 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 ᱦᱮᱸ᱾ ᱠᱤᱱᱛᱩ ᱞᱟᱦᱟᱛᱮ ᱵᱤᱵᱮᱠ ᱦᱮᱱᱟᱜ ᱛᱟᱢᱟ, ᱠᱟᱹᱴᱤᱡ ᱵᱤᱵᱮᱠ ᱨᱮ ᱜᱷᱟᱱᱴᱟ ᱞᱟᱦᱟᱭ ᱢᱮ᱾ ᱚᱱᱟ ᱵᱤᱵᱮᱠ ᱫᱚ ᱮᱲᱮ ᱠᱟᱱ ᱛᱟᱢᱟ ᱥᱮ ᱥᱟᱹᱨᱤ ᱠᱟᱱ ᱛᱟᱢᱟ? ᱥᱟᱹᱨᱤ ᱠᱟᱱ ᱛᱟᱢᱟ᱾ ᱦᱮᱸ᱾ ᱠᱟᱨᱚᱱ ᱟᱵᱚ ᱡᱚᱠᱷᱚᱱ ᱵᱩᱡᱽ ᱥᱚᱠᱛᱤ ᱦᱮᱱᱟᱜᱼᱟ ᱡᱮ ᱚᱱᱟ ᱫᱷᱚᱨᱚᱢ ᱨᱮ ᱥᱮᱱ ᱞᱮᱠᱷᱟᱱ ᱤᱧᱟᱹᱜ ᱚᱥᱛᱤᱛᱛᱚ ᱛᱟᱦᱮᱱᱟ ᱥᱮ ᱵᱟᱝ ᱛᱟᱦᱮᱱᱟ᱾ ᱦᱮᱸ, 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 ᱦᱮᱸ᱾ ᱤᱧᱟᱹᱜ ᱱᱚᱣᱟ ᱠᱟᱹᱢᱤ ᱦᱚᱨᱟ ᱴᱷᱤᱠ ᱦᱩᱭᱩᱜᱼᱟ ᱥᱮ ᱵᱟᱝ ᱦᱩᱭᱩᱜᱼᱟ᱾ ᱦᱮᱸ, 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 ᱦᱮᱸ᱾ ᱦᱮᱸ, ᱦᱟᱱᱮ ᱥᱟᱞᱠᱷᱟᱱᱮ ᱢᱮᱢᱮᱱ ᱠᱟᱱᱟ, ᱡᱟᱦᱮᱨ ᱨᱮ ᱟᱭᱟᱜ ᱯᱷᱳᱴᱳ ᱠᱚ ᱵᱚᱸᱜᱟᱣᱟᱜ ᱠᱟᱱᱟ᱾ ᱦᱮᱸ, ᱦᱮᱸ, ᱦᱮᱸ᱾ ᱡᱟᱦᱮᱨ ᱵᱚᱸᱜᱟ ᱵᱟᱹᱜᱤᱭ ᱫᱟᱠᱚ, ᱟᱛᱳ ᱨᱮᱠᱚ ᱩᱱᱠᱩ ᱠᱷᱨᱤᱥᱴᱟᱱ ᱞᱮᱠᱟ ᱢᱚᱥᱡᱤᱫ ᱞᱮᱠᱟ ᱠᱚ ᱵᱮᱱᱟᱣ ᱠᱚ ᱢᱮᱱᱫᱟ, ᱚᱸᱰᱮ ᱜᱮᱵᱚᱱ ᱫᱩᱲᱩᱵᱼᱟ, ᱨᱳᱵᱵᱟᱨ ᱛᱮ ᱨᱳᱵᱵᱟᱨ ᱵᱚᱱ ᱟᱞᱳᱪᱚᱱᱟᱭᱟ᱾ ᱚᱱᱠᱟ ᱦᱚᱸᱠᱚ ᱢᱮᱱᱫᱟ ᱥᱮ? ᱦᱮᱸ, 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 ᱦᱮᱸ᱾ ᱠᱤᱱᱛᱩ ᱟᱡ ᱡᱮᱢᱚᱱ ᱡᱟᱦᱮᱨ ᱨᱮ ᱯᱷᱳᱴᱳᱭ ᱫᱚᱦᱚᱭᱮᱫᱟ᱾ ᱦᱮᱸ, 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 ᱦᱮᱸ᱾ ᱮᱵᱚᱝ ᱡᱤᱣᱮᱫ ᱵᱚᱸᱜᱟᱭ ᱧᱩᱢᱩᱜᱚᱜ ᱠᱟᱱᱟ᱾ ᱦᱮᱸ᱾ ᱟᱡ ᱫᱚ ᱡᱤᱣᱮᱫ ᱵᱚᱸᱜᱟ᱾ ᱦᱮᱸ᱾ ᱛᱟᱦᱞᱮ ᱟᱡ ᱫᱚ ᱡᱩᱫᱤ ᱡᱤᱣᱮᱫ ᱵᱚᱸᱜᱟ, ᱟᱫᱚ ᱟᱹᱰᱤ ᱫᱤᱱ ᱠᱷᱚᱡ ᱜᱤᱧ ᱢᱮᱱᱫᱟ, ᱛᱟᱦᱞᱮ ᱮᱴᱟᱜ ᱠᱚᱫᱚ ᱪᱤᱞᱤ ᱵᱚᱸᱜᱟ ᱠᱟᱱᱟ ᱠᱚ? ᱮᱴᱟᱜ ᱠᱚᱫᱚ ᱵᱚᱸᱜᱟ ᱠᱟᱱᱟ ᱠᱚ ᱥᱮ ᱵᱟᱝ ᱠᱟᱱᱟ? ᱟᱡ ᱨᱮᱱ ᱜᱮ ᱪᱮᱞᱟ ᱪᱟᱢᱩᱱᱰᱚᱞ, ᱩᱱᱠᱩ ᱫᱚ ᱵᱷᱩᱛ ᱯᱨᱮᱛ ᱠᱟᱱᱟ ᱠᱚ᱾ ᱡᱤᱣᱮᱫ ᱵᱚᱸᱜᱟ ᱫᱚ ᱦᱟᱥᱯᱟᱛᱟᱞ ᱠᱚᱨᱮ ᱠᱚ ᱵᱷᱚᱨᱛᱤᱜᱼᱟ ᱟᱨᱚ᱾ ᱟᱨ ᱵᱷᱚᱨᱛᱤᱜ ᱟᱠᱚ, ᱦᱮᱸ᱾ ᱠᱤᱱᱛᱩ ᱠᱟᱛᱷᱟ ᱤᱧ ᱫᱩᱧ ᱵᱟᱲᱟᱭᱟ, ᱵᱚᱸᱜᱟ ᱵᱩᱨᱩᱣᱟᱜ ᱫᱚ ᱨᱳᱜᱽ ᱵᱤᱫᱷᱤᱱ ᱵᱟᱹᱱᱩᱜᱼᱟ᱾ ᱵᱟᱹᱱᱩᱜᱼᱟ᱾ ᱵᱚᱸᱜᱟ ᱵᱩᱨᱩᱣᱟᱜ ᱫᱚ ᱚᱱᱟ ᱠᱚᱫᱚ ᱵᱟᱹᱱᱩᱜ ᱜᱮᱭᱟ, ᱚᱱᱟ ᱫᱩᱧ ᱵᱟᱲᱟᱭᱟ᱾ ᱨᱳᱜᱽ ᱵᱤᱫᱷᱤᱱ ᱫᱚ ᱵᱟᱹᱱᱩᱜᱼᱟ ᱡᱮ ᱱᱩᱭᱮ ᱨᱩᱣᱟᱹᱭᱮᱱᱟ ᱥᱮ ᱦᱟᱹᱱᱤᱭ ᱨᱩᱣᱟᱹᱭᱮᱱᱟ᱾ ᱦᱮᱸ, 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 ᱦᱮᱸ᱾ ᱦᱮᱸ, ᱱᱚᱣᱟ ᱠᱚᱫᱚ ᱵᱚᱸᱜᱟ ᱵᱩᱨᱩ ᱫᱚ ᱵᱟᱹᱧ ᱟᱸᱡᱚᱢ ᱵᱟᱲᱟ ᱟᱠᱟᱫᱟ᱾ ᱮᱴᱟᱜ ᱠᱚᱠᱚ ᱟᱸᱡᱚᱢ ᱟᱠᱟᱫ ᱠᱷᱟᱡ ᱠᱚ ᱞᱟᱹᱭᱟᱹᱧ ᱢᱟ᱾ ᱟᱨ ᱡᱤᱣᱮᱫ ᱵᱚᱸᱜᱟ ᱫᱚᱠᱚ ᱨᱩᱣᱟᱹ ᱵᱟᱲᱟᱜ ᱜᱮᱭᱟ, ᱦᱟᱥᱯᱟᱛᱟᱞ ᱨᱩᱣᱟᱹ ᱵᱟᱲᱟᱜ ᱜᱮᱭᱟ ᱠᱚ, ᱦᱮᱸ᱾ ᱦᱮᱸ, ᱟᱫᱚ ᱱᱚᱜᱼᱚ ᱱᱚᱣᱟ ᱠᱚᱫᱚ ᱤᱧ ᱫᱩᱧ ᱢᱮᱱᱟ ᱥᱟᱵᱫᱷᱟᱱ᱾ ᱡᱮ ᱚᱱᱛᱮ ᱥᱮᱱ ᱞᱮᱱᱠᱷᱟᱡ ᱚᱥᱛᱤᱛᱛᱚ ᱪᱟᱵᱟᱜᱼᱟ᱾ ᱦᱮᱸ, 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 ᱦᱮᱸ᱾ ᱟᱫᱚ ᱚᱱᱟᱛᱮ ᱥᱟᱱᱛᱟᱲ ᱥᱚᱢᱟᱡᱽ ᱵᱮᱜᱚᱨ ᱠᱟᱛᱮ ᱡᱩᱫᱤ ᱥᱮᱸᱜᱮᱞ ᱥᱚᱢᱟᱡᱽ ᱮᱢ ᱧᱩᱛᱩᱢᱟ, ᱟᱫᱚ ᱛᱟᱦᱚᱞᱮ ᱥᱮᱸᱜᱮᱞ ᱨᱮ ᱞᱚ ᱛᱚᱨᱚᱡ ᱩᱛᱟᱹᱨᱚᱜ ᱟᱢ᱾ ᱛᱚᱨᱚᱡᱚᱜ ᱟᱢ, ᱦᱮᱸ, ᱟᱢᱟᱜ ᱡᱟᱦᱟᱸ ᱠᱟᱱᱟ, ᱚᱱᱟ ᱫᱚ ᱡᱚᱛᱚ ᱪᱟᱵᱟᱜᱼᱟ᱾ ᱥᱟᱱᱛᱟᱲ ᱥᱚᱢᱟᱡᱽ ᱢᱟᱹᱡᱷᱤ ᱵᱟᱵᱟ ᱧᱩᱛᱩᱢ ᱠᱟᱛᱮ ᱡᱮ ᱥᱮᱸᱜᱮᱞ ᱢᱟᱹᱡᱷᱤᱢ ᱧᱩᱛᱩᱢᱟ, ᱛᱟᱦᱚᱞᱮ ᱚᱱᱟ ᱥᱮᱸᱜᱮᱞ ᱛᱮᱜᱮ ᱩᱱᱤ ᱢᱟᱹᱡᱷᱤ ᱵᱟᱵᱟ ᱫᱚ ᱞᱚ ᱛᱚᱨᱚᱡᱚᱜᱼᱟᱭ᱾ ᱦᱳᱭ, ᱦᱮᱸ, ᱳᱭ ᱚᱱᱟ ᱜᱮᱛᱚ᱾ ᱟᱫᱚ ᱱᱚᱜᱼᱚ ᱱᱚᱣᱟ ᱠᱚᱜᱮ ᱛᱚ ᱤᱧ ᱫᱚ ᱢᱮᱛᱟ ᱠᱚᱣᱟᱧ, ᱟᱫᱚ ᱟᱹᱰᱤ ᱠᱚ ᱡᱷᱩᱠᱟᱹᱲᱚᱜᱼᱟ ᱡᱷᱩᱠᱟᱹᱲ ᱫᱚ᱾ ᱟᱫᱚᱧ ᱢᱮᱱᱫᱟ, ᱢᱤᱫᱴᱟᱝ ᱡᱩᱠᱛᱤ ᱨᱮ ᱦᱤᱡᱩᱜ ᱯᱮ, ᱡᱩᱠᱛᱤ ᱠᱟᱛᱮ ᱤᱧ ᱦᱚᱸ ᱵᱩᱡᱷᱟᱹᱣᱤᱧ ᱯᱮ, ᱟᱯᱮ ᱦᱚᱸᱧ ᱵᱩᱡᱷᱟᱹᱣ ᱯᱮᱭᱟ᱾ ᱦᱮᱸ, ᱦᱮᱸ, ᱦᱮᱸ᱾ ᱡᱩᱠᱛᱤ ᱨᱮ, ᱢᱟᱱᱮ, ᱡᱟᱦᱟᱸᱭ ᱡᱟᱦᱟᱸ ᱛᱤᱱᱟᱹᱜ ᱜᱮᱭ ᱵᱟᱲᱟᱭ, ᱦᱮᱸ, ᱦᱮᱸ᱾ ᱡᱩᱠᱛᱤ ᱨᱮ ᱦᱤᱡᱩᱜ ᱢᱮ᱾ ᱟᱨ ᱡᱩᱠᱛᱤ ᱛᱟᱞᱟ ᱛᱮᱜᱮ ᱵᱚᱱ ᱪᱟᱞᱟᱜᱼᱟ᱾ ᱟᱨ ᱡᱩᱠᱛᱤ ᱛᱟᱞᱟᱛᱮ ᱥᱟᱱᱛᱟᱲ ᱵᱟᱵᱚᱱ ᱪᱟᱞᱟᱣ ᱞᱮᱱᱠᱷᱟᱱ ᱱᱚᱜᱼᱚ ᱱᱚᱝᱠᱟ ᱜᱮ ᱟᱵᱚ ᱫᱚ ᱛᱟᱯᱟᱢ ᱛᱟᱯᱟᱢ ᱜᱮᱵᱚᱱ ᱜᱩᱡᱩᱜᱼᱟ᱾ ᱦᱳᱭ, ᱦᱳᱭ, ᱚᱱᱟ ᱜᱮᱛᱚ᱾ ᱢᱟᱱᱮ, ᱟᱫᱚ ᱱᱩᱠᱩ ᱫᱚ ᱪᱮᱫ ᱞᱮᱠᱟᱧ ᱢᱮᱱᱟ, ᱡᱟᱦᱟᱸᱭ ᱠᱚ ᱵᱤᱱᱟᱹ ᱵᱩᱡᱽ ᱛᱮᱠᱚ ᱥᱮᱱ ᱟᱠᱟᱱ, ᱦᱮᱸ, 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 ᱦᱮᱸ᱾ ᱟᱫᱚ ᱨᱩᱣᱟᱹᱲ ᱦᱚᱸ ᱟᱹᱰᱤ ᱞᱟᱡᱟᱯᱟᱲᱟ ᱡᱤᱱᱤᱥ ᱠᱚ ᱵᱩᱡᱽ ᱮᱫᱟ᱾ ᱚᱱᱟ ᱫᱚ ᱵᱩᱡᱽ ᱜᱮᱭᱟ ᱛᱚ᱾ ᱦᱮᱸ, ᱵᱟᱠᱷᱟᱡ ᱚᱱᱛᱚᱨ ᱨᱮᱫᱚ ᱱᱩᱱᱟᱹᱜ ᱜᱮᱵᱚᱱ ᱟᱞᱳᱪᱚᱱᱟᱭᱮᱫᱟ ᱥᱮ ᱱᱩᱱᱟᱹᱜ ᱜᱟᱱ ᱤᱭᱩᱴᱩᱵᱽ ᱠᱚᱨᱮ ᱦᱚᱸ ᱟᱲᱟᱜᱚᱜ ᱠᱟᱱᱟ, ᱟᱫᱚ ᱨᱩᱣᱟᱹᱲ ᱛᱮᱦᱚᱸ ᱞᱟᱡᱟᱯᱟᱲᱟ ᱠᱚ ᱵᱩᱡᱽ ᱡᱚᱱᱟᱜ ᱠᱟᱱᱟ᱾ ᱟᱫᱚ ᱵᱩᱡᱽ ᱜᱮᱭᱟ, ᱢᱚᱱᱮ ᱠᱟᱜ ᱢᱮ ᱡᱩᱫᱤ ᱤᱧ ᱥᱟᱱᱛᱟᱲ ᱦᱮᱢᱵᱨᱚᱢ ᱯᱟᱹᱨᱤᱥ ᱨᱮᱱ ᱠᱟᱹᱱᱟᱹᱧ, ᱤᱧ ᱡᱩᱫᱤ ᱱᱤᱛᱚᱜ ᱢᱤᱫᱴᱮᱱ ᱵᱮᱱᱟᱨᱡᱤ ᱠᱩᱲᱤᱧ ᱫᱚᱦᱚᱭᱮᱭᱟ, ᱦᱮᱸ᱾ ᱤᱧ ᱚᱠᱟ ᱞᱟᱡᱟᱣ ᱛᱮ ᱤᱧ ᱢᱟᱱᱮ ᱤᱧ ᱥᱟᱱᱛᱟᱲ ᱨᱮ ᱜᱚᱨᱚᱵᱽ ᱠᱟᱛᱮ ᱤᱧ ᱞᱟᱹᱭ ᱫᱟᱲᱮᱭᱟᱜᱼᱟ, ᱤᱧ ᱡᱮ ᱥᱟᱱᱛᱟᱲ ᱵᱟᱹᱦᱩᱧ ᱫᱚᱦᱚ ᱟᱠᱟᱫᱮᱭᱟ? ᱦᱮᱸ, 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 ᱦᱮᱸ ᱛᱚ ᱵᱟᱠᱷᱟᱡ ᱫᱚ, ᱚᱱᱟ ᱫᱚ ᱪᱟᱯ ᱢᱮᱱᱚᱜᱚᱜᱼᱟ᱾ ᱛᱟᱦᱞᱮ ᱱᱚᱜᱼᱚ ᱱᱚᱸᱰᱮ ᱜᱮᱛᱚ ᱟᱫᱚ ᱞᱟᱡᱟᱣ ᱛᱮᱫ ᱫᱚ ᱤᱧᱟᱹᱜ ᱫᱚ ᱪᱟᱵᱟ, ᱢᱟᱱᱮ ᱰᱷᱮᱨ ᱟᱠᱟᱱ ᱛᱤᱧᱟ᱾ ᱤᱧ ᱵᱟᱹᱧ ᱢᱮᱥᱟᱜᱼᱟ ᱥᱟᱱᱛᱟᱲ ᱥᱚᱢᱟᱡᱽ ᱡᱟᱹᱛᱤ, ᱥᱟᱱᱛᱟᱲ ᱡᱟᱹᱛᱤ ᱛᱩᱞᱩᱡ, ᱠᱟᱨᱚᱱ ᱤᱧ ᱫᱤᱠᱩ ᱵᱟᱹᱦᱩᱧ ᱫᱚᱦᱚ ᱟᱠᱟᱫᱮᱭᱟ᱾ ᱛᱟᱦᱞᱮ ᱞᱟᱡᱟᱣ ᱤᱧ ᱚᱸᱰᱮ ᱠᱷᱚᱱ ᱡᱩᱫᱤᱧ ᱨᱩᱣᱟᱹᱲ ᱦᱤᱡᱩᱜᱼᱟ, ᱟᱯᱮ ᱴᱷᱮᱱ ᱤᱧ ᱢᱩᱸᱧ ᱫᱮᱠᱷᱟᱣ ᱫᱟᱲᱮᱭᱟᱜᱼᱟ? ᱵᱟᱝ ᱦᱩᱭᱩᱜᱼᱟ ᱚᱱᱟ ᱫᱚ᱾ ᱟᱫᱚ ᱱᱚᱝᱠᱟ ᱜᱮ ᱱᱩᱠᱩᱣᱟᱜ ᱫᱚ ᱡᱟᱹᱛ ᱪᱟᱞᱟᱣ ᱟᱠᱟᱱ ᱛᱟᱠᱚᱣᱟ᱾ ᱡᱟᱹᱛ ᱪᱟᱞᱟᱣ ᱟᱠᱟᱱ, ᱦᱮᱸ, ᱦᱮᱸ᱾ ᱟᱫᱚ ᱛᱚᱵᱩ ᱡᱩᱫᱤ ᱡᱩᱠᱛᱤ ᱨᱮᱱᱟᱜ ᱤᱭᱟᱹ ᱛᱮᱠᱚ ᱦᱤᱡᱩᱜᱼᱟ, ᱛᱟᱦᱞᱮ ᱩᱱᱤᱧ ᱢᱮᱱᱮᱫ ᱞᱮᱠᱟ, ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱤᱧ ᱡᱚᱢ ᱦᱚᱪᱚᱭᱮᱫ ᱠᱚ ᱞᱮᱠᱟ, ᱦᱮᱸ, ᱫᱮᱞᱟᱢ ᱥᱟᱱᱛᱟᱲᱚᱜ ᱠᱷᱟᱡ ᱡᱩᱠᱛᱤ ᱨᱮ ᱦᱤᱡᱩᱜ ᱢᱮ, ᱛᱟᱦᱞᱮ ᱛᱟᱹᱣ ᱠᱟᱹᱴᱤᱡ ᱮᱢ ᱨᱟᱹᱦᱟᱹᱭ ᱢᱮᱱᱟᱜ ᱛᱟᱢᱟ᱾ ᱟᱨ ᱟᱹᱲᱭᱟᱹ ᱞᱮᱠᱟ ᱡᱩᱫᱤ ᱟᱢ ᱜᱚᱨ ᱟᱭᱤᱱ ᱛᱮᱢ ᱪᱟᱞᱟᱜᱼᱟ, ᱛᱟᱦᱞᱮ ᱟᱢ ᱫᱚᱢ, ᱢᱟᱱᱮ, ᱡᱟᱹᱛ ᱦᱚᱪᱚ ᱟᱠᱟᱱᱟ ᱵᱮᱡᱟᱹᱛᱤ ᱴᱷᱮᱡ᱾ ᱦᱮᱸ, ᱛᱚ ᱵᱟᱠᱷᱟᱡ ᱫᱚ ᱟᱨ ᱚᱱᱟ ᱛᱮᱜᱮ ᱟᱢ ᱫᱚᱢ ᱪᱟᱵᱟᱜᱼᱟ᱾ ᱟᱨ ᱪᱟᱵᱟᱣ ᱟᱠᱟᱱ ᱜᱮᱭᱟᱢ᱾ ᱪᱟᱵᱟᱣ ᱟᱠᱟᱱᱟ, ᱱᱚᱛᱮᱱᱟᱜ ᱢᱟᱢ ᱯᱷᱩᱪᱤᱡ ᱟᱠᱟᱫ᱾ ᱦᱮᱸ, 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 ᱦᱮᱸ᱾ ᱱᱚᱛᱮᱱᱟᱜ ᱢᱟᱢ ᱯᱷᱩᱪᱤᱡ ᱟᱠᱟᱫ, ᱦᱟᱱᱮ ᱱᱤᱛᱚᱜ, ᱦᱟᱱᱮ ᱫᱟᱜ ᱛᱮᱜᱮ ᱡᱚᱛᱚ ᱠᱚ ᱤᱭᱟᱹ ᱵᱟᱲᱟᱭᱮᱫᱟ᱾ ᱦᱮᱸ, ᱦᱮᱸ, ᱯᱩᱡᱟᱹ ᱯᱟᱥᱟᱭ ᱫᱟᱠᱚ᱾ ᱦᱮᱸ, ᱦᱮᱸ, ᱦᱮᱸ᱾ ᱛᱟᱦᱞᱮ ᱟᱢᱟᱜ ᱡᱟᱦᱟᱸ ᱟᱹᱨᱤᱪᱟᱹᱞᱤ ᱡᱟᱦᱟᱸ ᱛᱟᱦᱮᱸ ᱠᱟᱱ ᱛᱟᱵᱚᱱᱟ ᱥᱟᱹᱨᱤ ᱫᱷᱚᱨᱚᱢ ᱨᱮᱱᱟᱜ, ᱚᱱᱟ ᱠᱚᱢᱟᱢ ᱪᱟᱵᱟᱣ ᱟᱠᱟᱫ᱾ ᱦᱮᱸ, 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 ᱦᱮᱸ᱾ ᱦᱮᱸ, ᱟᱫᱚ ᱱᱚᱜᱼᱚ ᱱᱚᱣᱟ, ᱚᱱᱟ ᱛᱮᱜᱤᱧ ᱢᱮᱱᱟ ᱡᱮ ᱱᱚᱣᱟ ᱚᱥᱛᱤᱛᱛᱚ ᱡᱚᱛᱚᱢ ᱪᱟᱵᱟᱭᱟ, ᱮᱴᱟᱜ ᱫᱷᱚᱨᱚᱢ ᱨᱮ ᱥᱮᱱ ᱟᱠᱟᱱ ᱥᱮ ᱡᱚᱛᱚ ᱚᱥᱛᱤᱛᱛᱚᱢ ᱪᱟᱵᱟᱭᱟ᱾ ᱟᱫᱚ ᱚᱱᱮ ᱛᱤᱧ ᱢᱮᱱᱫᱟ, ᱢᱤᱫ ᱫᱷᱟᱣ ᱚᱱᱠᱟ ᱠᱚ ᱢᱤᱛᱟᱹᱧ ᱠᱟᱱᱟ ᱡᱮ, ᱦᱮᱸ, ᱢᱮᱡᱚᱨᱤᱴᱤ ᱜᱮ ᱢᱮᱱᱫᱟ ᱦᱚᱲ ᱡᱩᱢᱤᱫ ᱯᱞᱟᱥ ᱵᱷᱳᱴ ᱡᱩᱢᱤᱫ ᱯᱞᱟᱥ ᱦᱩᱸᱰᱟᱹ ᱡᱩᱲᱩ ᱟᱠᱚᱣᱟᱜ ᱫᱷᱚᱨᱚᱢ ᱡᱟᱦᱟᱸ ᱠᱚ ᱧᱩᱛᱩᱢᱟᱜ ᱠᱟᱱᱟ᱾ ᱟᱫᱚᱧ ᱢᱮᱱᱫᱟ, ᱛᱟᱦᱞᱮ ᱮᱠᱷᱚᱱ ᱢᱤᱫ ᱫᱷᱟᱨᱮ 100 ᱡᱚᱱ ᱠᱩᱲᱤ ᱠᱚᱢ ᱫᱚᱦᱚ ᱠᱮᱫ ᱠᱚᱣᱟ, ᱟᱨ ᱢᱤᱫ ᱫᱷᱟᱨᱮ ᱢᱤᱫᱴᱟᱝ ᱜᱮ ᱠᱚᱲᱟ᱾ ᱦᱮᱸ᱾ ᱛᱚ ᱩᱱᱤ ᱢᱤᱫᱴᱟᱝ ᱜᱮ ᱠᱚᱲᱟ ᱫᱚ ᱠᱩᱲᱤᱢ ᱢᱮᱛᱟᱭᱟ ᱥᱮ ᱠᱚᱲᱟᱢ ᱢᱮᱛᱟᱭᱟ? ᱠᱚᱲᱟ ᱜᱮ ᱦᱩᱭᱩᱜᱼᱟ᱾ ᱛᱟᱦᱞᱮ ᱥᱮᱨᱚᱠᱚᱢ ᱜᱮ, ᱛᱟᱦᱞᱮ ᱩᱱᱠᱩ ᱫᱚ 100 ᱡᱚᱱ ᱠᱩᱲᱤ ᱠᱷᱟᱱ ᱩᱱᱠᱩ ᱫᱚ ᱥᱟᱨ ᱠᱚ ᱥᱟᱨᱱᱟ ᱠᱚ ᱢᱮᱱ ᱠᱮᱫᱟ, ᱛᱟᱦᱞᱮ ᱢᱮᱡᱚᱨᱤᱴᱤ ᱰᱷᱮᱨ ᱜᱮᱭᱟ ᱠᱚ, ᱛᱟᱦᱞᱮ ᱱᱩᱭ ᱦᱚᱸ ᱠᱚᱲᱟ ᱠᱷᱚᱱᱟᱜ ᱠᱚᱲᱟ ᱱᱟᱭ ᱦᱩᱭᱩᱜᱼᱟ, ᱛᱚᱵᱮ ᱛᱚᱭ ᱠᱩᱲᱤ ᱫᱷᱚᱨᱚᱢᱚᱜᱼᱟᱭ᱾ ᱦᱮᱸ᱾ ᱦᱮᱸ? ᱦᱮᱸ᱾ ᱟᱫᱚ ᱡᱩᱠᱛᱤ ᱜᱮ ᱵᱟᱠᱚ ᱵᱩᱡᱟ ᱱᱩᱠᱩ ᱫᱚ᱾ ᱵᱟᱠᱚ ᱵᱩᱡᱟ, ᱦᱮᱸ᱾ ᱦᱮᱸ, ᱟᱫᱚ ᱚᱱᱟᱛᱮ ᱤᱧ ᱫᱚ ᱱᱮᱛᱟᱨ ᱫᱚ ᱚᱱᱠᱟ ᱯᱷᱳᱱ ᱠᱟᱜ ᱥᱮᱧ ᱨᱮᱠᱚᱨᱰ ᱠᱟᱜ ᱠᱚᱫᱚ, ᱛᱚᱵᱮᱧ ᱡᱚᱫᱚ ᱠᱟᱜ ᱠᱚᱣᱟ᱾ ᱵᱟᱠᱷᱟᱱ ᱱᱚᱝᱠᱟ ᱠᱚ ᱰᱤᱥᱴᱟᱵᱤᱧ ᱠᱟᱱ ᱛᱟᱦᱮᱱᱟ᱾ ᱦᱮᱸ᱾ ᱤᱧ ᱦᱚᱸ ᱯᱟᱨᱢᱤᱥᱚᱱᱤᱧ ᱮᱢᱟᱢ ᱠᱟᱱᱟ, ᱟᱲᱟᱜ ᱠᱟᱹᱛᱤᱧ ᱢᱮ᱾ ᱵᱟᱝ, ᱵᱟᱝ, ᱟᱲᱟᱜ, ᱤᱧ ᱛᱚᱧ ᱟᱲᱟᱜ ᱜᱮᱭᱟ᱾ ᱤᱧ ᱨᱮ ᱯᱷᱳᱱ, ᱡᱟᱦᱟᱸᱭ ᱜᱮᱠᱚ ᱯᱷᱳᱱᱮ, ᱤᱧ ᱠᱳᱱᱳ ᱯᱟᱨᱢᱤᱥᱚᱱ ᱵᱟᱹᱧ ᱦᱟᱛᱟᱣᱟ᱾ ᱟᱢᱟᱜ ᱫᱚᱨᱠᱟᱨ ᱥᱟᱹᱨᱤ ᱥᱟᱹᱨᱤᱢ ᱯᱷᱳᱱ ᱛᱮ ᱥᱮ ᱮᱲᱮ ᱮᱲᱮᱢ ᱯᱷᱳᱱ ᱟᱹᱫᱤᱧᱟ? ᱥᱮ, ᱤᱧ ᱫᱚ ᱥᱟᱹᱨᱤ ᱥᱟᱹᱨᱤ᱾ ᱟᱨ ᱤᱧ ᱦᱚᱸ ᱱᱚᱣᱟ ᱛᱮᱦᱮᱧ ᱡᱩᱫᱤ ᱱᱚᱜᱼᱚᱭ ᱯᱷᱳᱱ ᱱᱟᱢᱵᱟᱨᱤᱧ ᱮᱢ ᱠᱟᱫᱟ, ᱛᱮᱦᱮᱧ ᱮᱠᱢᱟᱛᱨᱚ ᱥᱟᱱᱛᱟᱲ ᱜᱮ ᱥᱟᱹᱨᱤ ᱫᱷᱚᱨᱚᱢ ᱥᱟᱱᱛᱟᱲ ᱠᱚ ᱯᱷᱳᱱᱟᱹᱧ ᱠᱟᱱᱟ᱾ ᱮᱨᱯᱚᱨ ᱧᱮᱞ ᱢᱮ, ᱥᱟᱹᱨᱤ ᱫᱷᱚᱨᱚᱢ ᱠᱷᱚᱱ ᱮᱴᱟᱜ ᱫᱷᱚᱨᱚᱢ ᱡᱟᱦᱟᱸᱭ ᱠᱚ ᱪᱟᱞᱟᱣ ᱟᱠᱟᱱᱟ, ᱩᱱᱠᱩ ᱥᱟᱱᱛᱟᱲ ᱫᱚ ᱵᱟᱠᱚ ᱯᱷᱳᱱᱟᱹᱧ ᱠᱟᱱᱟ᱾ ᱱᱩᱜᱼᱩ ᱱᱩᱠᱩ ᱡᱟᱦᱟᱸᱭ ᱠᱚᱢ ᱧᱩᱢᱮᱫ ᱠᱚᱣᱟ, ᱩᱱᱠᱩ ᱠᱚ ᱤᱧ ᱠᱚ ᱯᱷᱳᱱᱟᱹᱧ ᱠᱟᱱᱟ᱾ ᱱᱩᱠᱩ ᱢᱟᱱᱮ ᱟᱠᱚ ᱟᱜᱷᱟᱛ ᱠᱚ ᱵᱩᱡᱽ ᱮᱫᱟ᱾ ᱟᱨ ᱫᱷᱚᱨᱚᱢ ᱫᱚ ᱚᱱᱠᱟ ᱟᱜᱷᱟᱛ ᱵᱮᱜᱷᱟᱛ ᱞᱟᱹᱜᱤᱫ ᱫᱷᱚᱨᱚᱢ ᱠᱟᱱᱟ ᱠᱤᱪᱷᱩ? ᱦᱮᱸ? ᱵᱟᱝ ᱠᱟᱱᱟ, ᱵᱟᱝ ᱠᱟᱱᱟ᱾ ᱦᱮᱸ, ᱛᱟᱦᱞᱮ ᱤᱧ ᱱᱚᱝᱠᱟ ᱠᱚ ᱰᱤᱥᱴᱟᱵ, ᱤᱧ ᱯᱷᱮᱥᱵᱩᱠ ᱨᱮ ᱯᱳᱭᱞᱳᱧ ᱚᱞᱮᱫ ᱛᱟᱦᱮᱱᱟ, ᱢᱚᱦᱟᱫᱮᱵ ᱢᱟᱱᱰᱤ ᱜᱮ ᱯᱳᱭᱞᱳ ᱤᱧᱮ ᱜᱚᱲᱚ ᱟᱹᱫᱤᱧ ᱛᱟᱦᱮᱱᱟ, ᱵᱩᱡᱽ ᱫᱟᱢ? ᱦᱮᱸ, ᱦᱮᱸ, ᱦᱮᱸ᱾ ᱟᱫᱚ ᱚᱱᱟᱛᱮ 2022 ᱥᱟᱞ ᱨᱮ ᱢᱮᱱᱫᱟ, ᱱᱚᱝᱠᱟᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱞᱟᱹᱜᱤᱫ ᱱᱚᱝᱠᱟᱱ ᱠᱚᱲᱟ ᱠᱩᱲᱤ, ᱥᱟᱱᱛᱟᱲ ᱠᱚᱲᱟ ᱠᱩᱲᱤᱧ ᱠᱷᱚᱡᱚᱜ ᱠᱟᱱᱟ, ᱡᱮᱦᱮᱛᱩ ᱫᱟᱨᱟᱝ ᱫᱟᱨᱟᱝ ᱟᱛᱨᱟ ᱥᱮᱸᱜᱮᱞ ᱫᱚᱱ ᱠᱷᱟᱫᱽᱞᱮ ᱫᱟᱲᱮᱭᱟᱜᱼᱟ ᱠᱚ᱾ ᱚᱱᱟ ᱫᱚ ᱮᱠᱢᱟᱛᱨᱚ ᱦᱩᱭᱩᱜ ᱠᱟᱱᱟ ᱢᱚᱦᱟᱫᱮᱵ ᱢᱟᱱᱰᱤ᱾ ᱨᱟᱯᱟᱜ ᱠᱮᱫᱮᱭᱟ ᱠᱚ ᱠᱮᱥᱤᱭᱟᱲᱤ ᱨᱮ᱾ ᱦᱮᱸ? ᱛᱟᱦᱞᱮ ᱚᱱᱟ ᱤᱧᱤᱧ ᱮᱢ ᱠᱟᱫᱟ, ᱚᱱᱟ ᱠᱟᱛᱷᱟ᱾ ᱦᱳᱭ᱾ ᱟᱫᱚ ᱢᱟᱱᱮ ᱧᱮᱞ ᱢᱮ, ᱟᱢ ᱡᱩᱫᱤᱢ ᱴᱷᱚᱠᱟᱣᱮᱱ ᱠᱷᱟᱱ, ᱤᱧ ᱡᱩᱫᱤ ᱫᱮᱭᱟ ᱟᱰᱟ ᱠᱟᱛᱮ ᱮᱠᱫᱚᱢ ᱪᱟᱯ ᱪᱟᱯᱟᱧ ᱜᱤᱛᱤᱡ ᱠᱚᱜᱼᱟ, ᱛᱟᱦᱞᱮ ᱠᱷᱟᱱ ᱵᱷᱟᱹᱞᱤᱜᱼᱟ? ᱟᱢ ᱴᱷᱚᱠᱟᱣ ᱞᱮᱱᱠᱷᱟᱱ ᱤᱧᱤᱧ ᱴᱷᱚᱠᱟᱣ ᱢᱮᱭᱟ᱾ ᱱᱩᱠᱩ ᱠᱚ ᱞᱟᱹᱭᱫᱟ ᱟᱢ ᱢᱟᱱᱮ ᱟᱠᱚᱣᱟᱜ ᱫᱷᱚᱨᱚᱢ, ᱚᱱᱟ ᱡᱟᱦᱟᱸ ᱠᱚ ᱧᱩᱢᱟ, ᱚᱱᱟ ᱵᱟᱢ ᱵᱟᱛᱟᱣ ᱞᱮᱠᱷᱟᱱ ᱚᱞ ᱪᱤᱠᱤ ᱛᱮ ᱚᱞᱚᱜ ᱵᱟᱢ ᱧᱟᱢᱟ᱾ ᱦᱮᱸ ᱛᱚ, ᱟᱫᱚ ᱱᱩᱠᱩ ᱠᱚᱣᱟᱜ ᱪᱮᱫ ᱤᱧ ᱢᱮᱱᱟ, ᱱᱩᱠᱩ ᱠᱚᱫᱚ ᱚᱱᱮ ᱚᱱᱠᱟ ᱡᱩᱠᱛᱤᱦᱤᱱ ᱠᱟᱛᱷᱟ ᱠᱚ ᱢᱮᱱᱟ ᱱᱩᱠᱩ ᱫᱚ᱾ ᱟᱫᱚ ᱡᱟᱠ, ᱱᱩᱭ ᱟᱹᱲᱭᱟᱹ ᱚᱰᱚᱠ ᱞᱮᱱᱛᱮ ᱡᱟᱦᱟᱸ ᱜᱮ ᱡᱟᱦᱟᱸ ᱪᱤᱠᱟᱹᱜᱼᱟ, ᱦᱮᱸ, ᱱᱩᱭ ᱥᱟᱹᱨᱤ ᱫᱷᱚᱨᱚᱢ ᱟᱹᱲᱭᱟᱹ, ᱫᱤᱥᱚᱢ ᱫᱟᱬᱟᱱ ᱟᱹᱲᱭᱟᱹ ᱡᱩᱫᱤ ᱵᱟᱭ ᱚᱰᱚᱠ ᱠᱚᱜᱼᱟ ᱥᱮ, ᱡᱚᱛᱚ ᱠᱚ ᱮᱸᱜᱟ ᱪᱟᱵᱟ ᱠᱚᱵᱚᱱ ᱠᱮᱭᱟ᱾ ᱮᱸᱜᱟ, ᱦᱮᱸ, ᱟᱫᱚ ᱠᱟᱛᱷᱟ ᱫᱚ ᱩᱱᱤ ᱥᱚᱸᱜᱮ ᱦᱮᱸ, ᱟᱹᱞᱤᱧ ᱫᱚ ᱢᱟᱡᱷᱮ ᱢᱟᱡᱷᱮ ᱞᱤᱧ ᱜᱟᱯᱟᱞ ᱢᱟᱨᱟᱣ ᱜᱮᱭᱟ, ᱢᱚᱦᱟᱫᱮᱵ ᱢᱟᱱᱰᱤ ᱥᱚᱸᱜᱮ ᱦᱚᱸ᱾ ᱟᱫᱚ ᱛᱟᱦᱞᱮ ᱩᱱᱤᱭᱟᱜ ᱵᱤᱪᱟᱹᱨ ᱠᱚ ᱠᱷᱚᱡᱚᱜ ᱠᱟᱱᱟ, ᱦᱮᱸ, ᱱᱩᱭᱮ ᱵᱤᱨᱳᱫᱷᱤᱛᱟ ᱠᱮᱫᱟ᱾ ᱵᱚᱠᱟ ᱪᱮᱫᱟᱜ ᱟᱯᱮ ᱯᱮ ᱵᱤᱨᱳᱫᱷᱤᱛᱟᱭᱮᱫᱟ? ᱤᱧ 2011 ᱥᱟᱞ ᱨᱮ ᱨᱟᱱ ᱟᱹᱠᱷᱨᱤᱧ ᱞᱮ ᱪᱟᱞᱟᱣ ᱞᱮᱱᱟ, ᱩᱱ ᱯᱮ ᱨᱚᱜᱲᱟᱣ ᱠᱮᱫ ᱞᱮᱭᱟ, ᱟᱞᱮ ᱥᱮᱸᱜᱮᱞ ᱠᱷᱚᱡ ᱞᱟᱜᱟ ᱠᱮᱫ᱾ ᱛᱟᱦᱞᱮ ᱮᱴᱟᱜ ᱮᱴᱟᱜ ᱜᱟᱛᱟᱠ ᱨᱮᱱ ᱫᱷᱚᱨᱚᱢ ᱨᱮᱱ ᱢᱩᱥᱞᱟᱹ ᱵᱚᱭᱦᱟ ᱠᱚ, ᱦᱤᱱᱫᱩ ᱵᱚᱭᱦᱟ ᱠᱚ, ᱫᱚᱢᱮ ᱠᱚ ᱚᱱᱟ ᱡᱩᱛᱟᱹ ᱠᱚᱠᱚ ᱟᱹᱠᱷᱨᱤᱧ ᱮᱫᱟ, ᱰᱟᱹᱝᱨᱤ ᱠᱚ ᱟᱹᱠᱷᱨᱤᱧ, ᱩᱱᱠᱩ ᱫᱚ ᱵᱟᱯᱮ ᱨᱚᱜᱲᱟ ᱵᱟᱲᱟ ᱞᱮᱫ ᱠᱚᱣᱟ? ᱚᱱᱟᱛᱮ ᱴᱷᱤᱠ ᱠᱟᱱ ᱜᱮᱭᱟ, ᱫᱚᱨᱠᱟᱨ ᱦᱩᱭ ᱞᱮᱱᱠᱷᱟᱱ ᱴᱷᱚᱠᱟ ᱴᱷᱚᱠᱤ ᱫᱚᱨᱠᱟᱨᱚᱜ ᱠᱟᱱᱟ ᱱᱤᱛᱚᱜ ᱫᱚ᱾ ᱦᱮᱸ, ᱵᱟᱠᱷᱟᱡ ᱫᱚ ᱵᱟᱝ ᱥᱩᱫᱷᱨᱟᱹᱜᱼᱟ᱾ ᱳ ᱵᱟᱵᱟ, ᱱᱤᱛᱚᱜ ᱤᱧᱟᱹᱜ ᱯᱷᱳᱱ ᱨᱮ ᱤᱧ ᱥᱟᱫᱷᱤᱱ ᱵᱷᱟᱵᱽᱛᱮ ᱤᱧ ᱡᱟᱭᱜᱟ ᱨᱮ ᱥᱟᱹᱨᱤ ᱫᱷᱚᱨᱚᱢᱤᱧ ᱯᱟᱞᱚᱱ ᱮᱫᱟ, ᱟᱢᱟᱜ ᱫᱚ ᱪᱮᱫ ᱠᱷᱚᱛᱤᱜ ᱠᱟᱱ ᱛᱟᱢ ᱛᱮ ᱤᱧ ᱥᱟᱨᱟ ᱠᱷᱚᱱᱮᱢ ᱯᱷᱳᱱᱤᱧ ᱠᱟᱱᱟ ᱟᱨ ᱰᱤᱥᱴᱟᱵᱤᱧ ᱠᱟᱱᱟᱢ ᱤᱧᱟᱹᱜ ᱥᱟᱹᱨᱤ ᱫᱷᱚᱨᱚᱢ ᱨᱮ? ᱱᱩᱠᱩᱣᱟᱜ ᱡᱩᱠᱛᱤ ᱟᱹᱰᱤ ᱫᱤᱱ ᱠᱷᱚᱱ ᱜᱤᱧ ᱟᱸᱡᱚᱢ ᱮᱫᱟ᱾ ᱱᱚᱜᱼᱚᱭ ᱡᱮᱢᱚᱱ ᱦᱚᱞᱟ ᱢᱟᱦᱫᱮᱨ ᱢᱤᱫᱴᱟᱝ ᱩᱱᱤ ᱯᱤᱲ ᱜᱚᱰᱮᱛ ᱮ ᱢᱮᱱ ᱠᱮᱫᱟ᱾ ᱦᱮᱸ, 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 ᱦᱮᱸ᱾ ᱦᱮᱸ, ᱛᱚ ᱱᱩᱭᱟᱜ ᱡᱩᱠᱛᱤ ᱦᱚᱸ ᱤᱧ ᱫᱚ ᱵᱟᱹᱧ ᱠᱩᱥᱤᱭᱟᱫᱟ᱾ ᱟᱨᱚ ᱞᱟᱦᱟ ᱛᱮᱦᱚᱸ ᱟᱨᱚ ᱚᱱᱠᱟᱧ ᱟᱸᱡᱚᱢ ᱟᱠᱟᱫ ᱠᱚᱣᱟ᱾ ᱱᱩᱭ ᱡᱮᱢᱚᱱ ᱢᱮᱱᱫᱟ ᱚᱞᱪᱤᱠᱤ ᱯᱟᱲᱦᱟᱣ ᱢᱟᱱᱮ ᱜᱮ ᱥᱟᱨᱱᱟ ᱫᱷᱚᱨᱚᱢ᱾ ᱦᱮᱸ, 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 ᱦᱮᱸ᱾ ᱛᱟᱦᱞᱮ ᱵᱟᱝᱞᱟ ᱛᱮ ᱯᱟᱲᱦᱟᱣ ᱞᱮᱱᱠᱷᱟᱡ, ᱦᱤᱱᱫᱤ ᱛᱮ ᱯᱟᱲᱦᱟᱣ ᱞᱮᱠᱷᱟᱡ ᱠᱤ ᱟᱵᱚ ᱫᱚ ᱦᱤᱱᱫᱩ ᱫᱷᱚᱨᱚᱢ ᱵᱚᱱ ᱦᱩᱭᱩᱜᱼᱟ? ᱤᱧ ᱫᱚ ᱩᱱᱤ ᱴᱷᱮᱡ ᱯᱨᱚᱥᱱᱚ᱾ ᱚᱱᱟ ᱜᱮᱛᱮ ᱤᱧ ᱫᱚ ᱱᱩᱱᱟᱹᱜ ᱫᱤᱱ ᱠᱚ ᱯᱨᱚᱛᱤᱵᱟᱫ ᱠᱟᱛᱮ ᱨᱟᱜᱲᱟᱣ ᱠᱷᱟᱹᱲ ᱠᱟᱫᱤᱧᱟ ᱠᱚ᱾ ᱟᱨ ᱱᱚᱜᱼᱚᱭ ᱡᱮ ᱟᱵᱚ ᱵᱷᱟᱨᱚᱛ ᱵᱚᱨᱥᱚ ᱨᱮ ᱢᱤᱫᱴᱟᱝ ᱵᱟᱦᱨᱮ ᱵᱷᱟᱥᱟ ᱢᱮᱱᱟᱜᱼᱟ, ᱤᱝᱨᱮᱡᱤ ᱵᱷᱟᱥᱟ᱾ ᱦᱮᱸ, ᱦᱮᱸ, ᱦᱮᱸ᱾ ᱛᱟᱦᱞᱮ ᱤᱝᱨᱮᱡᱤ ᱛᱮ ᱡᱟᱦᱟᱸᱭ ᱠᱟᱞᱪᱟᱨ ᱮᱫᱟ ᱥᱮ ᱵᱮᱵᱚᱦᱟᱨ ᱮᱫᱟ ᱥᱮ ᱚᱱᱟᱭ ᱯᱟᱞᱚᱱ ᱮᱫᱟ, ᱛᱟᱦᱞᱮ ᱩᱱᱤ ᱫᱚ ᱵᱤᱫᱮᱥ ᱫᱷᱚᱨᱢᱚᱭ ᱦᱩᱭᱱᱟ ᱠᱤ? ᱦᱮᱸ, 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 ᱦᱮᱸ᱾ ᱦᱮᱸ, ᱛᱚ ᱱᱩᱠᱩ ᱠᱚᱴᱷᱮᱱ ᱱᱚᱜᱼᱚ ᱱᱚᱣᱟ ᱤᱧᱟᱹᱜ ᱫᱚ ᱯᱨᱚᱥᱱᱚ᱾ ᱟᱫᱚ ᱱᱩᱠᱩ ᱠᱚᱫᱚ ᱱᱚᱣᱟ ᱠᱚᱫᱚ ᱡᱩᱠᱛᱤᱦᱤᱱ᱾ ᱱᱚᱜᱼᱚᱭ ᱡᱮ ᱱᱤᱛᱚᱜ ᱡᱟᱠ ᱱᱚᱜᱼᱚ ᱱᱟ ᱯᱨᱚᱛᱮᱠ ᱠᱨᱤᱭᱟ ᱨᱮ ᱥᱚᱢᱟᱱ ᱟᱨ ᱵᱤᱯᱚᱨᱤᱛ ᱯᱨᱚᱛᱤᱠᱨᱤᱭᱟ᱾ ᱤᱧ ᱫᱚ ᱩᱱ ᱫᱚ ᱮᱠᱞᱟᱧ ᱯᱨᱚᱪᱟᱨᱮᱫ ᱛᱟᱦᱮᱱᱟ, ᱵᱟᱝ ᱵᱚ ᱡᱚᱛᱚ ᱦᱚᱲ ᱢᱟᱱᱮ ᱥᱟᱹᱨᱤ ᱡᱤᱱᱤᱥ ᱪᱮᱫ ᱠᱟᱱᱟ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱱᱚᱜᱼᱚ ᱱᱟ ᱩᱱ ᱥᱚᱢᱚᱭ ᱦᱟᱹᱨᱤᱡ ᱵᱟᱵᱚᱱ ᱡᱚᱛᱚ ᱦᱚᱲ ᱵᱟᱝ ᱢᱟᱱᱮ ᱟᱸᱜᱚᱪ ᱠᱟᱱ ᱛᱟᱦᱮᱱ ᱦᱚᱛᱮᱡ ᱛᱮᱜᱮ ᱱᱚᱣᱟ ᱟᱵᱚᱣᱟᱜ ᱚᱵᱚᱠᱷᱚᱭ ᱨᱮ ᱪᱟᱞᱟᱜ ᱠᱟᱱ ᱛᱟᱦᱮᱱᱟ᱾ ᱱᱤᱛᱚᱜ ᱫᱚ ᱡᱚᱛᱚ ᱦᱚᱲ ᱵᱚᱱ ᱵᱩᱡᱽ ᱟᱹᱜᱩᱭᱮᱫᱟ᱾ ᱵᱩᱡᱽ, ᱦᱮᱸ ᱛᱚ᱾ ᱦᱮᱸ, ᱱᱚᱜᱼᱚᱭ ᱡᱮᱢᱚᱱ ᱟᱢ ᱟᱹᱛᱩ ᱨᱮ ᱜᱚᱰᱮᱛ ᱮᱢ ᱞᱟᱹᱭᱫᱟ, ᱛᱟᱦᱞᱮ ᱟᱹᱛᱩ ᱨᱮᱱᱟᱜ ᱢᱟᱹᱡᱷᱤ ᱵᱟᱵᱟ ᱡᱟᱦᱟᱸ ᱠᱚ ᱜᱚᱴᱟᱭᱟᱯᱮ ᱫᱩᱲᱩᱵ ᱨᱮ ᱜᱟᱞᱢᱟᱨᱟᱣ, ᱚᱱᱟ ᱜᱮᱥᱮᱢ ᱯᱟᱥᱱᱟᱣᱟ᱾ ᱦᱮᱸ, ᱚᱱᱟᱜᱮ, ᱦᱮᱸ᱾ ᱦᱮᱸ? ᱟᱢ ᱫᱚ ᱟᱢᱟᱜ ᱢᱚᱛ ᱛᱮᱫᱚ ᱟᱹᱛᱩ ᱨᱮᱱᱟᱜ ᱫᱚ ᱡᱟᱦᱟᱱᱟᱜ ᱫᱚ ᱵᱟᱢ ᱯᱟᱥᱱᱟᱣ ᱫᱟ᱾ ᱵᱟᱝ ᱦᱩᱭᱩᱜᱼᱟ᱾ ᱦᱮᱸ? ᱛᱟᱦᱞᱮ ᱱᱩᱭ ᱱᱚᱰᱮ ᱟᱹᱠᱷᱨᱤᱧ ᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱤᱲ ᱜᱚᱰᱮᱛ ᱠᱟᱹᱱᱟᱹᱧ᱾ ᱦᱮᱸ᱾ ᱦᱮᱸ, ᱚᱱᱟ ᱦᱚᱸ ᱵᱟᱝ ᱯᱩᱥᱴᱟᱹᱜ ᱠᱟᱱ ᱛᱟᱭᱟ᱾ ᱤᱧ ᱢᱮᱱᱫᱟ, ᱛᱟᱦᱞᱮ ᱚᱠᱚᱭᱴᱟᱜ ᱵᱷᱟᱨᱚᱛ ᱡᱟᱠᱟᱛ ᱢᱟ ᱫᱚᱢᱮ ᱢᱮᱱᱟᱜᱼᱟ, ᱵᱟᱨᱭᱟ ᱯᱮᱭᱟ᱾ ᱚᱱᱟ ᱦᱚᱸ ᱵᱟᱭ ᱞᱟᱹᱭᱫᱟ᱾ ᱦᱮᱸ᱾ ᱦᱮᱸ ᱛᱚ ᱵᱟᱝ᱾ ᱟᱨ ᱚᱱᱟ ᱵᱤᱱᱯᱩᱨ ᱥᱮ ᱵᱷᱤᱢᱯᱩᱨ, ᱚᱱᱟ ᱦᱚᱸ ᱵᱟᱭ, ᱱᱤᱛᱚᱜ ᱵᱟᱲᱟᱭᱚᱜ ᱠᱟᱱᱟ ᱡᱮ ᱯᱚᱨᱮ ᱡᱚᱛᱚ ᱦᱚᱲ ᱴᱷᱮᱱ, ᱤᱧ ᱡᱟᱦᱟᱸ ᱛᱤᱱᱟᱹᱜ ᱠᱚ ᱠᱚᱞᱟᱹᱧ ᱠᱟᱱᱟ ᱱᱚᱣᱟᱛᱮ, ᱡᱚᱛᱚ ᱦᱚᱲᱟᱜ ᱜᱤᱧ ᱟᱲᱟᱜ ᱠᱟᱜ ᱠᱟᱱᱟ ᱡᱮ ᱟᱵᱚ ᱥᱟᱹᱨᱤ ᱮᱲᱮ, ᱠᱟᱨᱚᱱ ᱧᱮᱞ ᱢᱮ, ᱯᱨᱚᱪᱩᱨ ᱠᱷᱚᱨᱪᱟ ᱢᱮᱱᱟᱜᱼᱟ ᱵᱟᱥᱛᱚᱵ ᱨᱮ, ᱯᱷᱤᱞᱰ ᱨᱮ᱾ ᱦᱮᱸ ᱛᱚ ᱵᱟᱠᱷᱟᱡ ᱫᱚ᱾ ᱱᱤᱛᱚᱜ ᱡᱩᱫᱤ ᱟᱢ ᱤᱧ ᱛᱩᱞᱩᱡ ᱮᱢ ᱜᱟᱞᱢᱟᱨᱟᱣ ᱠᱮᱭᱟ, ᱛᱟᱦᱞᱮ ᱟᱢ ᱦᱮᱡ ᱞᱟᱜᱟᱣ ᱠᱮᱢ ᱠᱮᱭᱟ, ᱦᱮᱸ? ᱦᱮᱸ, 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 ᱦᱮᱸ᱾ ᱛᱟᱦᱞᱮ ᱥᱳᱥᱟᱞ ᱢᱤᱰᱤᱭᱟ ᱨᱮ ᱱᱚᱜᱼᱚᱭ ᱢᱮᱱᱟᱜ ᱦᱚᱛᱮᱡ ᱛᱮ ᱠᱚᱢ ᱠᱷᱚᱨᱪᱟ ᱛᱮ ᱱᱚᱣᱟ ᱢᱟᱱᱮ ᱥᱤᱫᱽᱫᱷᱟᱱᱛᱚ ᱦᱤᱡᱩᱜ ᱠᱟᱱᱟ᱾ ᱦᱮᱸ᱾ ᱦᱮᱸ, ᱟᱨ ᱱᱩᱠᱩ ᱟᱨ ᱢᱤᱫᱴᱟᱝ ᱠᱟᱛᱷᱟ ᱱᱚᱝᱠᱟ ᱦᱩᱭᱩᱜ ᱠᱟᱱᱟ, ᱡᱮᱢᱚᱱ ᱵᱷᱟᱥᱟ ᱨᱮ ᱱᱚᱜᱼᱚ ᱱᱚᱣᱟ ᱮᱠᱴᱩᱠᱩ ᱤᱧ ᱦᱚᱸ ᱠᱚᱱᱯᱷᱤᱭᱩᱡᱽ ᱦᱤᱱᱟᱹᱧᱟ᱾ ᱚᱱᱟ ᱡᱟᱦᱟᱸ ᱟᱵᱮᱱ ᱟᱹᱞᱤᱧ ᱡᱟᱦᱟᱸ ᱠᱟᱛᱷᱟ, ᱚᱱᱟ ᱨᱮᱦᱚᱸ ᱱᱚᱣᱟ ᱫᱚ ᱤᱧ ᱫᱚ ᱵᱷᱩᱞ ᱤᱧ ᱢᱮᱛᱟᱜ ᱠᱟᱱᱟ᱾ ᱦᱮᱸ, ᱚᱱᱟ ᱫᱚ ᱵᱷᱩᱞ ᱫᱚ ᱵᱷᱩᱞ ᱜᱮᱭᱟ᱾ ᱟᱫᱚ ᱟᱨ ᱢᱤᱫᱴᱟᱝ ᱦᱩᱭᱩᱜ ᱠᱟᱱᱟ ᱱᱚᱝᱠᱟ ᱡᱮ ᱡᱟᱦᱟᱸᱭ ᱠᱟᱱᱟᱭ ᱮᱸᱜᱟᱛ, ᱦᱮᱸ, ᱦᱮᱸ᱾ ᱮᱸᱜᱟᱛ ᱫᱚ ᱟᱭᱳ ᱠᱚ ᱢᱮᱛᱟᱭ ᱠᱟᱱᱟ, ᱟᱨ ᱱᱤᱡᱮᱨ ᱡᱟᱦᱟᱸᱭ ᱟᱭᱳ ᱠᱟᱱᱟᱭ, ᱩᱱᱤ ᱫᱚ ᱜᱚ ᱠᱚ ᱢᱮᱛᱟᱭ ᱠᱟᱱᱟ᱾ ᱱᱚᱜᱼᱚ ᱱᱚᱣᱟ ᱦᱟᱸᱜ ᱤᱧᱟᱹᱜ ᱫᱚ ᱮᱠᱴᱩᱠᱩ, ᱤᱧᱟᱹᱜ ᱡᱩᱠᱛᱤ ᱨᱮᱫᱚ ᱟᱪᱪᱷᱟ ᱢᱚᱡᱽ ᱫᱚ ᱵᱟᱹᱧ ᱵᱩᱡᱽ ᱫᱟᱲᱮᱭᱟᱜ ᱠᱟᱱᱟ᱾ ᱦᱮᱸ, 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 ᱦᱮᱸ᱾ ᱦᱮᱸ, ᱱᱤᱡᱮᱨ ᱮᱨᱟ ᱫᱚ ᱩᱱᱤ ᱫᱚ ᱜᱚᱭ ᱢᱮᱛᱟᱭ ᱠᱟᱱᱟ᱾ ᱦᱮᱸ, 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 ᱦᱮᱸ᱾ ᱟᱨ ᱮᱸᱜᱟᱛ ᱫᱚ ᱟᱭᱳᱭ ᱢᱮᱛᱟᱭ ᱠᱟᱱᱟ᱾ ᱟᱫᱚ ᱱᱚᱜᱼᱚ ᱱᱚᱣᱟ ᱤᱧᱟᱹᱜ ᱵᱮᱠᱛᱤᱜᱚᱛᱚ ᱚᱯᱤᱱᱤᱭᱚᱱ, ᱱᱚᱣᱟ ᱫᱚ ᱟᱪᱪᱷᱟ ᱤᱧ ᱫᱚ ᱢᱚᱡᱽ ᱵᱟᱹᱧ ᱵᱩᱡᱽ ᱫᱟᱲᱮᱭᱟᱜ ᱠᱟᱱᱟ ᱱᱚᱣᱟ᱾ ᱟᱨ ᱟᱸᱡᱚᱢ ᱢᱮ ᱜᱚᱢᱠᱮ, ᱱᱩᱜᱼᱩ ᱱᱩᱠᱩ ᱥᱚᱭᱛᱟᱱ ᱜᱮ ᱟᱞᱮ ᱟᱛᱳ ᱨᱮ 2011 ᱥᱟᱞ ᱨᱮ ᱤᱧ ᱫᱟᱫᱟ ᱠᱚ ᱚᱱᱟ ᱫᱷᱚᱨᱚᱢ ᱨᱮᱱ ᱠᱚ ᱢᱟᱹᱡᱷᱤ ᱠᱮᱫᱮᱭᱟ᱾ ᱟᱪᱪᱷᱟ᱾ ᱟᱨ ᱩᱱᱤ ᱡᱟᱦᱟᱸᱭ ᱢᱟᱹᱡᱷᱤ ᱵᱟᱵᱟ ᱠᱚ ᱵᱮᱱᱟᱣ ᱠᱮᱫᱮᱭᱟ ᱟᱠᱚ ᱫᱷᱚᱨᱚᱢ ᱞᱮᱠᱟ ᱠᱟᱛᱮ, ᱩᱱᱤ ᱨᱮᱱ ᱱᱤᱡᱮ ᱫᱟᱫᱟ ᱠᱟᱱᱟᱭ᱾ ᱟᱨ ᱢᱤᱫ ᱮᱸᱜᱟ ᱨᱮᱱ ᱫᱟᱫᱟ ᱠᱟᱱᱟᱭ᱾ ᱦᱮᱸ, ᱦᱮᱸ᱾ ᱦᱮᱸ, ᱟᱫᱚ ᱤᱧ ᱢᱟ ᱵᱟᱦᱨᱮ ᱠᱚᱨᱮᱧ ᱛᱟᱦᱮᱱ ᱠᱷᱟᱱ, ᱤᱧ ᱢᱟ ᱱᱚᱣᱟᱧ ᱯᱨᱚᱪᱟᱨ ᱠᱷᱟᱱ ᱱᱩᱠᱩᱣᱟᱜ ᱫᱚ ᱫᱚᱢᱮ ᱪᱚᱠᱠᱷᱩ ᱥᱩᱨ᱾ ᱱᱤᱛᱚᱜ ᱡᱮᱢᱚᱱ ᱟᱵᱚ ᱵᱚᱱ ᱛᱟᱯᱟᱢ ᱠᱟᱱᱟ ᱥᱮ, ᱤᱧ ᱫᱚ ᱞᱟᱦᱟᱨᱮ ᱱᱩᱠᱩ ᱛᱩᱞᱩᱡ ᱤᱧ ᱛᱟᱯᱟᱢ ᱟᱠᱟᱱᱟ᱾ ᱵᱩᱡᱽ? ᱦᱮᱸ, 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 ᱦᱮᱸ᱾ ᱦᱮᱸ, ᱟᱫᱚ ᱛᱟᱦᱚᱞᱮ ᱩᱱ ᱫᱚ ᱜᱚᱲᱚ ᱠᱚ ᱵᱟᱹᱱᱩᱜ ᱠᱚᱣᱟ᱾ ᱟᱨ ᱟᱞᱮ ᱱᱚᱣᱟ ᱠᱚᱨᱮ ᱦᱚᱸ ᱢᱚᱡᱟ ᱠᱚ ᱢᱟᱨᱟᱣᱟ ᱠᱤᱪᱷᱩ ᱠᱤᱪᱷᱩ ᱟᱞᱮ ᱱᱚᱣᱟ ᱠᱚᱨᱮᱱ, ᱟᱞᱮ ᱟᱹᱛᱩ ᱨᱮᱱ ᱜᱮ, ᱮᱴᱟᱜ ᱨᱮᱱ ᱫᱚ ᱪᱮᱫᱟᱜ ᱤᱧ ᱢᱮᱱᱟ, ᱟᱞᱮ ᱟᱹᱛᱩ ᱨᱮᱱ ᱜᱮ ᱱᱩᱠᱩ ᱥᱟᱱᱛᱟᱲ ᱧᱩᱛᱩᱢᱟᱱ ᱥᱚᱭᱛᱟᱱ᱾ 2004 ᱥᱟᱞ ᱨᱮ ᱥᱟᱹᱨᱤ ᱫᱷᱚᱨᱚᱢ ᱥᱚᱢᱢᱮᱞᱚᱱ ᱢᱮᱞᱟ ᱠᱤᱫᱟᱹᱧ, ᱦᱮᱸ? ᱟᱪᱪᱷᱟ, ᱱᱚᱰᱮ ᱡᱳᱛᱤ ᱵᱚᱥᱩ, ᱵᱩᱫᱽᱫᱷᱚᱫᱮᱵ ᱢᱩᱠᱷᱭᱚᱢᱚᱱᱛᱨᱤ ᱦᱮᱡ ᱞᱮᱱᱟ ᱠᱩᱞᱤᱭᱟᱹᱯᱟᱲ ᱨᱮ᱾ ᱤᱧᱟᱹᱜ ᱚᱱᱟ ᱥᱟᱹᱨᱤ ᱫᱷᱚᱨᱚᱢ ᱥᱚᱢᱢᱮᱞᱚᱱ ᱨᱮ ᱵᱟᱠᱚ ᱜᱚᱲᱚ ᱟᱹᱫᱤᱧᱟ, ᱴᱨᱟᱠ ᱛᱮ ᱞᱟᱫᱮ ᱞᱟᱫᱮ ᱛᱮᱠᱚ ᱟᱹᱜᱩ ᱠᱮᱫ ᱠᱚᱣᱟ ᱚᱱᱟ ᱢᱤᱴᱤᱝ ᱨᱮ, ᱵᱩᱡᱽ ᱫᱟᱢ? ᱦᱮᱸ, ᱟᱫᱚ ᱱᱤᱛᱚᱜ ᱫᱚ ᱫᱚᱢᱮ ᱠᱚ ᱯᱟᱸᱡᱟ ᱡᱚᱢ ᱮᱫᱟ᱾ ᱱᱩᱜᱼᱩ ᱱᱩᱠᱩ ᱡᱟᱦᱟᱸᱭ ᱟᱞᱮ ᱱᱤᱛᱚᱜ ᱥᱟᱹᱨᱤ ᱧᱩᱛᱩᱢ ᱛᱮᱠᱚ ᱥᱟᱹᱨᱤ ᱫᱷᱚᱨᱚᱢᱚᱜ ᱠᱟᱱᱟ, ᱩᱱᱠᱩ ᱫᱚ ᱚᱠᱟᱴᱟᱜ ᱥᱟᱨᱱᱟ ᱠᱟᱱᱟ, ᱚᱠᱟᱴᱟᱜ ᱥᱟᱹᱨᱤ ᱠᱟᱱᱟ, ᱚᱠᱟᱴᱟᱜ ᱪᱮᱫ ᱠᱟᱱᱟ, ᱵᱟᱠᱚ ᱵᱟᱲᱟᱭ ᱠᱟᱱ ᱛᱟᱦᱮᱱᱟ᱾ ᱵᱟᱠᱚ ᱵᱟᱲᱟᱭᱟ, ᱦᱮᱸ᱾ ᱦᱮᱸ, ᱟᱫᱚ ᱩᱱ ᱥᱚᱢᱚᱭ ᱪᱤᱠᱟᱹ ᱠᱤᱫᱤᱧᱟ ᱠᱚ, ᱤᱧ ᱨᱮᱱ ᱚᱲᱟᱜ ᱜᱚᱢᱠᱮ 4 ᱢᱟᱥ ᱰᱮᱞᱤᱵᱷᱟᱨᱤ ᱛᱟᱦᱮᱱ ᱛᱮ, ᱤᱧ ᱟᱭᱳᱣᱟᱜ ᱵᱷᱟᱸᱰᱟᱱ ᱪᱷᱩᱛ ᱛᱟᱦᱮᱱ ᱛᱟᱠᱚ, ᱡᱳᱨ ᱠᱟᱛᱮ ᱯᱩᱞᱤᱥ ᱴᱷᱮᱱ ᱯᱟᱨᱢᱤᱥᱚᱱ ᱠᱟᱛᱮ ᱤᱫᱤ ᱠᱟᱛᱮ ᱠᱚ ᱵᱟᱯᱞᱟ ᱠᱮᱫ ᱞᱤᱧᱟ, ᱢᱟᱱᱮ ᱚᱯᱚᱯᱨᱚᱪᱟᱨ᱾ ᱟᱨ ᱢᱮᱱᱫᱟ, ᱱᱩᱭ ᱫᱚ ᱥᱟᱱᱛᱟᱲ ᱥᱚᱢᱟᱡᱽ ᱵᱟᱭ ᱵᱟᱛᱟᱣᱟ, ᱥᱟᱱᱛᱟᱲ ᱵᱟᱝ ᱠᱟᱱᱟᱭ᱾ ᱛᱟᱦᱞᱮ ᱤᱧ ᱫᱚ ᱜᱚᱢᱠᱮ ᱰᱮᱞᱤᱵᱷᱟᱨᱤ ᱛᱟᱦᱮᱱ ᱛᱮ, ᱤᱧ ᱨᱮᱱ ᱚᱲᱟᱜ ᱜᱚᱢᱠᱮ ᱰᱮᱞᱤᱵᱷᱟᱨᱤ 4 ᱢᱟᱥ ᱰᱮᱞᱤᱵᱷᱟᱨᱤ ᱛᱮ ᱵᱟᱯᱞᱟ ᱠᱤᱫᱤᱧᱟ ᱚᱠᱟ ᱫᱷᱚᱨᱚᱢ ᱟᱹᱨᱤ ᱛᱮ? ᱥᱟᱹᱨᱤ ᱫᱷᱚᱨᱚᱢ ᱟᱹᱨᱤ ᱛᱮ ᱥᱮ ᱥᱟᱨᱱᱟ ᱫᱷᱚᱨᱚᱢ ᱛᱮ? ᱟᱹᱫᱤᱵᱟᱹᱥᱤ ᱛᱮ ᱥᱮ ᱵᱮᱫᱤᱱ ᱫᱷᱚᱨᱚᱢ ᱟᱹᱨᱤ ᱛᱮ? ᱵᱷᱟᱸᱰᱟᱱ ᱛᱟᱦᱮᱱ ᱛᱮᱯᱮ ᱵᱟᱯᱞᱟ ᱠᱤᱫᱤᱧᱟ, ᱱᱚᱣᱟ ᱫᱚ ᱚᱠᱟᱴᱟᱜ ᱫᱷᱚᱨᱚᱢ ᱟᱹᱨᱤ ᱛᱮ? ᱦᱮᱸ ᱛᱚ ᱵᱟᱝ, ᱱᱩᱜᱼᱩ ᱱᱩᱠᱩ ᱫᱚ ᱱᱚᱜᱼᱚ ᱱᱚᱝᱠᱟ, ᱟᱫᱚ ᱚᱱᱟ ᱛᱮ ᱥᱮ ᱱᱤᱛᱚᱜ ᱫᱚ ᱤᱧ ᱫᱚ ᱢᱟᱹᱡᱷᱤ ᱯᱟᱨᱜᱟᱱᱟ ᱥᱮ ᱢᱟᱹᱡᱷᱤ ᱡᱟᱦᱟᱱᱟᱜ ᱜᱮᱯᱮ ᱧᱩᱢᱮᱫ ᱠᱷᱟᱱ ᱫᱚ, ᱤᱧ ᱫᱚ ᱠᱤᱱᱛᱩᱧ ᱩᱨᱩᱢᱮᱫ ᱯᱮᱭᱟ, ᱟᱢ ᱥᱟᱹᱨᱤ ᱫᱷᱚᱨᱚᱢ ᱨᱮᱱ ᱠᱟᱱᱟᱢ ᱥᱮ ᱮᱲᱮ ᱫᱷᱚᱨᱚᱢ, ᱟᱜᱮ ᱚᱱᱟ ᱫᱷᱚᱨᱚᱢ ᱨᱮᱱᱟᱜ ᱩᱯᱨᱩᱢ ᱤᱢᱟᱹᱧ ᱢᱮ, ᱟᱨ ᱚᱠᱟ ᱫᱷᱚᱨᱚᱢ ᱛᱮ ᱟᱢᱮᱢ ᱵᱤᱪᱟᱹᱨ ᱮᱫᱟ ᱟᱨ ᱚᱠᱟ ᱫᱷᱚᱨᱚᱢ ᱨᱮ ᱛᱮᱢ ᱵᱟᱯᱞᱟ ᱵᱤᱦᱟᱹᱭᱮᱫᱟ᱾ ᱱᱤᱛᱚᱜ ᱫᱚ ᱠᱷᱩᱵ ᱠᱚᱴᱷᱳᱨᱤᱧ ᱥᱟᱥᱟᱵ ᱠᱟᱱᱟ ᱦᱮᱲᱮ ᱟᱛᱮ᱾ ᱠᱟᱨᱚᱱ ᱚᱱᱟ ᱦᱚᱸ ᱮᱠᱞᱟ ᱫᱚ ᱵᱟᱝ, 83 ᱢᱩᱡᱟᱹ ᱨᱮᱱ ᱥᱟᱱᱛᱟᱲ ᱢᱟᱹᱡᱷᱤ ᱠᱚ ᱛᱟᱦᱮᱸ ᱞᱮᱱᱟ᱾ ᱵᱩᱡᱽ ᱫᱟᱢ? ᱦᱮᱸ᱾ ᱟᱫᱚ ᱛᱟᱦᱚᱞᱮ ᱮᱠᱷᱚᱱ ᱤᱧᱟᱹᱜ 8 ᱢᱟᱥ ᱯᱚᱨᱮ ᱡᱟᱦᱟᱸᱭ ᱢᱟᱹᱡᱷᱤ ᱤᱧ ᱫᱟᱫᱟ ᱠᱚ ᱫᱚᱦᱚ ᱞᱮᱫᱮᱭᱟ, ᱩᱱᱤ ᱡᱚᱠᱷᱚᱱ ᱟᱡ ᱨᱮᱱ ᱠᱩᱲᱤ ᱜᱤᱫᱽᱨᱟᱹ ᱟᱹᱛᱩ ᱨᱮᱜᱮ ᱡᱟᱶᱟᱭ ᱠᱟᱱᱟ, ᱟᱞᱮ ᱨᱮᱱ ᱵᱷᱟᱹᱜᱽᱱᱟᱹ ᱴᱷᱮᱱ, ᱚᱱᱟ ᱠᱚᱫᱚ ᱠᱚ ᱜᱚᱯ ᱠᱮᱫᱟ ᱠᱚ᱾ ᱟᱪᱪᱷᱟ, ᱜᱚᱯ ᱠᱮᱫ ᱠᱷᱟᱱ ᱫᱚ ᱪᱤᱠᱟᱹᱭᱮᱱᱟ ᱛᱟᱦᱚᱞᱮ? ᱡᱚᱠᱷᱚᱱ ᱠᱚ ᱵᱟᱯᱞᱟᱭ ᱠᱤᱱ ᱞᱟᱹᱜᱤᱫ, ᱩᱱ ᱫᱚ ᱢᱮᱱᱫᱟ, "ᱟᱢ ᱟᱭᱳᱣᱟᱜ ᱵᱷᱟᱸᱰᱟᱱ ᱵᱟᱢ ᱯᱟᱨᱚᱢ ᱞᱮᱠᱷᱟᱱ ᱟᱢᱨᱮᱱ ᱠᱩᱲᱤ ᱜᱤᱫᱟᱹᱨ ᱵᱟᱯᱞᱟ ᱵᱟᱢ ᱧᱟᱢᱟ᱾" ᱛᱟᱦᱚᱞᱮ ᱩᱱᱤ ᱫᱚ ᱪᱮᱫᱟᱜ ᱯᱮ ᱢᱟᱲᱟᱝ ᱯᱮ ᱵᱷᱟᱸᱰᱟᱱ ᱠᱮᱫᱮᱭᱟ? ᱟᱫᱚ ᱚᱱᱟᱛᱤᱧ ᱢᱮᱱᱟ, ᱩᱱᱠᱩ 83 ᱢᱩᱡᱟᱹ ᱨᱮᱱ ᱢᱟᱹᱡᱷᱤ ᱵᱟᱵᱟ ᱡᱟᱦᱟᱸᱭ ᱤᱧᱟᱹᱜ ᱵᱟᱯᱞᱟ ᱵᱷᱚᱡᱽ ᱡᱚᱡᱚᱢ ᱠᱚ ᱪᱟᱞᱟᱣ ᱞᱮᱱᱟ, ᱩᱱᱠᱩ ᱫᱚ ᱵᱟᱯᱞᱟ ᱵᱷᱚᱡᱽ ᱡᱚᱡᱚᱢ ᱫᱚ ᱵᱟᱠᱚ ᱪᱟᱞᱟᱣ ᱞᱮᱱᱟ, ᱛᱚᱨᱚᱡ ᱡᱚᱢ ᱠᱚ ᱪᱟᱞᱟᱣ ᱞᱮᱱᱟ᱾ ᱠᱟᱨᱚᱱ ᱵᱷᱟᱸᱰᱟᱱ ᱛᱟᱦᱮᱱ ᱛᱮ ᱤᱧᱟᱹᱜ ᱵᱟᱯᱞᱟ ᱵᱷᱚᱡᱽ ᱮᱢ ᱡᱚᱢ ᱮᱫᱟ, ᱟᱢ ᱫᱚ ᱛᱚᱨᱚᱡ ᱮᱢ ᱡᱚᱢ ᱮᱫᱟ᱾ ᱟᱨ ᱚᱱᱟ ᱛᱚᱨᱚᱡ ᱯᱚᱯᱚ ᱨᱮᱱ ᱢᱟᱹᱡᱷᱤ ᱵᱟᱵᱟ ᱵᱟᱭ ᱦᱟᱡᱟᱢ ᱫᱟᱲᱮᱭᱟᱜ ᱠᱟᱱ ᱦᱚᱛᱮᱡ ᱛᱮ 83 ᱢᱩᱡᱟᱹ ᱨᱮᱱ ᱢᱟᱹᱡᱷᱤ ᱦᱟᱹᱴᱤᱧᱟᱫ ᱯᱮᱭᱟ ᱛᱚᱨᱚᱡ, ᱴᱤᱠᱟᱹᱨᱟᱢ ᱦᱮᱢᱵᱨᱚᱢᱟᱜ ᱛᱚᱨᱚᱡ᱾ ᱠᱟᱛᱷᱟ ᱛᱚ ᱱᱚᱣᱟ ᱜᱮᱛᱚ ᱨᱚᱲ ᱮᱫᱟᱭ᱾ ᱵᱩᱡᱽ ᱫᱟᱢ? ᱟᱫᱚ ᱚᱱᱟ, ᱟᱫᱚ ᱜᱚᱴᱟ ᱠᱚ ᱚᱯᱚᱯᱨᱚᱪᱟᱨ ᱠᱮᱫᱟ ᱠᱚ ᱡᱮ ᱴᱤᱠᱟᱹᱨᱟᱢ ᱫᱚᱭ ᱪᱩᱣᱟᱹᱲ ᱜᱮᱭᱟ, ᱱᱩᱭ ᱫᱚ ᱥᱚᱢᱟᱡᱽ ᱵᱟᱭ ᱵᱟᱛᱟᱣᱟ᱾ ᱦᱮᱸ, ᱛᱟᱦᱞᱮ ᱤᱧ ᱥᱚᱢᱟᱡᱽ ᱵᱟᱹᱧ ᱵᱟᱛᱟᱣᱟ ᱥᱮ ᱟᱯᱮ ᱵᱟᱯᱮ ᱵᱟᱛᱟᱣᱟ? ᱟᱫᱚ ᱱᱚᱝᱠᱟ ᱦᱩᱭᱩᱜ ᱠᱟᱱᱟ ᱜᱚᱢᱠᱮ, ᱚᱱᱟ ᱨᱮᱱᱟᱜ ᱢᱤᱫᱴᱟᱝ ᱩᱯᱚᱢᱟᱱᱤᱧ ᱮᱢᱟᱜ ᱠᱟᱱᱟ᱾ ᱡᱩᱫᱤ ᱥᱚᱴᱷᱤᱠ ᱵᱚᱱ ᱛᱟᱦᱮᱱᱟ, ᱡᱚᱛᱚ ᱦᱚᱲ ᱠᱚ ᱵᱷᱟᱜᱟᱜᱼᱟ᱾ ᱦᱮᱸ, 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 ᱦᱮᱸ᱾ ᱟᱫᱚ ᱠᱟᱛᱷᱟ ᱫᱚ ᱱᱚᱝᱠᱟ ᱦᱩᱭᱩᱜ ᱠᱟᱱᱟ, ᱥᱟᱵ ᱢᱮ ᱢᱤᱫ ᱠᱚᱨᱦᱟᱭ ᱥᱚᱵᱽᱡᱤ ᱵᱚᱱ ᱵᱮᱱᱟᱣ ᱟᱠᱟᱫᱟ᱾ ᱦᱮᱸ, ᱦᱮᱸ, ᱦᱮᱸ᱾ ᱢᱤᱫ ᱴᱷᱚᱯ ᱜᱮ ᱡᱩᱫᱤ ᱡᱮᱨᱮᱲ ᱥᱩᱱᱩᱢ ᱮᱢᱟᱜᱼᱟ ᱥᱮ, ᱚᱱᱟ ᱜᱮ ᱮᱠᱫᱚᱢᱮ ᱵᱮᱨᱵᱟᱫ ᱜᱚᱫ ᱠᱟᱜᱼᱟᱭ᱾ ᱵᱮᱨᱵᱟᱫ ᱜᱚᱫ ᱠᱟᱜᱼᱟᱭ᱾ ᱛᱚ ᱛᱮᱢᱱᱤ ᱢᱟᱱᱮ ᱥᱚᱛᱭᱚ ᱴᱷᱮᱡ ᱥᱮ ᱥᱟᱹᱨᱤ ᱴᱷᱮᱱ ᱫᱚ ᱵᱟᱝ ᱴᱮᱠᱟᱜᱼᱟ᱾ ᱢᱟᱱᱮ ᱜᱟ ᱡᱩᱨᱤ ᱞᱮᱠᱷᱟᱡ ᱛᱚ ᱵᱟᱝ ᱦᱩᱭᱩᱜᱼᱟ ᱥᱮ᱾ ᱵᱟᱝ, ᱢᱟᱱᱮ ᱵᱟᱝ᱾ ᱡᱩᱠᱛᱤ ᱨᱮ᱾ ᱦᱮᱸ, ᱦᱮᱸ᱾ ᱢᱟᱱᱮ ᱡᱩᱠᱛᱤ ᱛᱟᱞᱟᱛᱮ ᱤᱧ ᱫᱚ ᱦᱟᱨᱟᱣᱤᱧ ᱢᱮ᱾ ᱦᱮᱸ ᱛᱚ ᱵᱟᱠᱷᱟᱡ ᱫᱚ᱾ ᱦᱮᱸ, ᱛᱚ ᱛᱮᱢᱱᱤ ᱡᱮᱢᱚᱱ ᱡᱮᱨᱮᱲ ᱥᱩᱱᱩᱢᱟᱜ ᱫᱷᱚᱨᱢᱚ ᱫᱚ ᱢᱤᱫᱴᱟᱝ ᱜᱚᱱᱫᱷᱚ ᱡᱩᱠᱛᱚ ᱠᱟᱱᱟ᱾ ᱦᱮᱸ, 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 ᱦᱮᱸ᱾ ᱦᱮᱸ, ᱠᱤᱱᱛᱩ ᱥᱚᱵᱽᱡᱤ ᱫᱚ ᱢᱤᱫᱴᱟᱝ ᱥᱩᱜᱚᱱᱫᱷᱚ ᱡᱤᱱᱤᱥ ᱠᱟᱱᱟ᱾ ᱦᱮᱸ, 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 ᱦᱮᱸ᱾ ᱥᱤᱵᱤᱞ ᱡᱤᱱᱤᱥ ᱠᱟᱱᱟ᱾ ᱦᱮᱸ᱾ ᱠᱤᱱᱛᱩ ᱢᱤᱫ ᱴᱷᱚᱯ ᱡᱮᱨᱮᱲ ᱥᱩᱱᱩᱢ ᱡᱩᱫᱤ ᱮᱢᱟᱜᱼᱟ ᱢᱤᱫ ᱠᱚᱲᱦᱟᱭ ᱤᱭᱟᱹ ᱨᱮ, ᱛᱚ ᱚᱱᱟ ᱛᱮᱜᱮᱭ ᱱᱚᱥᱴᱚ ᱜᱚᱫ ᱠᱟᱜᱼᱟᱭ᱾ ᱦᱮᱸ, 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 ᱦᱮᱸ᱾ ᱛᱮᱢᱱᱤ ᱡᱟᱦᱟᱸ ᱛᱤᱱᱟᱹᱜ ᱱᱩᱠᱩ ᱠᱚ ᱩᱫᱩᱜᱚᱜ ᱢᱟ, ᱤᱧ ᱫᱚ ᱥᱟᱨᱱᱟ, ᱤᱧ ᱫᱚ ᱥᱟᱨᱱᱟ, ᱠᱟᱹᱴᱤᱡ ᱪᱩᱞᱩᱝ ᱜᱮᱵᱚᱱ ᱦᱩᱭ ᱢᱟ ᱥᱮ ᱟᱵᱚ ᱥᱟᱹᱨᱤ, ᱛᱟᱹᱣ ᱵᱚᱱ ᱩᱱᱠᱩᱣᱟᱜ ᱵᱚᱱ ᱱᱚᱥᱴᱚ ᱜᱚᱫ ᱠᱟᱜᱼᱟ᱾ ᱮᱠᱫᱚᱢ, ᱚᱱᱮ ᱛᱚᱧ ᱢᱮᱱᱫᱟ, 100 ᱡᱚᱱ ᱠᱩᱲᱤ, ᱩᱱᱠᱩ ᱠᱩᱲᱤᱭᱟᱜ ᱧᱩᱛᱩᱢ ᱛᱮᱫᱚ ᱢᱮᱡᱚᱨᱤᱴᱤ ᱢᱟᱥᱴ ᱵᱤ ᱜᱮᱨᱮᱱᱴᱮᱰ, ᱚᱱᱟ ᱠᱟᱛᱷᱟ ᱫᱚ ᱵᱟᱝ ᱪᱟᱞᱟᱜᱼᱟ᱾ ᱢᱤᱫᱴᱤᱡ ᱠᱚᱲᱟ ᱦᱚᱸ ᱡᱩᱫᱤ ᱛᱟᱦᱮᱱᱟ, ᱠᱚᱲᱟ ᱭᱟ ᱜᱚᱫᱚᱜᱼᱟ, ᱢᱤᱫᱴᱤᱡ ᱠᱚᱲᱟ ᱛᱮᱜᱮ 100 ᱠᱩᱲᱤ ᱡᱚᱵᱫᱚ ᱜᱚᱫ ᱠᱟᱠᱚᱣᱟ᱾ ᱦᱮᱸ, ᱦᱮᱸ᱾ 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 ᱟᱫᱚ ᱚᱱᱟᱛᱮ ᱟᱵᱚ ᱫᱚ ᱦᱚᱲ ᱡᱩᱢᱤᱫ ᱯᱞᱟᱥ ᱵᱷᱳᱴ ᱡᱩᱢᱤᱫ, ᱦᱩᱸᱰᱟᱹ ᱫᱩᱲᱩᱢ, ᱩᱢᱩᱠ ᱫᱷᱚᱨᱚᱢ, ᱛᱩᱥᱩᱠ ᱫᱷᱚᱨᱚᱢ, ᱚᱱᱠᱟ ᱫᱚ ᱵᱟᱝ ᱪᱟᱞᱟᱜᱼᱟ᱾ ᱠᱳᱱᱳ ᱡᱩᱢᱤᱫ, ᱟᱵᱚ ᱫᱚ ᱥᱟᱱᱛᱟᱲ ᱞᱮᱠᱟᱛᱮ ᱢᱤᱫ ᱦᱚᱲ ᱜᱮ ᱡᱩᱫᱤᱢ ᱛᱟᱦᱮᱱᱟ, ᱢᱤᱫ ᱦᱚᱲ ᱛᱮᱜᱮ ᱥᱟᱹᱨᱤ ᱫᱷᱚᱨᱚᱢ ᱠᱳᱰ ᱦᱩᱭᱩᱜᱼᱟ᱾ ᱦᱮᱸ᱾ ᱤᱧ ᱫᱩᱧ ᱢᱮᱱᱟ, ᱡᱩᱠᱛᱤ ᱨᱮ ᱦᱤᱡᱩᱜ ᱢᱮ᱾ ᱡᱩᱠᱛᱤ ᱵᱟᱢ ᱵᱩᱡᱽ ᱞᱮᱠᱷᱟᱡ ᱫᱚ ᱦᱚᱲ ᱜᱮᱛᱚ ᱵᱟᱝ ᱠᱟᱱᱟ ᱥᱮ᱾ ᱞᱟᱦᱟᱛᱮ ᱡᱩᱠᱛᱤ ᱦᱤᱡᱩᱜ ᱢᱮ᱾ ᱛᱟᱨᱯᱚᱨᱮ ᱟᱞᱮ ᱟᱹᱛᱩ ᱨᱮᱜᱮ ᱥᱟᱹᱨᱤ ᱥᱟᱨᱱᱟ ᱡᱚᱢ ᱡᱟᱹᱛᱤ ᱵᱟᱯᱞᱟ ᱵᱚᱞᱚ ᱠᱷᱟᱹᱲ ᱠᱮᱫᱟ ᱠᱚ ᱟᱞᱮ, ᱢᱟᱱᱮ ᱤᱧ ᱫᱟᱫᱟ, ᱢᱟᱨᱟᱝ ᱫᱟᱫᱟ ᱨᱮᱱ ᱠᱩᱲᱤ ᱜᱤᱫᱽᱨᱟᱹ ᱴᱷᱮᱡ, ᱵᱩᱡᱽ? ᱦᱮᱸ, ᱦᱮᱸ, ᱦᱮᱸ᱾ ᱚᱱᱟ ᱱᱤᱭᱮ ᱯᱳᱭᱞᱳ ᱟᱞᱮ ᱱᱚᱰᱮ ᱯᱩᱨᱟᱹ ᱟᱵᱚ ᱱᱚᱣᱟ ᱯᱩᱨᱩᱞᱤᱭᱟᱹ ᱡᱮᱞᱟ ᱵᱟᱱᱫᱟᱱ ᱛᱷᱟᱱᱟ ᱨᱮ ᱟᱞᱮ ᱟᱹᱛᱩ ᱨᱮ ᱤᱧᱟᱹᱜ ᱢᱟᱱᱮ ᱵᱚᱝᱥᱚ ᱨᱮ ᱯᱳᱭᱞᱳ ᱠᱚ ᱚᱱᱟ ᱠᱚ ᱠᱷᱟᱹᱲ ᱠᱮᱫᱟ ᱟᱨ ᱟᱞᱮ ᱠᱚ ᱫᱟᱹᱜᱤ ᱠᱮᱫ ᱞᱮᱭᱟ, ᱵᱩᱡᱽ ᱫᱟᱢ? ᱟᱪᱪᱷᱟ᱾ ᱦᱮᱸ᱾ ᱦᱮᱸ᱾ ᱟᱫᱚ ᱱᱤᱛᱚᱜ ᱫᱚ ᱡᱚᱛᱚ, ᱱᱤᱛᱚᱜ ᱫᱚ ᱞᱟᱡᱟᱣ ᱫᱚ, ᱚᱱᱟᱛᱮ ᱤᱧ ᱴᱷᱮᱡ ᱫᱚ ᱩᱱᱠᱩ, ᱱᱤᱛᱚᱜ ᱤᱧ ᱢᱮᱱᱫᱟ, ᱤᱧᱟᱹᱜ ᱡᱩᱫᱤ ᱵᱷᱟᱸᱰᱟᱱ ᱵᱷᱚᱡᱽ ᱯᱮ ᱤᱫᱤᱭᱟ, ᱥᱩᱫᱷᱩ 83 ᱢᱩᱡᱟᱹ ᱫᱚ ᱵᱟᱝ, ᱱᱤᱛᱚᱜ ᱫᱚ ᱜᱚᱴᱟ ᱵᱤᱥᱥᱚ ᱨᱮᱱ ᱢᱟᱹᱡᱷᱤ ᱠᱚ ᱡᱟᱣᱨᱟᱜ ᱯᱮ, ᱛᱚᱵᱮ ᱟᱞᱮ ᱵᱷᱟᱸᱰᱟᱱ ᱵᱷᱚᱡᱽ ᱞᱟᱝ ᱮᱢᱟ ᱯᱮᱭᱟ᱾ ᱵᱟᱠᱷᱟᱱ ᱚᱱᱟ ᱪᱩᱴᱠᱤ ᱛᱮᱜᱮ ᱞᱟᱝ ᱛᱚᱞ ᱯᱮᱭᱟ, ᱟᱭᱳ ᱞᱟᱹᱜᱤᱫ ᱡᱟᱦᱟᱸ ᱪᱩᱴᱠᱤᱧ ᱫᱚᱦᱚ ᱟᱠᱟᱫᱼᱟ᱾ ᱱᱚᱜᱼᱚᱭ ᱟᱨ ᱢᱤᱫᱴᱮᱱ ᱠᱟᱛᱷᱟᱧ ᱞᱟᱹᱭᱟᱢ ᱠᱟᱱᱟ ᱛᱚᱵᱮ᱾ ᱱᱚᱜᱼᱚᱭ ᱟᱞᱮ ᱴᱷᱮᱡ ᱜᱚᱢᱠᱮ 12 ᱵᱚᱪᱷᱚᱨ ᱯᱚᱨᱮ ᱢᱤᱫᱴᱟᱝ ᱯᱩᱡᱟᱹ ᱦᱩᱭᱩᱜᱼᱟ, ᱢᱟᱨᱟᱝ ᱯᱩᱡᱟᱹ, ᱦᱮᱸ ᱥᱮ? ᱦᱮᱸ᱾ ᱢᱟᱜ ᱢᱚᱬᱮ ᱠᱚ ᱢᱮᱛᱟᱜ᱾ ᱦᱮᱸ᱾ ᱛᱟᱦᱞᱮ ᱚᱱᱟᱨᱮ ᱟᱞᱮ ᱟᱛᱳ ᱨᱮᱫᱚ ᱠᱟᱹᱴᱤᱡ ᱵᱷᱮᱡᱟᱞ ᱡᱟᱹᱛ ᱦᱮᱱᱟᱜ ᱞᱮᱭᱟ, ᱢᱟᱱᱮ ᱠᱩᱬᱵᱤ ᱥᱟᱞᱟᱜ ᱦᱮᱱᱟᱜ ᱞᱮᱭᱟ᱾ ᱦᱮᱸ᱾ ᱟᱫᱚ ᱥᱮᱫᱟᱭ ᱠᱷᱚᱡ ᱠᱚ ᱪᱟᱹᱞᱩ ᱞᱮᱫᱟ, ᱚᱱᱟ 12 ᱵᱚᱪᱷᱚᱨ ᱯᱩᱡᱟᱹ ᱨᱮᱫᱚ ᱦᱚᱲ, ᱠᱩᱬᱵᱤ ᱟᱨ ᱵᱟᱨ ᱚᱲᱟᱜ ᱞᱟᱹᱯᱤᱛ ᱦᱮᱱᱟᱜ ᱠᱚᱣᱟ᱾ ᱦᱮᱸ᱾ ᱟᱨ ᱠᱟᱢᱟᱨ ᱢᱤᱫ ᱚᱲᱟᱜ ᱠᱚ ᱯᱟᱨᱪᱟᱣ ᱟᱠᱟᱱᱟ᱾ ᱦᱮᱸ᱾ ᱛᱟᱦᱞᱮ ᱥᱟᱱᱟᱢ ᱦᱚᱲ ᱜᱮ ᱚᱱᱟ ᱯᱩᱡᱟᱹ ᱨᱮᱫᱚ ᱚᱝᱥᱚ ᱠᱚ ᱜᱨᱚᱦᱚᱱᱮᱫ ᱛᱟᱦᱮᱸᱫ, ᱢᱟᱱᱮ ᱵᱷᱮᱲᱟ ᱠᱟᱱ, ᱯᱟᱴᱷᱟ ᱠᱟᱱ, ᱱᱩᱠᱩ ᱠᱚ ᱯᱩᱡᱟᱹᱭᱮᱫ ᱛᱟᱦᱮᱸᱫ᱾ ᱦᱮᱸ᱾ ᱟᱞᱮ ᱨᱮᱱ ᱱᱟᱭᱠᱮ ᱜᱮᱭ ᱯᱩᱡᱟᱹᱭᱮᱫ ᱠᱚ ᱛᱟᱦᱮᱸᱫ᱾ ᱦᱮᱸ᱾ ᱥᱮᱫᱟᱭ ᱦᱟᱯᱲᱟᱢ ᱠᱚᱠᱚ ᱪᱟᱹᱞᱩ ᱞᱮᱫᱟ᱾ ᱦᱮᱸ᱾ ᱟᱫᱚ ᱡᱮ ᱥᱮᱨᱢᱟ ᱠᱷᱚᱡ ᱤᱧᱤᱧ ᱜᱚᱰᱮᱛ ᱮᱱᱟ, ᱦᱮᱸ, ᱦᱮᱸ, ᱦᱮᱸ᱾ ᱟᱨ ᱱᱩᱠᱩ ᱠᱩᱬᱵᱤ ᱠᱚ ST ᱞᱟᱹᱜᱤᱫ ᱛᱮ ᱟᱹᱰᱤ ᱡᱳᱨ ᱠᱚ ᱡᱳᱨᱫᱟᱨ ᱠᱚ ᱟᱱᱫᱳᱞᱚᱱ ᱮᱫᱟ᱾ ᱦᱮᱸ, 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 ᱦᱮᱸ᱾ ᱛᱟᱦᱞᱮ ᱤᱧ ᱫᱚ ᱚᱱᱟ ᱫᱚᱧ ᱵᱩᱡᱽ ᱧᱟᱢ ᱠᱮᱫᱟ ᱛᱚ, ᱡᱮ ᱟᱵᱚ ᱥᱟᱱᱛᱟᱲ ᱫᱚ ST ᱵᱤᱨᱩᱫᱽ ᱨᱮᱵᱚᱱ ᱦᱚᱲ ᱠᱚᱵᱚᱱ ᱮᱥᱮᱫ ᱮᱫᱟ, ᱱᱚᱛᱮ ᱢᱤᱴᱤᱝ ᱢᱤᱪᱷᱤᱞ ᱵᱚᱱ ᱪᱟᱹᱞᱩᱭᱮᱫᱟ, ᱟᱨ ᱟᱛᱳ ᱚᱲᱟᱜ ᱨᱮᱫᱚ ᱱᱚᱰᱮᱧ ᱯᱩᱡᱟᱹ ᱨᱤᱧ ᱢᱮᱥᱟ ᱠᱚᱣᱟ, ᱱᱚᱣᱟ ᱫᱚ ᱤᱧᱟᱹᱜ ᱫᱚ ᱵᱟᱝ ᱴᱷᱤᱠᱚᱜ ᱠᱟᱱᱟ᱾ ᱦᱮᱸ, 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 ᱦᱮᱸ᱾ ᱛᱟᱦᱞᱮ ᱚᱱᱟ ᱮᱠᱟᱭ ᱛᱮᱜᱮᱧ ᱯᱨᱚᱛᱤᱵᱟᱫ ᱞᱮᱫᱟ᱾ ᱦᱮᱸ᱾ ᱛᱟᱦᱞᱮ ᱮᱠᱟᱭ ᱛᱮ ᱯᱨᱚᱛᱤᱵᱟᱫ ᱠᱟᱛᱮ ᱮᱦᱚᱵ ᱮᱦᱚᱵ ᱫᱚ ᱤᱧ ᱦᱚᱸ ᱵᱟᱠᱚ ᱢᱟᱱᱟᱣᱤᱧ ᱠᱟᱱ ᱛᱟᱦᱮᱸᱫ᱾ ᱦᱮᱸ᱾ ᱟᱫᱚ ᱵᱟᱨ ᱵᱟᱨ ᱚᱱᱟ ᱠᱟᱛᱷᱟ ᱜᱤᱧ ᱢᱮᱱ ᱮᱫᱟ, ᱦᱚᱲᱤᱧ ᱵᱩᱡᱷᱟᱹᱣᱮᱫ ᱠᱚᱣᱟ᱾ ᱦᱮᱸ᱾ ᱡᱮ ᱤᱧ ᱫᱚᱧ ᱞᱟᱲᱟᱜ ᱠᱟᱱᱟ ᱫᱮᱥ ᱫᱤᱥᱚᱢ, ᱦᱟᱱᱟ ᱢᱤᱴᱤᱝ ᱢᱤᱪᱷᱤᱞ, ᱨᱳᱰ ᱚᱵᱚᱨᱳᱫᱷ, ᱦᱮᱸ, ᱦᱮᱸ, ᱦᱮᱸ᱾ ᱠᱩᱬᱵᱤ ᱠᱚ ᱡᱮᱢᱚᱱ ᱟᱞᱚ ᱠᱚ STᱜ ᱢᱟ᱾ ᱦᱮᱸ, ᱦᱮᱸ, ᱦᱮᱸ᱾ ᱟᱨ ᱟᱯᱮ ᱫᱚ ᱱᱚᱣᱟ ᱡᱤᱱᱤᱥ ᱪᱤᱠᱟᱹᱛᱮ ᱵᱟᱯᱮ ᱵᱩᱡᱽ ᱫᱟᱲᱮᱭᱟᱜ ᱠᱟᱱᱟ ᱱᱚᱰᱮ ᱛᱮᱦᱮᱧ ᱤᱧ ᱢᱮᱥᱟ ᱠᱚᱣᱟ ᱢᱮᱱᱛᱮ? ᱦᱮᱸ, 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 ᱦᱮᱸ᱾ ᱚᱱᱠᱟ ᱠᱟᱛᱮ ᱠᱚ ᱟᱸᱡᱚᱢ ᱠᱮᱫ ᱛᱤᱧ ᱜᱮᱭᱟ᱾ ᱦᱮᱸ, ᱦᱮᱸ᱾ ᱛᱟᱦᱞᱮ ᱚᱱᱠᱟ ᱠᱟᱛᱮ ᱟᱫᱚ ᱢᱤᱴᱤᱝ ᱠᱟᱛᱮ ᱩᱱᱠᱩ ᱞᱮ ᱡᱚᱛᱚ ᱵᱷᱮᱲᱟ ᱞᱮ ᱠᱤᱨᱤᱧ ᱦᱚᱪᱚ ᱞᱮᱫ ᱠᱚᱣᱟ ᱥᱟᱢᱱᱮ ᱨᱮ ᱟᱜᱟᱢ ᱢᱤᱴᱤᱝ ᱨᱮ᱾ ᱦᱮᱸ᱾ ᱠᱤᱱᱛᱩ ᱚᱱᱟ ᱠᱚ ᱡᱚᱛᱚ ᱟᱫᱚᱞᱮ ᱵᱚᱱᱫᱚ ᱠᱟᱫ ᱠᱚᱣᱟ᱾ ᱦᱮᱸ᱾ ᱵᱚᱱᱫᱚ ᱠᱟᱛᱮ ᱤᱧ ᱪᱮᱛᱟᱱ ᱟᱫᱚ ᱵᱚᱱᱫᱚ ᱦᱩᱭᱱᱟ, ᱤᱧ ᱪᱮᱛᱟᱱ ᱵᱚᱦᱩᱛ ᱠᱚ ᱦᱚᱲ ᱠᱚ ᱢᱮᱱ ᱞᱮᱫᱟ, ᱠᱩᱬᱵᱤ ᱠᱚ, ᱤᱧ ᱦᱚᱸ ᱠᱷᱚᱵᱚᱨ ᱫᱚ ᱦᱮᱡ ᱤᱧ ᱜᱮ᱾ ᱡᱮ ᱟᱢ ᱠᱚ ᱴᱷᱩᱠᱟᱹᱣ ᱢᱮᱭᱟ ᱠᱚ, ᱪᱤᱠᱟ ᱢᱮᱭᱟ ᱠᱚ᱾ ᱤᱧ ᱫᱚ, ᱦᱮᱸ, ᱢᱚᱨᱚᱫᱮᱨ ᱵᱟᱪᱪᱟ ᱮᱠ ᱵᱟᱯᱮᱨ ᱵᱮᱴᱟ ᱠᱷᱟᱡ ᱫᱚ ᱤᱧ ᱦᱚᱸ ᱡᱳᱨ ᱜᱚᱞᱟᱧ ᱢᱮᱛᱟᱜ ᱠᱚᱣᱟ ᱡᱮ ᱫᱟᱞ ᱦᱚᱪᱚ ᱠᱚ, ᱛᱟᱨᱯᱚᱨᱮᱧ ᱧᱮᱞ ᱠᱚᱣᱟ ᱦᱟᱸᱜ᱾ ᱠᱤᱱᱛᱩ ᱠᱚᱛᱷᱟ ᱠᱤᱪᱷᱩ ᱵᱟᱝ᱾ ᱪᱮᱫ ᱮᱠᱫᱚᱢ ᱠᱚ ᱪᱩᱯᱪᱟᱯ ᱮᱱᱟ, ᱢᱟᱱᱮ ᱩᱲ ᱜᱮ ᱵᱟᱠᱚ ᱧᱟᱢ ᱫᱟᱲᱮᱭᱟᱜ ᱠᱟᱱᱟ᱾ ᱱᱚᱣᱟ ᱫᱚ ᱪᱮᱫ ᱞᱮᱠᱟᱱᱟ? ᱯᱩᱥᱤ ᱦᱟᱹᱨᱩᱵ ᱜᱚᱞᱯᱚ ᱨᱮᱢ ᱯᱟᱲᱟᱣ ᱠᱮᱫ ᱠᱚᱣᱟ ᱡᱚᱛᱚ᱾ ᱦᱮᱸ᱾ ᱢᱟᱱᱮ ᱯᱩᱥᱤ ᱦᱟᱹᱨᱩᱵᱮ ᱜᱮ ᱦᱩᱭᱩᱜᱼᱟ ᱵᱚᱸᱜᱟ ᱥᱚᱢᱚᱭ, ᱚᱱᱠᱟ ᱜᱮ ᱟᱫᱚ ᱠᱚ ᱧᱮᱞ ᱠᱟᱜ ᱠᱷᱟᱱ ᱫᱚ ᱩᱱᱠᱩ ᱢᱮᱥᱟ ᱠᱚᱜᱮ ᱦᱩᱭᱩᱜᱼᱟ᱾ ᱦᱮᱸ, ᱦᱮᱸ, ᱟᱫᱚ ᱚᱱᱠᱟᱧ ᱵᱩᱡᱷᱟᱹᱣ ᱵᱟᱲᱟ ᱠᱮᱫ ᱠᱚᱛᱮ ᱡᱚᱛᱚ ᱠᱚ ᱢᱟᱱᱟᱣ ᱵᱟᱛᱟᱣ ᱠᱮᱫ ᱛᱤᱧᱟᱹ᱾ ᱟᱫᱚ ᱱᱚᱜᱼᱚᱭ ᱵᱟᱫ ᱦᱮᱱᱟᱜ ᱠᱚᱣᱟ, ᱟᱫᱚ ᱵᱟᱫ ᱜᱮ᱾ ᱟᱫᱚ ᱟᱪᱪᱷᱟ, ᱤᱱᱟᱹ ᱦᱩᱭᱱᱟ᱾ ᱤᱱᱟᱹ ᱠᱟᱛᱮ ᱠᱩᱬᱵᱤᱭᱟᱜ ᱡᱟᱭᱜᱟ ᱨᱮ ᱟᱞᱮᱭᱟᱜ ᱜᱚᱴ ᱯᱩᱡᱟᱹ ᱦᱩᱭᱩᱜᱼᱟ᱾ ᱦᱮᱸ, ᱦᱮᱸ, ᱦᱮᱸ᱾ ᱟᱪᱪᱷᱟ, ᱚᱱᱟ ᱨᱮᱦᱚᱸ ᱱᱟᱱᱟ ᱨᱚᱠᱚᱢ ᱢᱤᱴᱤᱝ ᱢᱤᱪᱷᱤᱞ ᱦᱩᱭᱱᱟ᱾ ᱦᱮᱸ, ᱦᱮᱸ᱾ ᱤᱧ ᱢᱮᱱᱫᱟᱹᱧ, ᱱᱚᱣᱟ ᱠᱩᱬᱵᱤ ᱡᱟᱭᱜᱟ ᱨᱮ ᱟᱵᱚ ᱥᱮᱫᱟᱭ ᱠᱷᱚᱱ ᱵᱚᱱ ᱯᱩᱡᱟᱹᱭᱮᱫᱟ, ᱯᱩᱡᱟᱹᱭᱟᱵᱚᱱ᱾ ᱦᱮᱸ, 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 ᱦᱮᱸ᱾ ᱛᱟᱦᱞᱮ ᱚᱱᱟ ᱨᱮᱠᱚ ᱵᱟᱫᱽᱫᱷᱚᱛᱟ ᱠᱚ ᱮᱢᱟᱫ ᱞᱮ ᱛᱟᱦᱮᱸᱫ᱾ ᱦᱮᱸ, ᱦᱮᱸ, ᱦᱮᱸ᱾ ᱟᱫᱚ ᱤᱧᱤᱧ ᱢᱮᱱᱫᱟ, ᱩᱱᱠᱩ ᱫᱚ ᱫᱚᱢᱮ ᱨᱚᱠᱚᱢ ᱠᱟᱛᱷᱟ ᱠᱚ ᱨᱟᱠᱟᱵ ᱮᱫᱟ, ᱟᱯᱮ ᱫᱚ ᱛᱤᱥ ᱠᱷᱚᱡ ᱠᱟᱱᱟ ᱯᱮ, ᱛᱤᱥ ᱠᱷᱚᱡ, ᱢᱤᱫᱴᱟᱝ ᱢᱮᱢᱵᱟᱨ ᱦᱚᱸ ᱦᱮᱱᱟᱭ, ᱤᱧ ᱠᱷᱚᱡ ᱫᱚ ᱚᱵᱚᱥᱥᱳᱭ ᱠᱟᱹᱴᱤᱡ ᱜᱮᱭᱟᱭ᱾ ᱦᱮᱸ, ᱦᱮᱸ, ᱦᱮᱸ᱾ ᱩᱱᱤ ᱦᱚᱸ ᱫᱚᱢᱮ ᱠᱚ ᱫᱷᱚᱢᱠᱟᱣ ᱠᱟᱱᱟ, ᱛᱩᱭ ᱠᱚᱛᱚ ᱫᱤᱱᱮᱨ ᱢᱮᱢᱵᱟᱨ, ᱛᱩᱭ ᱠᱚᱛᱚ ᱫᱤᱱᱮᱨ ᱜᱚᱰᱮᱛ, ᱦᱮᱸ, ᱱᱟᱱᱟ ᱨᱚᱠᱚᱢ ᱠᱚ ᱢᱮᱱᱫᱟ᱾ ᱟᱫᱚᱧ ᱢᱮᱛᱟᱫ ᱠᱚᱣᱟ, ᱤᱧ ᱫᱚ ᱡᱟᱦᱟᱸ ᱛᱤᱱ ᱫᱤᱱ ᱨᱮᱱ ᱠᱟᱱ ᱜᱤᱭᱟᱹᱧ ᱟᱨ ᱢᱮᱢᱵᱟᱨ ᱦᱚᱸ ᱡᱟᱦᱟᱸ ᱛᱤᱱ ᱫᱤᱱ ᱨᱮᱱ ᱜᱮ ᱵᱟᱛᱟᱣ ᱜᱤᱧ, ᱚᱱᱟ ᱫᱚ ᱟᱞᱮ ᱫᱚ ᱠᱚᱢ ᱵᱚᱭᱮᱥ ᱠᱟᱱ ᱜᱮᱭᱟ᱾ ᱦᱮᱸ, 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 ᱦᱮᱸ᱾ ᱠᱤᱱᱛᱩ ᱱᱚᱣᱟ ᱯᱩᱡᱟᱹ ᱫᱚ ᱡᱚᱠᱷᱚᱱ ᱜᱮ ᱟᱛᱳ ᱛᱚᱞ ᱠᱟᱱᱟ, ᱛᱚᱠᱷᱚᱱ ᱠᱷᱚᱡ ᱜᱮ ᱱᱚᱣᱟ ᱯᱩᱡᱟᱹ ᱫᱷᱟᱢ ᱫᱚ ᱵᱮᱱᱟᱣ ᱟᱠᱟᱱᱟ᱾ ᱦᱮᱸ, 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 ᱦᱮᱸ᱾ ᱢᱟᱱᱮ ᱱᱚᱛᱩᱱ ᱠᱟᱛᱮ ᱟᱞᱮ ᱫᱚ ᱤᱪᱟᱹᱲ ᱱᱟᱪᱟᱲ ᱡᱤᱱᱤᱥ ᱫᱚ ᱵᱟᱝ ᱠᱟᱱᱟ᱾ ᱡᱚᱠᱷᱚᱱ ᱜᱮ ᱱᱚᱣᱟ ᱟᱛᱳ ᱛᱚᱞ ᱮᱱ, ᱦᱮᱸ, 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 ᱦᱮᱸ᱾ ᱛᱚᱠᱷᱚᱱ ᱱᱚᱣᱟ ᱯᱩᱡᱟᱹ ᱫᱷᱟᱢ ᱠᱚ ᱵᱮᱱᱟᱣ ᱟᱠᱟᱫᱟ᱾ ᱟᱨ ᱟᱯᱮ ᱠᱩᱬᱵᱤ ᱫᱚ ᱟᱯᱮ ᱫᱚ ᱫᱤᱯᱤᱞ ᱟᱹᱜᱩ ᱦᱚᱲ ᱠᱟᱱᱟ ᱯᱮ᱾ ᱱᱚᱰᱮ ᱫᱚ ᱟᱯᱮ ᱫᱚ ᱟᱹᱫᱤ ᱡᱟᱹᱛᱤ ᱫᱚ ᱵᱟᱝ ᱠᱟᱱᱟ ᱯᱮ᱾ ᱱᱚᱣᱟ ᱟᱛᱳ ᱫᱚᱭ ᱛᱚᱞ ᱠᱟᱫᱟ ᱟᱞᱮ ᱥᱟᱱᱛᱟᱲ᱾ ᱦᱮᱸ, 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 ᱦᱮᱸ᱾ ᱟᱨ ᱵᱟᱥᱛᱚᱵ ᱠᱟᱛᱷᱟ ᱜᱤᱧ ᱞᱟᱹᱭᱫᱟ, ᱱᱚᱣᱟ ᱟᱞᱮ ᱟᱛᱳ ᱫᱚᱭ ᱛᱚᱞ ᱠᱟᱫᱟ ᱥᱟᱱᱛᱟᱲ᱾ ᱦᱮᱸ, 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 ᱦᱮᱸ᱾ ᱢᱟᱱᱮ ᱥᱟᱱᱛᱟᱲ ᱠᱚᱜᱮ ᱠᱚ ᱛᱚᱞ ᱠᱟᱫᱟ᱾ ᱦᱮᱸ, ᱦᱮᱸ, ᱦᱮᱸ᱾ ᱠᱩᱬᱵᱤ ᱫᱚ ᱥᱮᱫᱟᱭ ᱦᱤᱞᱳᱜ ᱚᱱᱮ ᱵᱟᱠᱚ ᱢᱮᱱᱟ, ᱚᱠᱚᱭ ᱨᱟᱡᱚᱜ ᱟᱭᱟ, ᱟᱵᱚ ᱢᱟ ᱵᱟᱵᱚᱱ ᱫᱟᱲᱮᱭᱟᱜ᱾ ᱠᱷᱟᱡᱽᱱᱟ ᱠᱚ ᱟᱹᱫᱟᱹᱭᱮᱫ ᱛᱟᱦᱮᱸᱫ, ᱠᱟᱥᱤᱯᱩᱨ ᱨᱟᱡᱽ ᱟᱹᱫᱟᱹᱭᱮᱫ ᱛᱟᱦᱮᱸᱫ ᱛᱚ᱾ ᱦᱮᱸ, ᱦᱮᱸ, ᱦᱮᱸ᱾ ᱟᱫᱚ ᱚᱠᱚᱭ ᱛᱟᱦᱞᱮᱭ ᱟᱹᱫᱟᱹᱭᱟ? ᱛᱟᱦᱞᱮ ᱚᱱᱮ ᱚᱱᱠᱟ ᱠᱟᱛᱮ ᱠᱩᱬᱵᱤ ᱫᱚᱠᱚ ᱟᱹᱜᱩ ᱟᱠᱟᱫ ᱠᱚᱣᱟ᱾ ᱦᱮᱸ, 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 ᱦᱮᱸ᱾ ᱟᱫᱚ ᱱᱤᱛᱚᱜ ᱛᱮᱫᱚ ᱟᱫᱚ ᱮᱵᱟᱨ ᱩᱱᱠᱩ ᱠᱚᱣᱟᱜ ᱚᱱᱟ ᱠᱚ ᱡᱟᱭᱜᱟ ᱟᱫᱚ ᱠᱚ ᱮᱢ ᱟᱠᱟᱫ ᱠᱚᱣᱟ᱾ ᱦᱮᱸ, ᱦᱮᱸ, ᱦᱮᱸ᱾ ᱟᱫᱚ ᱱᱚᱝᱠᱟ ᱠᱟᱛᱮ ᱯᱩᱡᱟᱹ ᱛᱷᱟᱱ ᱫᱚ ᱩᱱᱠᱩᱣᱟᱜ ᱡᱟᱭᱜᱟ ᱨᱮᱜᱮ ᱦᱩᱭ ᱟᱠᱟᱱᱟ᱾ ᱦᱮᱸ, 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 ᱦᱮᱸ᱾ ᱟᱪᱪᱷᱟ, ᱚᱱᱟ ᱤᱭᱟᱹ ᱠᱟᱛᱮ, ᱱᱟᱱᱟ ᱨᱚᱠᱚᱢ ᱤᱭᱟᱹ ᱠᱟᱛᱮ ᱟᱫᱚ ᱚᱱᱟ ᱦᱚᱸᱞᱮ ᱰᱤᱜᱽᱨᱤ ᱠᱮᱫᱟ᱾ ᱚᱱᱟ ᱠᱚ ᱛᱷᱟᱱᱟ ᱯᱩᱞᱤᱥ ᱞᱮᱫᱟ, ᱵᱚᱦᱩᱛ ᱨᱚᱠᱚᱢ ᱠᱚ ᱞᱮᱫᱟ ᱠᱚ ᱚᱱᱟ ᱵᱷᱤᱛᱨᱤ ᱵᱷᱤᱛᱨᱤ ᱛᱮᱫᱚ᱾ ᱟᱪᱪᱷᱟ, ᱛᱟᱨᱯᱚᱨᱮ ᱤᱧ ᱫᱚ ᱥᱮᱭ ᱵᱷᱟᱨᱚᱛ ᱡᱟᱠᱟᱛ ᱥᱚᱸᱜᱮ ᱤᱧ ᱫᱚ ᱡᱚᱯᱲᱟᱣ ᱦᱤᱱᱟᱹᱧ ᱛᱮ, ᱟᱫᱚ ᱚᱱᱛᱮ ᱠᱷᱚᱱ ᱡᱚᱛᱚ ᱯᱷᱳᱱ ᱤᱧ ᱴᱷᱮᱡ ᱫᱚ ᱦᱤᱡᱩᱜ ᱜᱮᱭᱟ᱾ ᱦᱮᱸ, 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 ᱦᱮᱸ᱾ ᱢᱟᱱᱮ ᱡᱮᱞᱟ ᱜᱚᱰᱮᱛ, ᱡᱮᱞᱟ ᱯᱟᱨᱜᱟᱱᱟ, ᱦᱮᱸ, ᱦᱮᱸ᱾ ᱩᱱᱤ ᱨᱚᱛᱚᱱ ᱵᱟᱹᱵᱩ ᱫᱚᱢ ᱵᱟᱲᱟᱭ ᱜᱮᱭᱟ᱾ ᱦᱮᱸ, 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 ᱦᱮᱸ᱾ ᱦᱮᱸ, ᱟᱫᱚ ᱩᱱᱠᱩ ᱠᱚ ᱥᱮᱫ ᱫᱚ ᱤᱧᱟᱹᱜ ᱫᱚ ᱵᱷᱟᱹᱞᱤ ᱜᱮ ᱢᱮᱞ ᱦᱮᱱᱟᱜᱼᱟ ᱟᱨᱠᱤ᱾ ᱦᱮᱸ, ᱦᱮᱸ, ᱦᱮᱸ᱾ ᱟᱫᱚ ᱤᱧ ᱴᱷᱮᱱ ᱫᱚ ᱯᱨᱟᱭ ᱯᱷᱳᱱ ᱦᱤᱡᱩᱜᱼᱟ᱾ ᱦᱮᱸ, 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 ᱦᱮᱸ᱾ ᱟᱫᱚᱧ ᱢᱮᱛᱟᱭ ᱠᱟᱱᱟ, ᱦᱮᱡ ᱦᱚᱪᱚ ᱠᱚᱥᱮ, ᱪᱮᱫ ᱞᱮᱠᱟᱱ ᱠᱚᱠᱚ ᱦᱤᱡᱩᱜᱼᱟ, ᱟᱞᱮ ᱫᱚ ᱠᱳᱱᱳ ᱢᱟᱨ ᱫᱟᱝᱜᱟ ᱡᱤᱱᱤᱥ ᱫᱚ ᱵᱟᱝ ᱠᱟᱱᱟ᱾ ᱦᱮᱸ, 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 ᱦᱮᱸ᱾ ᱟᱨ ᱟᱞᱮ ᱫᱚ ᱩᱱᱠᱩ, ᱢᱟᱱᱮ, ᱵᱟᱝ ᱠᱚ ᱵᱟᱲᱟᱭ ᱨᱮᱦᱚᱸ, ᱢᱟᱱᱮ, ᱱᱤᱛᱚᱜ ᱛᱮᱫᱚ ᱩᱱᱠᱩ ᱫᱚ ᱪᱮᱫ ᱞᱮᱠᱟ ᱞᱮ ᱢᱮᱱᱟ, ᱦᱮᱸ, ᱦᱮᱸ, ᱦᱮᱸ᱾ ᱱᱚᱰᱮ ᱡᱟᱦᱟᱸ ᱜᱚᱴ ᱯᱩᱡᱟᱹ ᱦᱩᱭᱩᱜ ᱠᱟᱱᱟ, ᱚᱱᱟ ᱫᱚ ᱢᱟᱛᱨᱤ ᱥᱩᱛᱨᱮ ᱱᱚᱣᱟ ᱡᱟᱭᱜᱟ ᱫᱚ ᱦᱩᱭ ᱠᱟᱱᱟ᱾ ᱟᱫᱚ ᱩᱱᱠᱩ ᱨᱮᱱ ᱜᱤᱫᱟᱹᱨ ᱯᱤᱫᱟᱹᱨ ᱦᱟᱸᱜ ᱱᱚᱰᱮ ᱟᱨ ᱠᱚ ᱚᱲᱟᱜ ᱵᱟᱲᱤᱭ ᱫᱟᱠᱚ, ᱪᱟᱥ ᱵᱟᱲᱤ ᱠᱚ ᱫᱷᱩᱨᱟᱹᱣ ᱠᱟᱱᱟ ᱦᱟᱸᱜ᱾ ᱦᱮᱸ, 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 ᱦᱮᱸ᱾ ᱟᱫᱚ ᱯᱟᱹᱦᱤᱞ ᱥᱮᱫ ᱫᱚ ᱩᱱᱠᱩ ᱫᱚ ᱵᱟᱠᱚ ᱵᱟᱲᱟᱭᱟ ᱡᱮ ᱱᱚᱰᱮ ᱱᱩᱠᱩ ᱥᱟᱱᱛᱟᱲ ᱠᱚ ᱯᱩᱡᱟᱹᱭᱟ ᱢᱮᱱᱛᱮ᱾ ᱦᱮᱸ, ᱦᱮᱸ, ᱦᱮᱸ᱾ ᱟᱫᱚ ᱡᱟᱠ ᱜᱮ ᱯᱟᱨᱢᱤᱥᱚᱱ ᱞᱮ ᱦᱟᱛᱟᱣ ᱠᱮᱫᱟ, ᱞᱟᱹᱭ ᱞᱟᱹᱯᱟᱹᱭ ᱦᱩᱭᱱᱟ ᱡᱮ ᱱᱚᱰᱮ ᱫᱚ ᱟᱞᱮ ᱫᱚ ᱟᱜᱟᱢ ᱠᱷᱚᱡ ᱞᱮ ᱯᱩᱡᱟᱹ ᱟᱹᱜᱩᱭᱟ, ᱮᱵᱚᱝ ᱞᱮ ᱯᱩᱡᱟᱹᱭᱟ᱾ ᱦᱮᱸ, ᱦᱮᱸ, ᱦᱮᱸ᱾ ᱟᱪᱪᱷᱟ, ᱢᱟᱱᱟᱣ ᱵᱟᱛᱟᱣ ᱠᱮᱫᱟ ᱠᱚ᱾ ᱦᱮᱸ, ᱦᱮᱸ, ᱦᱮᱸ᱾ ᱛᱟᱭᱚᱢ ᱛᱮ ᱟᱨᱚ ᱦᱚᱲ ᱦᱩᱪᱠᱟᱹᱣ ᱛᱮ ᱩᱱᱠᱩ ᱫᱚ ᱟᱨᱚ ᱠᱚ ᱯᱷᱩᱴᱟᱹᱱᱤ ᱵᱟᱲᱟᱭᱮᱫ ᱛᱟᱦᱮᱸᱫ᱾ ᱦᱚᱲ ᱦᱩᱪᱠᱟᱹᱣ ᱛᱮ, ᱢᱟᱱᱮ, ᱚᱱᱮ ᱡᱮ ᱟᱛᱳ ᱨᱮ ᱯᱩᱡᱟᱹᱧ ᱵᱚᱱᱫᱚ ᱟᱠᱟᱫ ᱠᱚᱣᱟ, ᱚᱱᱮ 12 ᱵᱚᱪᱷᱚᱨ ᱯᱚᱨᱮ᱾ ᱦᱮᱸ, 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 ᱦᱮᱸ᱾ ᱟᱫᱚ ᱟᱛᱳ ᱨᱮᱱ ᱜᱮ ᱦᱟᱸᱜ ᱥᱩᱭᱟᱹ ᱠᱩᱬᱵᱤ ᱠᱚ ᱛᱩᱫ ᱟᱠᱟᱱᱟ᱾ ᱦᱮᱸ, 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 ᱦᱮᱸ᱾ ᱟᱫᱚ ᱩᱱᱠᱩᱣᱟᱜ ᱦᱩᱪᱠᱟᱹᱣ ᱛᱮ ᱱᱩᱠᱩ ᱫᱚᱠᱚ ᱦᱩᱪᱠᱟᱹᱜ ᱠᱟᱱᱟ᱾ ᱦᱮᱸ᱾ ᱦᱮᱸ, ᱟᱫᱚ ᱱᱩᱠᱩ ᱦᱚᱸ ᱤᱧ ᱢᱤᱫ ᱫᱤᱱ ᱠᱚ ᱮᱥᱮᱫ ᱵᱟᱲᱟ ᱞᱤᱫᱤᱧᱟ, ᱢᱮᱱ ᱫᱟᱠᱚ, "ᱛᱚᱨ ᱱᱟᱢᱮ ᱠᱮᱥ ᱦᱚᱵᱮ, ᱚᱢᱩᱠ ᱦᱚᱵᱮ, ᱛᱚᱥᱩᱠ ᱦᱚᱵᱮ᱾" ᱟᱫᱚᱧ ᱢᱮᱱᱫᱟ, "ᱦᱮᱸ, ᱠᱮᱥ ᱠᱚᱨ᱾ ᱦᱮᱸ, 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 ᱦᱮᱸ᱾ আমি তো আর মার্ডার করি না যে একদম আমাকে উঠাই নিয়ে যাবে।" ᱦᱮᱸ, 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 ᱦᱮᱸ᱾ ᱦᱮᱸ, ᱠᱮᱥ ᱠᱚᱨ᱾ ᱟᱫᱚ ᱱᱤᱛᱚᱜ ᱛᱚᱠ ᱛᱚ ᱦᱚᱸᱜᱼᱚᱭ ᱟᱹᱣᱨᱤ ᱠᱮᱥᱚᱜᱼᱟ, ᱵᱚᱪᱷᱚᱨ ᱜᱮ ᱱᱟᱦᱟᱜ ᱦᱩᱭᱩᱜ ᱛᱮ ᱪᱟᱞᱟᱣ ᱮᱱᱟ, ᱫᱤᱱ ᱠᱟᱞᱚᱢ ᱥᱚᱦᱨᱟᱭ ᱨᱮᱱᱟᱜ ᱠᱟᱛᱷᱟ᱾ ᱟᱪᱪᱷᱟ, ᱟᱪᱪᱷᱟ, ᱟᱪᱪᱷᱟ᱾ ᱱᱤᱛᱚᱜ ᱛᱚᱠ ᱦᱚᱸᱜᱼᱚᱭ ᱠᱮᱥ ᱦᱚᱸ ᱦᱩᱭᱩᱜ ᱠᱟᱱᱟ, ᱪᱮᱫ ᱦᱚᱸ ᱵᱟᱝ᱾ ᱟᱨ ᱤᱧ ᱫᱚ ᱪᱮᱫ ᱤᱧ ᱪᱤᱠᱟᱹ ᱠᱮᱫᱟ, ᱚᱱᱟ ᱡᱟᱦᱟᱸ ᱛᱤᱱᱟᱹᱜ ᱟᱞᱮ ᱮᱨᱤᱭᱟᱹ, ᱦᱮᱸ, ᱦᱮᱸ, ᱦᱮᱸ᱾ ᱢᱤᱫ ᱫᱤᱱ ᱥᱟᱨᱟ ᱫᱤᱱ ᱟᱛᱳ ᱨᱮᱱ ᱡᱚᱛᱚ ᱦᱚᱲ, ᱥᱟᱱᱟᱢ ᱦᱚᱲ ᱦᱚᱦᱚ ᱠᱟᱛᱮ ᱦᱮᱸ, ᱦᱮᱸ᱾ ᱮᱠᱫᱚᱢᱤᱧ ᱜᱷᱮᱨᱟᱣ ᱟᱠᱟᱫᱟ᱾ ᱦᱮᱸ, ᱦᱮᱸ, ᱦᱮᱸ᱾ ᱦᱮᱸ, ᱢᱟᱫ ᱛᱮ, ᱠᱷᱩᱱᱴᱤ ᱛᱮ ᱡᱚᱛᱚ ᱮᱠᱫᱚᱢᱤᱧ ᱜᱷᱮᱨᱟ ᱮᱥᱮᱫ ᱟᱠᱟᱫᱟ᱾ ᱟᱞᱮᱭᱟᱜ ᱡᱟᱦᱟᱸ ᱯᱩᱡᱟᱹ ᱥᱛᱷᱟᱱ, ᱚᱱᱟ ᱫᱚᱧ ᱜᱷᱮᱨᱟ ᱮᱥᱮᱫ ᱟᱠᱟᱫᱟ᱾ ᱟᱪᱪᱷᱟ, ᱟᱪᱪᱷᱟ᱾ ᱚᱱᱟ ᱫᱚ ᱵᱚᱨᱚᱝ ᱦᱳᱣᱟᱴᱥᱚᱯ ᱨᱤᱧ ᱠᱩᱞ ᱟᱢᱟ ᱦᱟᱸᱜ᱾ ᱟᱪᱪᱷᱟ, ᱟᱪᱪᱷᱟ, ᱟᱪᱪᱷᱟ᱾ ᱦᱮᱸ, ᱚᱱᱟ ᱛᱮᱜᱮ ᱱᱤᱛ ᱛᱚᱠᱚ ᱮᱠᱫᱚᱢ ᱜᱷᱮᱨᱟ, ᱚᱸᱰᱮ ᱵᱚᱞᱚ ᱨᱮᱱᱟᱜ ᱫᱟᱲᱮ ᱵᱟᱹᱱᱩᱜ ᱛᱟᱠᱚᱣᱟ᱾ ᱱᱚᱝᱠᱟ ᱜᱮ ᱡᱩᱢᱤᱫ ᱛᱟᱦᱮᱱ ᱛᱟᱵᱚᱱ ᱯᱮ, ᱡᱩᱢᱤᱫᱚᱜ ᱯᱮ᱾ ᱦᱮᱸ, ᱦᱮᱸ᱾ ᱥᱟᱱᱛᱟᱲ ᱡᱟᱹᱛᱤ ᱥᱟᱹᱨᱤ ᱫᱷᱚᱨᱚᱢ ᱠᱟᱛᱷᱟ᱾ ᱟᱨ ᱢᱤᱫᱴᱤᱡ ᱠᱟᱛᱷᱟᱧ ᱞᱟᱹᱭᱫᱟ, ᱡᱮᱢᱚᱱ ᱟᱵᱚᱨᱮᱱ ᱠᱤᱪᱷᱩ ᱠᱤᱪᱷᱩ ᱦᱚᱲ, ᱡᱚᱛᱚ ᱫᱚ ᱵᱟᱹᱧ ᱢᱮᱱᱫᱟ, ᱵᱟᱝ ᱠᱚ, ᱡᱚᱛᱚ ᱦᱚᱲ ᱫᱚ ᱵᱟᱠᱚ ᱚᱱᱠᱟᱱᱟ᱾ ᱤᱧ ᱠᱚ ᱢᱤᱛᱟᱹᱧᱟ, ᱚᱠᱟ ᱵᱤᱥᱥᱚᱵᱤᱫᱽᱫᱟᱞᱚᱭ ᱨᱮ ᱯᱟᱲᱦᱟᱣ ᱞᱮᱱᱛᱮ ᱱᱩᱭ ᱫᱚ ᱜᱚᱵᱮᱥᱚᱠᱮ ᱞᱟᱹᱭᱚᱜ ᱠᱟᱱᱟ? ᱤᱧ 40 ᱵᱚᱪᱷᱚᱨ ᱡᱩᱫᱤ ᱟᱵᱚᱣᱟᱜ ᱥᱟᱱᱛᱟᱲᱟᱜ ᱵᱤᱥᱥᱚᱵᱤᱫᱽᱫᱟᱞᱚᱭ, ᱫᱷᱚᱨᱚᱢ ᱨᱮᱱᱟᱜ ᱵᱤᱥᱥᱚᱵᱤᱫᱽᱫᱟᱞᱚᱭ ᱡᱩᱫᱤ ᱛᱟᱦᱮᱸ ᱠᱚᱜ ᱛᱟᱵᱚᱱᱟ, ᱛᱟᱦᱚᱞᱮ ᱡᱩᱫᱤ ᱥᱟᱨᱴᱤᱯᱷᱤᱠᱮᱴ ᱠᱚ ᱮᱢᱟᱹᱧ ᱠᱮᱭᱟ᱾ ᱟᱫᱚ ᱚᱠᱚᱭᱮ ᱮᱢᱟᱢᱟ? ᱫᱷᱚᱨᱚᱢ ᱨᱮᱱᱟᱜ, ᱥᱟᱱᱛᱟᱲᱟᱜ ᱫᱷᱚᱨᱚᱢ ᱨᱮᱱᱟᱜ ᱵᱤᱥᱥᱚᱵᱤᱫᱽᱫᱟᱞᱚᱭ ᱢᱟ ᱵᱟᱹᱱᱩᱜᱼᱟ᱾ ᱵᱟᱹᱱᱩᱜᱼᱟ, ᱛᱚ ᱦᱮᱸ᱾ ᱫᱷᱚᱨᱚᱢ ᱜᱚᱵᱮᱥᱚᱱᱟ ᱞᱟᱹᱜᱤᱫ ᱫᱚ ᱚᱱᱟ ᱵᱤᱥᱥᱚᱵᱤᱫᱽᱫᱟᱞᱚᱭ ᱨᱮᱫᱚ ᱵᱟᱝ ᱯᱟᱲᱦᱟᱜ ᱞᱟᱜᱟᱜᱼᱟ᱾ ᱵᱟᱝ, ᱵᱟᱝ, ᱵᱟᱝ᱾ ᱟᱨ ᱟᱭᱳ ᱵᱟᱵᱟ ᱞᱟᱹᱜᱤᱫ, ᱜᱤᱫᱽᱨᱟᱹ ᱡᱚᱱᱢᱚ ᱞᱟᱹᱜᱤᱫ ᱫᱚ ᱠᱳᱱᱳ ᱰᱤᱜᱽᱨᱤ ᱫᱚ ᱵᱟᱝ ᱦᱟᱛᱟᱣ ᱞᱟᱜᱟᱜᱼᱟ᱾ ᱦᱮᱸ ᱛᱚ ᱵᱟᱠᱷᱟᱡ ᱫᱚ᱾ ᱮᱨᱚᱠᱚᱢ ᱛᱟᱯᱟᱢ ᱞᱟᱹᱜᱤᱫ ᱦᱚᱸ ᱠᱳᱱᱳ ᱰᱤᱜᱽᱨᱤ ᱫᱚ ᱵᱟᱝ ᱞᱟᱜᱟᱜᱼᱟ᱾ ᱵᱟᱝ ᱞᱟᱜᱟᱜᱼᱟ, ᱦᱮᱸ᱾ ᱡᱮᱢᱚᱱ ᱢᱚᱦᱟᱫᱮᱵ ᱢᱟᱱᱰᱤ ᱚᱱᱟ ᱤᱭᱟᱹ ᱨᱮ ᱨᱚᱜᱚᱲᱟᱣ ᱠᱮᱫ ᱠᱚᱣᱟ, ᱡᱚᱛᱚ ᱵᱚᱱ ᱜᱚᱲᱚ ᱜᱚᱯᱚᱲᱚᱭᱮᱱᱟ ᱚᱱᱟ ᱤᱭᱟᱹ ᱨᱮ᱾ ᱛᱚ ᱚᱸᱰᱮ ᱫᱚ ᱩᱱᱤ ᱫᱚ ᱚᱠᱟ ᱵᱤᱥᱥᱚᱵᱤᱫᱽᱫᱟᱞᱚᱭ ᱨᱮ ᱛᱟᱯᱟᱢ ᱨᱮᱱᱟᱜ ᱥᱟᱨᱴᱤᱯᱷᱤᱠᱮᱴ ᱧᱟᱢ ᱠᱟᱛᱮ ᱚᱸᱰᱮ ᱛᱟᱯᱟᱢ ᱵᱚᱱ ᱫᱷᱩᱨᱟᱹᱣ ᱮᱱᱟ? ᱦᱮᱸ? ᱛᱟᱦᱞᱮ ᱫᱷᱚᱨᱚᱢ ᱞᱟᱹᱜᱤᱫ, ᱥᱟᱹᱨᱤ ᱫᱷᱚᱨᱚᱢ ᱞᱟᱹᱜᱤᱫ ᱫᱚ ᱠᱳᱱᱳ ᱰᱤᱜᱽᱨᱤ ᱫᱚ ᱵᱟᱝ ᱫᱚᱨᱠᱟᱨᱚᱜᱼᱟ᱾ ᱵᱟᱝ, ᱵᱟᱝ᱾ ᱡᱮᱢᱚᱱ ᱡᱩᱫᱤᱧ ᱢᱮᱱᱟ, ᱟᱞᱠᱩᱥᱤ ᱨᱮᱱᱟᱜ ᱫᱚ ᱪᱮᱫ ᱰᱤᱜᱽᱨᱤ ᱢᱮᱱᱟᱜᱼᱟ? ᱵᱤᱮ, ᱵᱤᱮᱥᱥᱤ ᱰᱤᱜᱽᱨᱤ ᱢᱮᱱᱟᱜᱼᱟ ᱥᱮ ᱰᱚᱠᱴᱚᱨᱮᱴ ᱢᱮᱱᱟᱜᱼᱟ ᱥᱮ ᱯᱤᱮᱭᱤᱪᱰᱤ? ᱢᱤᱫ ᱫᱷᱟᱣ ᱡᱚᱴᱮᱫ ᱟᱢ ᱠᱷᱟᱱ ᱟ, ᱩ, ᱠᱟ, ᱠᱩ ᱨᱮᱱᱟᱜ ᱚᱯᱥᱚᱨ ᱵᱟᱭ ᱧᱟᱢ ᱦᱚᱪᱚ ᱢᱮᱭᱟ᱾ ᱦᱮᱸ ᱛᱚ ᱵᱟᱠᱷᱟᱡ ᱫᱚ᱾ ᱟᱫᱚ ᱚᱱᱟ ᱞᱮᱠᱟ ᱠᱟᱛᱮ ᱫᱮᱞᱟ ᱟᱵᱚ ᱱᱚᱜᱼᱚᱭ ᱡᱟᱦᱟᱸ ᱠᱚᱵᱚᱱ ᱠᱟᱹᱢᱤ ᱠᱟᱱᱟ, ᱡᱟᱠ, ᱯᱟᱨᱴᱥ ᱚᱯᱷ ᱥᱯᱤᱪ ᱞᱮᱠᱟ, ᱡᱮᱢᱚᱱ ᱥᱟᱭᱠᱮᱞ ᱫᱚ ᱥᱟᱭᱠᱮᱞ ᱜᱮ, ᱢᱤᱫᱴᱟᱝ ᱥᱟᱭᱠᱮᱞ ᱨᱮ ᱵᱚᱞᱴᱩ ᱵᱟᱝ ᱛᱟᱦᱮᱸ ᱞᱮᱱᱠᱷᱟᱱ ᱜᱚᱴᱟ ᱥᱟᱭᱠᱮᱞ ᱜᱮ ᱚᱪᱚᱞᱚᱜᱼᱟ᱾ ᱚᱪᱚᱞᱚᱜᱼᱟ, ᱚᱱᱠᱟ ᱜᱮ ᱡᱚᱛᱚ ᱜᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱹᱨᱤ ᱫᱷᱚᱨᱚᱢ ᱡᱚᱛᱚ ᱠᱟᱱ ᱜᱮᱭᱟ ᱵᱚᱱ, ᱥᱟᱹᱨᱤ ᱥᱟᱹᱨᱤ ᱠᱟᱱ ᱜᱮᱭᱟ ᱵᱚᱱ, ᱵᱟᱵᱚᱱ ᱮᱲᱮᱭᱟ᱾ ᱦᱮᱸ, ᱚᱠᱚᱭ ᱚᱠᱟ ᱴᱷᱮᱡ ᱠᱟᱡᱽ ᱨᱮᱵᱚᱱ ᱞᱟᱜᱟᱜᱼᱟ, ᱱᱚᱣᱟ ᱞᱟᱹᱜᱤᱫ ᱛᱮ ᱯᱤᱞᱪᱩ ᱦᱟᱲᱟᱢ ᱯᱤᱞᱪᱩ ᱵᱩᱲᱦᱤ ᱟᱵᱚ ᱞᱮᱠᱟ ᱠᱟᱛᱮ ᱫᱷᱟᱹᱨᱛᱤ ᱨᱮ ᱥᱟᱥᱚᱱ ᱵᱮᱵᱚᱥᱛᱷᱟ, ᱢᱟᱹᱡᱷᱤ ᱯᱟᱨᱟᱱᱤᱠ ᱯᱟᱨᱜᱟᱱᱟ ᱠᱚ ᱵᱮᱵᱚᱥᱛᱷᱟ ᱮᱢ ᱠᱟᱜ ᱵᱚᱱᱟ, ᱟᱵᱚ ᱞᱮᱠᱟ ᱠᱟᱛᱮ ᱱᱚᱣᱟ ᱵᱚᱱ ᱰᱟᱭᱵᱷᱟᱨᱟ ᱱᱚᱣᱟ ᱫᱷᱟᱹᱨᱛᱤ, ᱱᱚᱣᱟ ᱞᱟᱹᱜᱤᱫ ᱛᱮᱜᱮ ᱟᱵᱚ ᱥᱟᱹᱨᱤ ᱫᱷᱚᱨᱚᱢᱮ ᱮᱢ ᱠᱟᱜ ᱵᱚᱱᱟ᱾ ᱦᱮᱸ, ᱟᱫᱚ ᱫᱮᱞᱟ ᱥᱟᱹᱨᱤ ᱥᱟᱹᱨᱤ ᱡᱚᱛᱚ ᱦᱚᱲ ᱜᱮ ᱟᱵᱚ ᱥᱟᱱᱛᱟᱲ ᱥᱚᱢᱟᱡᱽ, ᱥᱟᱱᱛᱟᱲ ᱡᱟᱹᱛᱤ ᱞᱮᱠᱟ ᱠᱟᱛᱮ ᱵᱚᱱ ᱢᱤᱫᱚᱜᱼᱟ᱾ ᱟᱨ ᱚᱠᱚᱭ ᱡᱟᱦᱟᱸᱭ ᱠᱚ ᱤᱭᱟᱹᱭᱮᱫᱟ, ᱯᱨᱚᱛᱤᱵᱟᱫ ᱫᱚᱠᱚ, ᱩᱱᱠᱩ ᱫᱚᱠᱚ ᱛᱟᱦᱮᱱ ᱜᱮᱭᱟ, ᱩᱱᱠᱩ ᱫᱚ ᱢᱟᱛᱟᱞ ᱠᱟᱱᱟ ᱠᱚ, ᱵᱨᱮᱱ ᱠᱮᱱᱥᱟᱨ ᱧᱟᱢ ᱠᱟᱜ ᱠᱚᱣᱟ ᱫᱷᱚᱨᱚᱢ ᱨᱮᱱᱟᱜ᱾ ᱦᱮᱸ, ᱚᱱᱟ ᱠᱮᱱᱥᱟᱨ ᱛᱮᱜᱮ ᱢᱤᱫ ᱫᱤᱱ ᱠᱚ ᱠᱮᱱᱥᱟᱨ ᱠᱚ ᱧᱟᱢᱟ᱾ ᱦᱮᱸ, ᱟᱫᱚ ᱚᱱᱮ ᱢᱮᱱ ᱫᱚᱛᱚ, ᱡᱟᱦᱟᱸᱭ ᱥᱮᱸᱜᱮᱞ ᱡᱚᱴᱮᱫ ᱫᱟ, ᱩᱱᱤ ᱜᱮᱛᱚ ᱛᱤ ᱫᱚᱭ ᱞᱚᱜᱼᱟ ᱥᱮ᱾ ᱦᱮᱸ, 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 ᱦᱮᱸ᱾ ᱦᱮᱸ, ᱱᱤᱛᱚᱜ ᱦᱚᱭᱛᱚ ᱵᱟᱭ ᱵᱩᱡᱽ ᱫᱟᱲᱮᱭᱟᱜ ᱠᱟᱱᱟ, ᱢᱮᱱᱠᱷᱟᱱ ᱢᱤᱫ ᱫᱤᱱ ᱫᱚᱭ ᱵᱩᱡᱽ ᱜᱮᱭᱟ ᱛᱚ᱾ ᱦᱮᱸ, ᱢᱤᱫ ᱫᱤᱱ ᱫᱚᱭ ᱵᱩᱡᱽ ᱜᱮᱭᱟ ᱦᱟᱸᱜ᱾ ᱵᱩᱡᱽ ᱜᱮᱭᱟᱭ᱾ ᱦᱮᱸ, ᱦᱮᱸ᱾ ᱟᱪᱪᱷᱟ ᱜᱚᱝᱠᱮ, ᱤᱧ ᱦᱚᱸ ᱠᱟᱹᱴᱤᱡ ᱠᱟᱹᱢᱤ ᱨᱤᱧ ᱵᱮᱥᱛᱚᱜ ᱞᱟᱹᱜᱤᱫ, ᱦᱮᱸ ᱥᱮ? ᱟᱹᱰᱤ ᱟᱹᱰᱤ ᱥᱟᱨᱦᱟᱣ᱾ ᱤᱧ ᱯᱷᱳᱴᱳᱧ ᱠᱩᱞᱟᱢ ᱠᱟᱱᱟ, ᱤᱧᱟᱹᱜ ᱯᱷᱳᱴᱳ, ᱟᱢ ᱯᱷᱳᱴᱳ ᱦᱮᱸ, ᱦᱮᱸ, ᱴᱷᱤᱠ ᱜᱮᱭᱟ, ᱦᱮᱸ᱾ ᱟᱹᱰᱤ ᱟᱹᱰᱤ ᱥᱟᱨᱦᱟᱣ᱾ ᱱᱚᱣᱟ ᱠᱟᱱ ᱜᱮᱭᱟᱢ, ᱱᱚᱣᱟ ᱜᱮᱛᱚ? ᱦᱮᱸ, ᱱᱚᱣᱟ ᱜᱮ᱾ ᱦᱮᱸ, ᱤᱧ ᱯᱷᱳᱴᱳᱧ ᱠᱩᱞᱟᱢ ᱠᱟᱱᱟ, ᱦᱮᱸ᱾ ᱠᱳᱱᱳ ᱪᱤᱱᱛᱟᱹ ᱵᱟᱹᱱᱩᱜᱼᱟ, ᱱᱚᱣᱟ ᱟᱹᱰᱤ ᱢᱟᱨᱟᱝ ᱛᱚᱛᱛᱷᱚᱢ ᱮᱢ ᱠᱮᱫᱟ, ᱱᱚᱣᱟ ᱟᱨᱚ ᱫᱤᱥᱚᱢ ᱦᱚᱲ ᱠᱚ ᱵᱟᱲᱟᱭ ᱦᱚᱪᱚ, ᱵᱮᱥ ᱟᱨ ᱮᱲᱮ ᱟᱨ ᱥᱟᱹᱨᱤ᱾ ᱦᱳᱭ, ᱦᱳᱭ, ᱦᱳᱭ᱾ ᱦᱮᱸ᱾ ᱦᱮᱸ᱾ ᱴᱷᱤᱠ ᱜᱮᱭᱟ, ᱢᱟ ᱛᱟᱦᱚᱞᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ, ᱦᱮᱸ᱾ ᱦᱳᱭ, ᱦᱳᱭ, ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱢᱟᱨᱟᱝ ᱵᱩᱨᱩ ᱡᱚᱦᱟᱨ᱾